ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱧᱮᱞᱚᱜ ᱠᱟᱱᱟ ᱟᱵᱚᱱᱟᱜ ᱥᱟᱶᱛᱟ ᱥᱚᱢᱟᱡᱽ ᱨᱮ ᱱᱟᱭᱠᱮ ᱵᱟᱵᱟ ᱤᱫᱤ ᱠᱟᱛᱮ ᱨᱟᱯᱟᱪᱟᱜ ᱟᱨ ᱵᱷᱮᱯᱮᱜᱮᱫ ᱥᱤᱨᱡᱟᱹᱣ ᱟᱠᱟᱱ ᱜᱮᱭᱟ, ᱡᱟᱦᱟᱸ ᱫᱚ ᱢᱤᱫ ᱵᱟᱨ ᱦᱚᱲᱟᱜ ᱱᱚᱣᱟ ᱢᱮᱱ ᱛᱮᱭᱟᱜ ᱛᱟᱠᱚ ᱡᱮ ᱤᱧ ᱜᱮ ᱫᱤᱥᱚᱢ ᱨᱤᱱᱤᱡ ᱢᱟᱨᱟᱝ ᱱᱟᱭᱠᱮ᱾ ᱮᱱᱠᱷᱟᱱ ᱚᱠᱟ ᱫᱤᱥᱚᱢ ᱨᱤᱱᱤᱡ ᱢᱟᱨᱟᱝ ᱱᱟᱭᱠᱮ? ᱚᱱᱟ ᱥᱟᱶᱛᱮ ᱦᱩᱰᱤᱧ ᱱᱟᱭᱠᱮ, ᱢᱟᱨᱟᱝ ᱱᱟᱭᱠᱮ, ᱛᱟᱞᱟ ᱱᱟᱭᱠᱮ, ᱱᱚᱣᱟ ᱠᱚ ᱤᱫᱤ ᱠᱟᱛᱮ ᱵᱷᱮᱯᱮᱜᱮᱫ ᱟᱨ ᱨᱟᱯᱟᱪᱟᱜ ᱢᱟ ᱥᱤᱨᱡᱟᱹᱣ ᱟᱠᱟᱱᱟ᱾ ᱟᱨ ᱚᱱᱟ ᱛᱟᱞᱟᱨᱮ ᱟᱭᱢᱟ ᱜᱟᱱ ᱠᱩᱠᱞᱤ ᱛᱮᱭᱟᱜ ᱦᱤᱡᱩᱜ ᱠᱟᱱᱟ, ᱡᱟᱦᱟᱸ ᱞᱮᱠᱟ ᱫᱚ ᱱᱚᱣᱟ ᱦᱚᱸ ᱠᱩᱠᱞᱤ ᱛᱮᱭᱟᱜ ᱦᱤᱡᱩᱜ ᱠᱟᱱᱟ, ᱪᱮᱫ ᱥᱟᱹᱨᱤᱜᱮ ᱦᱚᱯᱚᱱ ᱱᱟᱭᱠᱮ, ᱢᱟᱨᱟᱝ ᱱᱟᱭᱠᱮ ᱢᱮᱱᱟᱜ ᱠᱚᱣᱟ? ᱚᱱᱟ ᱥᱟᱶᱛᱮ ᱱᱚᱣᱟ ᱦᱚᱸ ᱠᱩᱠᱞᱤ ᱛᱮᱭᱟᱜ ᱦᱤᱡᱩᱜ ᱠᱟᱱᱟ ᱡᱮ ᱢᱤᱫᱴᱟᱝ ᱱᱟᱭᱠᱮ ᱵᱟᱵᱟ ᱦᱩᱭᱩᱜ ᱞᱟᱹᱜᱤᱫ ᱛᱮ ᱪᱮᱫ ᱪᱮᱫ ᱞᱟᱹᱠᱛᱤ ᱠᱟᱱᱟ? ᱮᱱᱠᱷᱟᱱ ᱱᱟᱭᱠᱮ ᱵᱟᱵᱟ ᱦᱩᱭᱩᱜ ᱞᱟᱹᱜᱤᱫ ᱛᱮ ᱚᱠᱟ ᱞᱮᱠᱟᱱᱟᱜ ᱠᱨᱟᱭᱴᱮᱨᱤᱭᱟ ᱞᱟᱹᱠᱛᱤ ᱠᱟᱱᱟ? ᱪᱮᱫ ᱞᱮᱠᱟᱱ ᱩᱱᱤᱭᱟᱜ ᱡᱟᱦᱟᱸ ᱥᱟᱹᱜᱟᱹᱭ ᱥᱮ ᱩᱱᱤ ᱡᱟᱦᱟᱸ ᱞᱮᱠᱟ ᱵᱮᱵᱚᱦᱟᱨ, ᱚᱱᱟᱴᱟᱜ ᱚᱠᱟ ᱞᱮᱠᱟᱱ ᱦᱩᱭᱩᱜ ᱞᱟᱹᱠᱛᱤ ᱠᱟᱱ ᱛᱟᱭᱟ? ᱱᱚᱣᱟ ᱠᱚᱦᱚᱸ ᱠᱩᱠᱞᱤ ᱛᱮᱭᱟᱜ ᱦᱤᱡᱩᱜ ᱠᱟᱱᱟ᱾ ᱚᱱᱟ ᱥᱟᱶᱛᱮ ᱱᱚᱣᱟ ᱦᱚᱸ ᱠᱩᱠᱞᱤ ᱛᱮᱭᱟᱜ ᱠᱚ ᱫᱚᱦᱚᱭᱮᱫᱟ, ᱪᱮᱫ ᱢᱤᱫᱴᱟᱝ ᱰᱟᱺᱜᱩᱣᱟᱹ ᱠᱚᱲᱟ ᱜᱤᱫᱽᱨᱟᱹ ᱱᱟᱭᱠᱮ ᱦᱩᱭ ᱫᱟᱲᱮᱭᱟᱜᱼᱟᱭ? ᱚᱱᱟ ᱥᱟᱶᱛᱮ ᱮᱴᱟᱜ ᱦᱚᱲᱤᱡ ᱡᱟᱦᱟᱸᱭ ᱵᱟᱹᱦᱩᱭ ᱟᱹᱜᱩ ᱠᱮᱫᱮᱭᱟ, ᱩᱱᱤ ᱱᱟᱭᱠᱮ ᱦᱩᱭ ᱫᱟᱲᱮᱭᱟᱜᱼᱟᱭ? ᱥᱮ ᱮᱴᱟᱜ ᱡᱟᱹᱛᱤ ᱨᱮ ᱡᱟᱦᱟᱸᱭ ᱵᱟᱯᱞᱟ ᱟᱠᱟᱱᱟᱭ, ᱩᱱᱤ ᱱᱟᱭᱠᱮ ᱵᱟᱵᱟ ᱦᱩᱭ ᱫᱟᱲᱮᱭᱟᱜᱼᱟᱭ? ᱚᱱᱟ ᱥᱟᱶᱛᱮ ᱢᱤᱫ ᱵᱟᱨ ᱱᱟᱭᱠᱮ ᱵᱟᱵᱟ ᱢᱟ ᱱᱚᱣᱟ ᱦᱚᱸᱠᱚ ᱢᱮᱱ ᱮᱫᱟ ᱡᱮ ᱢᱩᱨᱛᱤ ᱵᱚᱸᱜᱟ ᱫᱚ ᱟᱵᱚᱣᱟᱜ ᱠᱟᱱᱟ, ᱥᱮ ᱢᱩᱨᱛᱤ ᱵᱚᱸᱜᱟ ᱫᱚ ᱟᱵᱚ ᱵᱚᱱ ᱵᱚᱸᱜᱟ ᱫᱟᱲᱮᱭᱟᱜᱼᱟ ᱵᱚᱱ᱾ ᱱᱚᱝᱠᱟᱱᱟᱜ ᱦᱚᱸ ᱠᱟᱛᱷᱟ ᱠᱚᱠᱚ ᱟᱹᱜᱩᱭᱮᱫᱟ ᱱᱟᱭᱠᱮ ᱵᱟᱵᱟ ᱠᱚ ᱤᱫᱤ ᱠᱟᱛᱮᱫ, ᱥᱮ ᱱᱟᱭᱠᱮ ᱵᱟᱵᱟ ᱠᱚ ᱱᱚᱝᱠᱟᱱᱟᱜ ᱠᱟᱛᱷᱟ ᱦᱚᱸᱠᱚ ᱢᱮᱱ ᱮᱫᱟ ᱠᱚ᱾ ᱱᱚᱣᱟ ᱞᱮᱠᱟᱱᱟᱜ ᱵᱷᱮᱯᱮᱜᱮᱫ ᱟᱨ ᱨᱟᱯᱟᱪᱟᱜ ᱢᱟ ᱥᱤᱨᱡᱟᱹᱣ ᱟᱠᱟᱱᱟ᱾ ᱱᱚᱣᱟ ᱠᱚ ᱤᱫᱤ ᱠᱟᱛᱮ ᱜᱮᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱢᱮᱱᱟᱜ ᱠᱤᱱᱟ ᱱᱮᱣᱛᱟ ᱯᱮᱲᱟ ᱞᱮᱠᱟᱛᱮ ᱢᱟᱹᱱᱟᱱ ᱵᱷᱚᱵᱮᱱᱫᱚᱨ ᱜᱚᱢᱠᱮ, ᱚᱱᱟ ᱥᱟᱶᱛᱮ ᱱᱤᱞᱟᱹᱢᱩᱱᱤ ᱜᱚᱢᱠᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ᱾ ᱡᱚᱦᱟᱨ᱾ ᱮᱠᱟᱞ, ᱛᱮᱦᱮᱧ ᱡᱟᱦᱟᱸ ᱞᱮᱠᱟ ᱦᱟᱸᱜ ᱵᱚᱱ ᱧᱮᱞ ᱮᱫᱟ ᱡᱮ ᱱᱟᱭᱠᱮ ᱵᱟᱵᱟ ᱤᱫᱤ ᱠᱟᱛᱮ ᱫᱚᱢᱮ ᱛᱮᱫ ᱜᱮ ᱨᱟᱯᱟᱪᱟᱜ ᱧᱮᱞᱚᱜ ᱠᱟᱱᱟ᱾ ᱟᱵᱚᱨᱮᱱ ᱦᱚᱲ ᱠᱚ ᱱᱟᱭᱠᱮ ᱦᱟᱸᱜ ᱵᱟᱝ ᱠᱚ ᱴᱷᱤᱠᱟᱹ ᱫᱟᱲᱮᱭᱟᱠᱚ ᱠᱟᱱᱟ, ᱱᱟᱭᱠᱮ ᱚᱠᱚᱭ ᱵᱚᱱ ᱢᱮᱛᱟ ᱠᱚ ᱠᱟᱱᱟ, ᱱᱟᱭᱠᱮ ᱛᱤᱱᱟᱹᱜ ᱟᱠᱚ, ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ ᱵᱚᱱ᱾ ᱮᱱᱠᱷᱟᱱ ᱮᱛᱚᱦᱚᱵ ᱠᱩᱠᱞᱤ ᱞᱮᱠᱟᱛᱤᱧ ᱫᱚᱦᱚᱭᱟ ᱱᱤᱞᱟᱹᱢᱩᱱᱤ ᱜᱚᱢᱠᱮ ᱴᱷᱮᱱ᱾ ᱱᱤᱞᱟᱹᱢᱩᱱᱤ ᱜᱚᱢᱠᱮ, ᱮᱱᱠᱷᱟᱱ ᱡᱟᱦᱟᱸ ᱱᱟᱭᱠᱮ ᱵᱚᱱ ᱢᱮᱛᱟ ᱠᱚ ᱠᱟᱱᱟ ᱦᱟᱸᱜ, ᱮᱱᱠᱷᱟᱱ ᱱᱟᱭᱠᱮ ᱡᱟᱦᱟᱸ ᱟᱲᱟᱝ ᱠᱟᱱᱟ, ᱮᱱᱠᱷᱟᱱ ᱱᱚᱣᱟ ᱨᱮᱭᱟᱜ ᱢᱟᱱᱮ ᱫᱚ ᱪᱮᱫ ᱠᱟᱱᱟ? ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱛᱮᱦᱮᱧ ᱡᱟᱦᱟᱸ ᱱᱚᱣᱟ ᱪᱮᱱᱮᱞ ᱵᱚᱱ ᱧᱮᱞᱮᱜᱼᱟ, ᱛᱮᱦᱮᱧ ᱡᱟᱦᱟᱸ ᱠᱟᱛᱷᱟ ᱢᱟᱲᱟᱝ ᱦᱚᱸ ᱨᱟᱠᱟᱵ ᱞᱮᱱᱟ, ᱱᱤᱛᱚᱜ ᱦᱚᱸ ᱠᱟᱛᱷᱟ ᱠᱩᱠᱞᱤ ᱠᱤᱱ ᱟᱹᱜᱩ ᱟᱠᱟᱫᱼᱟ ᱡᱮ ᱟᱵᱚ ᱫᱚ ᱱᱟᱭᱠᱮ ᱢᱮᱱ ᱠᱮᱫ ᱠᱷᱟᱱ, ᱟᱹᱠᱤᱱᱟᱜ ᱨᱚᱲ ᱨᱮᱜᱮ ᱵᱚ ᱵᱩᱡᱷᱟᱹᱜ ᱠᱟᱱᱟ ᱡᱮ ᱱᱟᱭᱠᱮ ᱢᱮᱱ ᱠᱮᱫ ᱠᱷᱟᱱ ᱱᱟᱭᱟᱱ ᱡᱤᱱᱤᱥ ᱠᱟᱱᱟ, ᱵᱟᱠᱷᱟᱱ ᱱᱮᱭᱟᱭᱟᱱ ᱦᱚᱲ ᱠᱟᱱᱟᱭ᱾ ᱡᱟᱦᱟᱸᱭ ᱱᱟᱭᱠᱮ ᱡᱚᱛᱚᱣᱟᱜ ᱵᱩᱜᱤᱭᱟᱜ ᱮ ᱠᱟᱹᱢᱤᱭᱟ, ᱱᱮᱭᱟᱭ ᱮ ᱠᱟᱹᱢᱤᱭᱟ, ᱡᱚᱛᱚ ᱦᱚᱲ ᱞᱟᱹᱜᱤᱫ, ᱵᱚᱸᱜᱟ ᱵᱩᱨᱩ ᱥᱟᱶᱛᱮ ᱡᱟᱦᱟᱸ ᱜᱮ ᱟᱹᱛᱩ ᱫᱤᱥᱚᱢ ᱨᱮ, ᱵᱟᱠᱷᱟᱱ ᱜᱚᱨᱟᱢ ᱨᱮ, ᱵᱟᱠᱷᱟᱱ ᱡᱟᱦᱟᱸ ᱡᱟᱦᱟᱸ ᱨᱮᱜᱮ ᱱᱟᱭᱠᱮᱭᱟᱜ ᱠᱟᱹᱢᱤ ᱛᱟᱭ ᱢᱮᱱᱟᱜᱼᱟ, ᱚᱸᱰᱮ ᱫᱚ ᱱᱮᱭᱟᱭ ᱠᱟᱹᱢᱤ ᱜᱮ ᱱᱟᱦᱟᱜ ᱱᱟᱭᱠᱮ ᱠᱟᱹᱢᱤ ᱫᱚ᱾ ᱱᱚᱣᱟ ᱱᱮᱭᱟᱭ ᱠᱟᱹᱢᱤ ᱞᱟᱹᱜᱤᱫ ᱛᱮᱜᱮ ᱟᱵᱚ ᱫᱚ ᱱᱮᱭᱟᱭ ᱟᱨ ᱱᱟᱭᱠᱮ ᱵᱚ ᱢᱮᱛᱟ ᱠᱚ ᱠᱟᱱᱟ᱾ ᱮᱠᱟᱞ᱾ ᱮᱱᱠᱷᱟᱱ ᱵᱷᱚᱵᱮᱱᱫᱚᱨ ᱜᱚᱢᱠᱮ ᱴᱷᱮᱱ ᱞᱤᱧ ᱪᱟᱞᱟᱜᱼᱟ, ᱡᱟᱦᱟᱸ ᱞᱮᱠᱟ ᱫᱚ ᱦᱟᱸᱜ ᱠᱤᱱ ᱢᱮᱛᱟᱜ ᱵᱚᱱᱟ ᱦᱟᱸᱜ ᱱᱤᱞᱚᱢᱚᱱᱤ ᱜᱚᱢᱠᱮ ᱛᱟᱹᱠᱤᱱ, ᱡᱟᱦᱟᱸᱭ ᱱᱟᱭᱛᱮ ᱱᱟᱯᱟᱭ ᱛᱮ ᱠᱚ ᱠᱟᱹᱢᱤᱭᱟ, ᱱᱟᱭ ᱱᱟᱯᱟᱭ ᱛᱮ, ᱮᱱᱠᱷᱟᱱ ᱩᱱᱠᱩ ᱱᱟᱭᱠᱮ ᱵᱚᱱ ᱢᱮᱛᱟ ᱠᱚ ᱠᱟᱱᱟ᱾ ᱮᱱᱠᱷᱟᱱ ᱱᱟᱭᱠᱮ ᱫᱚᱠᱚ ᱛᱤᱱᱟᱹᱜ ᱨᱚᱠᱚᱢ ᱟᱠᱚ? ᱮᱱᱠᱷᱟᱱ ᱛᱤᱱ ᱨᱚᱠᱚᱢ ᱱᱟᱭᱠᱮ ᱢᱮᱱᱟᱜ ᱠᱚᱣᱟ? ᱛᱤᱱᱟᱹᱜ ᱦᱟᱹᱴᱤᱧ ᱛᱮ ᱱᱟᱭᱠᱮ ᱫᱚᱠᱚ ᱦᱟᱹᱴᱤᱧ ᱟᱠᱟᱱᱟ? ᱫᱮᱠᱷᱚ, ᱱᱚᱣᱟ ᱟᱹᱰᱤ ᱪᱮᱦᱨᱟ ᱠᱩᱠᱞᱤ ᱠᱟᱱᱟ᱾ ᱛᱮᱦᱮᱧ SNB live ᱨᱮ ᱡᱟᱦᱟᱸᱭ ᱠᱚ ᱱᱟᱦᱟᱜ ᱯᱮ ᱧᱮᱞᱟ, ᱟᱹᱰᱤ ᱫᱚ ᱟᱹᱞᱤᱧᱟᱜ ᱠᱟᱛᱷᱟ ᱱᱟᱦᱟᱜ ᱛᱩᱞᱟᱹ ᱡᱚᱠᱷᱟᱭ ᱯᱮ, ᱟᱨ ᱠᱟᱛᱷᱟ ᱱᱟᱦᱟᱜ ᱢᱟᱱᱮ ᱵᱚᱱ ᱵᱟᱯᱟᱰᱟᱭ ᱪᱮᱯᱮᱫᱼᱟ ᱡᱮ ᱱᱟᱭᱠᱮ ᱫᱚᱠᱚ ᱪᱮᱫ ᱞᱮᱠᱟᱱᱟ ᱟᱨ ᱱᱟᱭᱠᱮ ᱫᱚᱠᱚ ᱛᱤᱱᱟᱹᱜ ᱜᱚᱴᱟᱝᱟ᱾ ᱞᱟᱦᱟ ᱨᱮᱱᱟᱜ ᱵᱷᱤᱰᱤᱭᱳ ᱨᱮᱦᱚᱸ ᱟᱹᱞᱤᱧ ᱞᱤᱧ ᱮᱢ ᱟᱠᱟᱫ ᱜᱮᱭᱟ, ᱞᱟᱹᱭ ᱟᱠᱟᱫ ᱜᱮᱭᱟᱞᱤᱧ ᱡᱮ ᱟᱵᱚᱨᱮᱱ ᱱᱟᱭᱠᱮ ᱫᱚ ᱱᱟᱦᱟᱜ ᱠᱚ ᱯᱮᱭᱟᱜᱼᱟ᱾ ᱢᱤᱫᱴᱟᱝ ᱜᱚᱨᱟᱢ ᱱᱟᱭᱠᱮ, ᱢᱤᱫᱴᱟᱝ ᱦᱩᱭᱩᱜ ᱠᱟᱱᱟ ᱜᱩᱥᱴᱤ ᱱᱟᱭᱠᱮ, ᱟᱨ ᱢᱤᱫᱴᱟᱝ ᱚᱲᱟᱜ ᱱᱟᱭᱠᱮ᱾ ᱢᱮᱱᱠᱷᱟᱱ ᱱᱚᱝᱠᱟᱱᱟᱜ ᱠᱟᱛᱷᱟ ᱨᱮ ᱛᱤᱱᱟᱹᱜ ᱜᱟᱱ ᱦᱚᱲ ᱪᱚᱝ ᱱᱤᱨᱜᱷᱟᱹᱛ ᱠᱚ ᱠᱚᱢᱮᱱᱴ ᱠᱮᱫ ᱞᱤᱧᱟ, ᱮᱜᱮᱨ ᱨᱩᱦᱤᱫ ᱦᱚᱸᱠᱚ ᱮᱜᱮᱨ ᱨᱩᱦᱤᱫ ᱠᱮᱫ ᱞᱤᱧᱟ᱾ ᱧᱩᱛᱩᱢ ᱫᱚ ᱵᱟᱹᱞᱤᱧ ᱞᱟᱹᱭ ᱪᱷᱟᱹᱴᱭᱟᱹᱨᱮᱜᱼᱟ, ᱪᱤᱠᱟᱹᱛᱮ ᱩᱱᱤ ᱥᱟᱞᱟᱜ ᱫᱚ ᱟᱹᱞᱤᱧᱟᱜ ᱫᱚ ᱠᱳᱱᱳ ᱞᱮᱱᱫᱮᱱ ᱫᱚ ᱵᱟᱹᱱᱩᱜ ᱟᱹᱱᱤᱡ᱾ ᱡᱟᱦᱟᱸᱭ ᱨᱚᱲ ᱟᱠᱟᱫᱼᱟ, ᱩᱱᱤ ᱫᱚ ᱟᱹᱞᱤᱧ ᱫᱚ ᱨᱤᱯᱞᱟᱭ ᱵᱷᱤᱰᱤᱭᱳ ᱫᱚ ᱵᱟᱹᱞᱤᱧ ᱮᱢᱟᱭᱟ᱾ ᱪᱤᱠᱟᱹᱛᱮ ᱩᱱᱤ ᱪᱮᱫᱚᱜ ᱫᱚᱨᱠᱟᱨ ᱠᱟᱱᱟ ᱡᱮ ᱥᱟᱹᱨᱤᱜᱮ ᱱᱟᱭ ᱦᱚᱲ ᱠᱟᱱᱟᱭ ᱠᱤ? ᱥᱟᱹᱨᱤᱜᱮ ᱱᱟᱯᱟᱭᱟᱜ ᱮ ᱠᱟᱹᱢᱤ ᱠᱟᱱᱟ ᱠᱤ? ᱥᱟᱹᱨᱤᱜᱮ ᱦᱚᱲ ᱴᱷᱮᱱ ᱡᱟᱦᱟᱸᱭ ᱪᱟᱞᱟᱜ ᱠᱟᱱᱟ ᱟᱰᱮ ᱴᱚᱞᱟ, ᱯᱩᱭᱥᱟᱹ ᱠᱚ, ᱠᱟᱹᱣᱰᱤ ᱠᱚ, ᱦᱚᱲ ᱨᱮᱱᱟᱜ ᱠᱷᱚᱨᱪᱟ ᱵᱚᱨᱪᱟ ᱠᱚ ᱵᱟᱭ ᱤᱫᱤᱭᱮᱫᱼᱟ ᱠᱤ? ᱡᱩᱫᱤᱢ ᱤᱫᱤᱭᱮᱫᱼᱟ, ᱮᱱᱠᱷᱟᱱ ᱫᱚ ᱱᱟᱜ ᱱᱟᱭᱠᱮ ᱫᱚᱢ ᱵᱟᱝ ᱠᱟᱱ ᱜᱮᱭᱟ᱾ ᱪᱤᱠᱟᱹᱛᱮ ᱮᱱᱟᱝ ᱜᱮ ᱱᱤᱞᱟᱹ ᱵᱟᱹᱵᱩᱭ ᱢᱮᱱ ᱠᱮᱭᱟ, ᱱᱟᱭᱠᱮᱭᱟᱜ ᱠᱟᱹᱢᱤ ᱫᱚ ᱱᱟᱭ, ᱱᱟᱯᱟᱭ ᱟᱨ ᱱᱮᱭᱟᱭ᱾ ᱚᱱᱠᱟ ᱫᱚ ᱱᱟᱜ ᱢᱮᱱ ᱞᱮᱠᱷᱟᱱ ᱫᱚ ᱱᱟᱜ ᱱᱮᱭᱟᱭ ᱨᱚᱲ ᱫᱚ ᱱᱟᱜ ᱟᱨᱦᱚᱸ ᱱᱟᱜ ᱵᱟᱭ ᱵᱩᱡᱷᱟᱹᱣᱟ᱾ ᱢᱮᱱᱠᱷᱟᱱ ᱱᱮᱭᱟᱭ ᱨᱚᱲ ᱫᱚ ᱱᱟᱜ ᱥᱟᱱᱛᱟᱲᱤ ᱣᱟᱨᱰ ᱱᱟᱭ ᱠᱷᱚᱱᱟᱜ ᱜᱮ ᱱᱟᱜ ᱱᱮᱭᱟᱭ ᱟᱠᱟᱱᱟ᱾ ᱟᱫᱚ ᱚᱱᱟ ᱞᱮᱠᱟᱛᱮ ᱱᱟᱜ ᱱᱟᱭᱠᱮ ᱱᱟᱜ ᱠᱟᱛᱷᱟ ᱡᱚᱠᱷᱚᱱ ᱟᱵᱚ ᱵᱚᱱ ᱱᱤᱛᱚᱜ ᱵᱚ ᱜᱟᱯᱟᱞ ᱢᱟᱨᱟᱜ ᱠᱟᱱᱟ, ᱜᱚᱨᱟᱢ ᱱᱟᱭᱠᱮ, ᱩᱱᱤ ᱫᱚ ᱟᱡᱟᱜ ᱡᱟᱦᱟᱸ ᱛᱤᱱᱟᱹᱜ ᱥᱮᱬᱟ ᱜᱚᱨᱟᱢ, ᱤᱱᱟᱹ ᱜᱚᱨᱟᱢ ᱠᱷᱚᱱᱟᱜ ᱫᱚ ᱵᱟᱦᱨᱮ ᱛᱮᱫᱚ ᱵᱟᱭ ᱪᱟᱞᱟᱣ ᱫᱟᱲᱮᱭᱟᱜᱼᱟ᱾ ᱮᱠ᱾ ᱥᱮᱠᱮᱱᱰ ᱯᱚᱭᱮᱱᱴ ᱦᱩᱭᱩᱜ ᱠᱟᱱᱟ, ᱜᱩᱥᱴᱤ ᱱᱟᱭᱠᱮ᱾ ᱜᱩᱥᱴᱤ ᱱᱟᱭᱠᱮ ᱫᱚ ᱟᱡᱟᱜ ᱜᱩᱥᱴᱤ ᱠᱷᱚᱱᱟᱜ ᱵᱷᱮᱜᱟᱨ ᱠᱟᱛᱮ ᱟᱨ ᱢᱤᱫᱴᱟᱝ ᱜᱩᱥᱴᱤ ᱫᱚ ᱵᱟᱭ ᱪᱟᱞᱟᱣ ᱫᱟᱲᱮᱭᱟᱜᱼᱟ ᱵᱚᱸᱜᱟ ᱵᱩᱨᱩ᱾ ᱚᱲᱟᱜ ᱱᱟᱭᱠᱮ ᱟᱡᱟᱜ ᱵᱷᱤᱛᱟᱹᱨ ᱠᱷᱚᱱᱟᱜ ᱟᱨ ᱢᱤᱫᱴᱟᱝ ᱵᱷᱤᱛᱟᱹᱨ ᱫᱚ ᱵᱟᱭ ᱪᱟᱞᱟᱣ ᱫᱟᱲᱮᱭᱟᱜᱼᱟ᱾ ᱢᱮᱱᱠᱷᱟᱱ ᱟᱫᱚᱭ ᱢᱮᱱ ᱞᱮᱫ ᱛᱟᱦᱮᱸ ᱠᱟᱱᱟ, ᱱᱚᱣᱟ ᱢᱤᱫᱴᱟᱝ ᱟᱹᱛᱩ ᱨᱮ 35ᱴᱤ ᱡᱩᱫᱤ ᱢᱮᱱᱟᱜ ᱠᱚᱣᱟ ᱱᱟᱭᱠᱮ, ᱮᱱᱠᱷᱟᱱ ᱪᱮᱫᱟᱜ ᱵᱟᱠᱚ ᱥᱟᱢᱵᱲᱟᱣ ᱫᱟᱲᱮᱭᱟᱜ ᱠᱟᱱᱟ ᱟᱹᱛᱩ ᱫᱤᱥᱚᱢ? ᱟᱨᱮ ᱵᱷᱟᱹᱭ, ᱜᱚᱨᱟᱢ ᱥᱟᱢᱵᱲᱟᱣ ᱞᱟᱹᱜᱤᱫ ᱫᱚ ᱜᱚᱨᱟᱢ ᱱᱟᱭᱠᱮ ᱢᱮᱱᱟᱭᱟ, ᱚᱲᱟᱜ ᱥᱟᱢᱵᱲᱟᱣ ᱞᱟᱹᱜᱤᱫ ᱚᱲᱟᱜ ᱱᱟᱭᱠᱮ ᱢᱮᱱᱟᱭᱟ, ᱜᱩᱥᱴᱤ ᱥᱟᱢᱵᱲᱟᱣ ᱞᱟᱹᱜᱤᱫ ᱜᱩᱥᱴᱤ ᱱᱟᱭᱠᱮ ᱢᱮᱱᱟᱭᱟ᱾ ᱮᱠ᱾ ᱫᱩᱛᱤᱭᱚᱛᱚ, ᱱᱟᱭᱠᱮᱭᱟᱜ ᱨᱟᱭ ᱜᱮ ᱡᱩᱫᱤ ᱵᱟᱢ ᱵᱟᱲᱟᱭᱟ, ᱮᱱᱠᱷᱟᱱ ᱫᱚ ᱚᱠᱟ ᱜᱩᱥᱴᱤ, ᱚᱠᱟ ᱚᱲᱟᱜ ᱟᱨ ᱚᱠᱟ ᱜᱚᱨᱟᱢ ᱦᱚᱸ ᱵᱟᱢ ᱴᱟᱨᱦᱟᱣ ᱫᱟᱲᱮᱭᱟᱜᱼᱟ᱾ ᱟᱨ ᱚᱱᱟ ᱴᱟᱨᱦᱟᱣ ᱞᱟᱹᱜᱤᱫ ᱫᱚ ᱚᱡᱷᱟ ᱴᱷᱮᱱ ᱪᱟᱞᱟᱜ ᱦᱩᱭᱟᱢᱟ᱾ ᱡᱟᱦᱟᱸ ᱞᱮᱠᱟ ᱪᱮ ᱚᱱᱮ ᱠᱚ ᱢᱮᱱᱟ ᱟᱛᱢᱚ ᱜᱷᱳᱥᱤᱛ ᱱᱟᱭᱠᱮ ᱡᱟᱦᱟᱱᱟᱜ ᱠᱚ ᱢᱮᱱᱮᱜᱼᱟ, ᱱᱤᱡᱮᱛᱮ ᱱᱤᱡᱮ ᱠᱚ ᱞᱟᱹᱭᱩᱜ ᱠᱟᱱᱟ, ᱡᱟᱦᱟᱸᱭ ᱠᱚ ᱱᱟᱭᱠᱮ ᱠᱟᱹᱱᱟᱹᱧ ᱢᱮᱱᱛᱮ ᱠᱚ ᱞᱟᱹᱭᱩᱜ ᱠᱟᱱᱟ, ᱚᱱᱠᱟᱱ ᱦᱚᱲ ᱴᱷᱮᱱ ᱪᱟᱞᱟᱜ ᱦᱩᱭᱟᱢᱟ᱾ ᱠᱤᱱᱛᱩ ᱱᱟᱭᱠᱮ ᱨᱮᱱᱟᱜ ᱥᱟᱹᱨᱤ ᱯᱚᱭᱮᱱᱴ ᱡᱩᱫᱤ ᱟᱵᱚ ᱵᱚᱱ ᱥᱟᱵ ᱨᱟᱠᱟᱵᱟ, ᱱᱟᱭᱠᱮ ᱫᱚ ᱟᱡᱟᱜ ᱚᱲᱟᱜ ᱠᱷᱚᱱ ᱵᱟᱭ ᱥᱟᱦᱟ ᱫᱟᱲᱮᱭᱟᱜᱼᱟ, ᱚᱲᱟᱜ ᱱᱟᱭᱠᱮ ᱫᱚ, ᱜᱩᱥᱴᱤ ᱱᱟᱭᱠᱮ ᱜᱩᱥᱴᱤ ᱠᱷᱚᱱᱟᱜ ᱵᱟᱭ ᱥᱟᱦᱟ ᱫᱟᱲᱮᱭᱟᱜᱼᱟ, ᱜᱩᱥᱴᱤ ᱱᱟᱭᱠᱮ ᱫᱚ, ᱟᱨ ᱜᱚᱨᱟᱢ ᱠᱷᱚᱱᱟᱜ ᱵᱟᱭ ᱥᱟᱦᱟ ᱫᱟᱲᱮᱭᱟᱜᱼᱟ ᱜᱚᱨᱟᱢ ᱱᱟᱭᱠᱮ ᱫᱚ᱾ ᱢᱮᱱᱠᱷᱟᱱ ᱡᱟᱦᱟᱸᱭ ᱦᱚᱲ ᱠᱚ ᱱᱚᱝᱠᱟ ᱞᱮᱠᱟᱱᱟᱜ ᱠᱚᱱᱯᱷᱤᱭᱩᱡᱚᱱ ᱨᱮ ᱢᱮᱱᱟᱜ ᱯᱮᱭᱟ, ᱫᱤᱫᱷᱟᱹ ᱨᱮ ᱢᱮᱱᱟᱜ ᱯᱮᱭᱟ, ᱩᱱᱠᱩ ᱱᱚᱣᱟ ᱠᱞᱤᱭᱟᱨ ᱥᱟᱱᱟᱧᱟ ᱡᱮ ᱟᱵᱚ ᱡᱟᱦᱟᱸ ᱱᱟᱭᱠᱮ ᱠᱟᱛᱷᱟ ᱵᱚ ᱜᱟᱯᱟᱞ ᱢᱟᱨᱟᱜ ᱠᱟᱱᱟ, ᱱᱟᱭᱠᱮ ᱠᱟᱛᱷᱟ ᱫᱚ ᱡᱟᱦᱟᱸᱭ ᱱᱟᱭᱟᱜ ᱮ ᱠᱟᱹᱢᱤᱭᱟ, ᱡᱟᱦᱟᱸᱭ ᱱᱟᱯᱟᱭᱟᱜ ᱮ ᱠᱟᱹᱢᱤᱭᱟ, ᱚᱠᱚᱭ ᱴᱷᱮᱱ ᱞᱟᱞᱚᱪ ᱵᱟᱭ ᱵᱚᱞᱚ ᱟᱠᱟᱫᱮᱭᱟ, ᱱᱤᱨᱲᱟᱹ ᱜᱮᱭᱟᱭ, ᱮᱴᱟᱜ ᱦᱚᱲ ᱨᱮᱱ ᱵᱟᱹᱦᱩ ᱵᱟᱭ ᱟᱺᱜᱤᱨ ᱟᱠᱟᱫ ᱠᱚᱣᱟ, ᱪᱷᱟᱹᱰᱩᱭ ᱠᱩᱲᱤ ᱵᱟᱭ ᱫᱚᱦᱚ ᱟᱠᱟᱫ ᱠᱚᱣᱟ, ᱠᱤ ᱵᱟᱝ ᱨᱟᱺᱰᱤ ᱠᱩᱲᱤ ᱵᱟᱭ ᱫᱚᱦᱚ ᱟᱠᱟᱫ ᱠᱚᱣᱟ, ᱱᱩᱜᱼᱩ ᱱᱩᱠᱩ ᱫᱚ ᱦᱩᱭᱩᱜ ᱠᱟᱱᱟ ᱠᱚ ᱱᱟᱭᱠᱮ᱾ ᱟᱨ ᱰᱟᱺᱜᱩᱣᱟᱹ ᱠᱚᱲᱟ ᱫᱚ ᱱᱟᱭᱠᱮ ᱫᱚ ᱱᱟᱦᱟᱜ ᱮᱠᱟᱞ ᱜᱮ ᱵᱟᱭ ᱱᱟᱯᱟᱭᱟ᱾ ᱚᱱᱟ ᱨᱮᱭᱟᱜ ᱠᱟᱨᱚᱱ ᱦᱩᱭᱩᱜ ᱠᱟᱱᱟ, ᱟᱵᱚ ᱡᱚᱠᱷᱚᱱ ᱱᱟᱦᱟᱜ ᱡᱩᱨᱤ ᱡᱚᱛᱟ ᱠᱟᱛᱷᱟ ᱠᱷᱚᱱᱟᱜ ᱚᱱᱟ, ᱚᱱᱮ ᱠᱚ ᱢᱮᱱᱟ, ᱫᱷᱚᱨᱢᱚ ᱨᱮᱱᱟᱜ ᱦᱤᱛᱟᱹᱞ ᱨᱮᱱᱟᱜ ᱠᱟᱛᱷᱟ ᱱᱟᱦᱟᱜ, ᱵᱟᱵᱟ ᱞᱮᱠᱟ ᱟᱭᱳ ᱞᱮᱠᱟ᱾ ᱡᱩᱫᱤ ᱟᱢ ᱡᱩᱫᱤ ᱱᱟᱭᱠᱮ ᱵᱟᱵᱟ ᱠᱟᱱᱟᱢ, ᱮᱱᱠᱷᱟᱱ ᱟᱭᱳ ᱛᱟᱢ ᱫᱚ ᱚᱠᱟ ᱥᱮᱫ ᱨᱮᱢ ᱫᱚᱦᱚ ᱟᱠᱟᱫᱮᱭᱟ ᱵᱷᱟᱹᱭ? ᱟᱢ ᱟᱭᱳ ᱜᱮ ᱟᱭᱳ ᱦᱚᱪᱚ ᱠᱚᱣᱟᱢ ᱠᱤ? ᱚᱱᱟ ᱞᱮᱠᱟᱱᱟᱜ ᱠᱚᱥᱪᱮᱱ ᱨᱮ ᱠᱤ ᱵᱟᱝ ᱢᱤᱥᱨᱟᱭ ᱱᱟᱦᱟᱜ ᱡᱩᱫᱤ ᱛᱟᱢ ᱟᱢᱟᱜ ᱦᱚᱞ ᱚᱱᱮ ᱟᱫᱣᱟ ᱦᱚᱞᱚᱝ ᱮ ᱠᱚᱴᱮᱡᱮᱜᱼᱟ, ᱩᱱᱤᱢ ᱟᱭᱳ ᱦᱚᱪᱚ ᱠᱚᱣᱟ ᱠᱤ? ᱚᱱᱟᱛᱮ ᱵᱚᱭᱦᱟ, ᱡᱟᱦᱟᱸ ᱜᱮ ᱱᱟᱦᱟᱜ ᱯᱮ ᱟᱸᱡᱚᱢ ᱱᱚᱣᱟ ᱵᱷᱤᱰᱤᱭᱳ, ᱧᱮᱞ ᱟᱯᱮ ᱡᱟᱦᱟᱸᱭ ᱠᱚ, ᱦᱩᱭ ᱫᱟᱲᱮᱭᱟᱜᱼᱟ ᱤᱧ ᱪᱮᱛᱟᱱ ᱨᱮ ᱵᱟᱹᱲᱤᱡ ᱠᱚᱢᱮᱱᱴ ᱯᱮ ᱟᱹᱜᱩᱭᱮᱫᱼᱟ, ᱟᱹᱜᱩᱭ ᱯᱮ, ᱤᱧ ᱚᱱᱟ ᱨᱮᱫᱚ ᱠᱳᱱᱳ ᱟᱯᱚᱛᱛᱤ ᱛᱤᱧ ᱵᱟᱹᱱᱩᱜ ᱟᱹᱱᱤᱡ᱾ ᱠᱤᱱᱛᱩ ᱵᱤᱪᱟᱹᱨ ᱢᱟ, ᱤᱧᱟᱹᱜ ᱢᱩᱴᱷᱟᱹᱱ ᱫᱚ ᱟᱞᱚᱯᱮ ᱧᱮᱞᱟ, ᱢᱩᱴᱷᱟᱹᱱ ᱧᱮᱞ ᱠᱟᱛᱮ ᱠᱟᱬᱟ ᱟᱞᱚᱯᱮ ᱨᱩᱦᱮᱫ ᱤᱧᱟ᱾ ᱢᱮᱱᱠᱷᱟᱱ ᱤᱧ ᱠᱟᱛᱷᱟ ᱪᱮᱫ ᱤᱧ ᱢᱮᱱᱮᱫᱼᱟ, ᱤᱧᱟᱹᱜ ᱠᱟᱛᱷᱟ ᱨᱮᱱᱟᱜ ᱥᱟᱨᱚ ᱢᱚᱨᱢᱚ ᱟᱨ ᱠᱟᱛᱷᱟ ᱨᱮᱱᱟᱜ ᱜᱟᱹᱦᱤᱨ ᱛᱮᱫ ᱟᱯᱮ ᱪᱟᱞᱟᱜ ᱯᱮ, ᱛᱟᱹᱲᱤ ᱨᱮᱱᱟᱜ ᱠᱟᱛᱷᱟ ᱨᱮᱱᱟᱜ ᱪᱟᱞᱟᱜ ᱯᱮ, ᱟᱯᱮ ᱯᱮ ᱛᱩᱞᱟᱹ ᱧᱟᱢ ᱫᱟᱲᱮᱭᱟᱜᱼᱟ᱾ ᱥᱟᱹᱨᱤᱜᱮ ᱱᱟᱭᱠᱮ ᱰᱟᱺᱜᱩᱣᱟᱹ ᱠᱚᱲᱟᱭ ᱦᱩᱭ ᱠᱚᱜᱼᱟ ᱠᱤ? ᱥᱟᱹᱨᱤᱜᱮ ᱱᱟᱭᱠᱮ ᱪᱷᱟᱹᱰᱣᱤ ᱠᱩᱲᱤ ᱫᱚᱦᱚ ᱠᱟᱭᱟᱭ ᱠᱤ? ᱥᱟᱹᱨᱤᱜᱮ ᱱᱟᱭᱠᱮ ᱮᱴᱟᱜ ᱦᱚᱲᱤᱡ ᱮᱨᱟᱭ ᱫᱚᱦᱚ ᱠᱟᱭᱟ ᱠᱤ? ᱥᱟᱹᱨᱤᱜᱮ ᱱᱟᱭᱠᱮ ᱡᱩᱨᱤ ᱡᱚᱛᱟᱭ ᱛᱟᱦᱮᱱᱟ ᱠᱤ? ᱱᱚᱜᱼᱚ ᱱᱚᱣᱟ ᱠᱤ ᱠᱤ ᱛᱤᱱᱟᱹᱜ ᱪᱤᱞᱤᱧ ᱢᱮᱱ ᱠᱮᱜᱼᱟ, ᱱᱩᱠᱩ ᱡᱟᱦᱟᱸ ᱯᱚᱭᱮᱱᱴ ᱞᱤᱧ ᱨᱚᱲ ᱠᱮᱜᱼᱟ, ᱱᱩᱠᱩ ᱯᱚᱭᱮᱱᱴ ᱪᱮᱛᱟᱱ ᱛᱮ ᱟᱯᱮ ᱱᱚᱡᱚᱨ ᱫᱚᱦᱚᱭ ᱯᱮ᱾ ᱱᱩᱠᱩ ᱯᱚᱭᱮᱱᱴ ᱪᱮᱛᱟᱱ ᱛᱮ ᱡᱩᱫᱤ ᱱᱚᱡᱚᱨ ᱯᱮ ᱫᱚᱦᱚ ᱠᱮᱭᱟ, ᱮᱱᱠᱷᱟᱱ ᱡᱟᱦᱟᱱᱟᱜ ᱟᱛᱢᱚ ᱜᱷᱳᱥᱤ ᱛᱮᱢ ᱞᱟᱹᱭ ᱟᱠᱟᱱᱟ ᱡᱮ ᱤᱧ ᱫᱩᱧ ᱱᱟᱭᱠᱮ ᱠᱟᱱᱟ, ᱟᱢᱛᱮ ᱛᱩᱞᱟᱹᱜ ᱢᱮ ᱚᱠᱟ ᱰᱟᱹᱰᱤ ᱨᱮᱢ ᱪᱟᱲᱦᱟᱵ ᱠᱟᱱᱟ᱾ ᱮᱠᱟᱞ ᱵᱷᱚᱜᱮᱱᱫᱨᱚ ᱜᱚᱢᱠᱮ, ᱤᱧ ᱱᱚᱣᱟ ᱯᱚᱭᱮᱱᱴ ᱠᱟᱛᱮ ᱤᱧ ᱠᱟᱛᱷᱟᱜᱼᱟ᱾ ᱱᱚᱣᱟ ᱯᱚᱭᱮᱱᱴ, ᱚᱱᱟ ᱥᱟᱶᱛᱮ ᱡᱟᱦᱟᱸ ᱞᱮᱠᱟ ᱠᱩᱠᱞᱤ ᱠᱚ ᱫᱚᱦᱚ ᱠᱟᱫᱟ, ᱚᱱᱟ ᱠᱚ ᱤᱫᱤ ᱠᱟᱛᱮ ᱤᱧ ᱮᱠᱵᱟᱨᱤᱧ ᱠᱟᱛᱷᱟᱜᱼᱟ᱾ ᱚᱱᱟ ᱥᱟᱶᱛᱮ ᱱᱤᱞᱟᱹᱢᱚᱱᱤ ᱜᱚᱢᱠᱮ ᱴᱷᱮᱱᱤᱧ ᱪᱟᱞᱟᱜᱼᱟ᱾ ᱡᱟᱦᱟᱸ ᱞᱮᱠᱟ ᱱᱤᱞᱟᱹᱢᱚᱱᱤ ᱜᱚᱢᱠᱮ, ᱡᱟᱦᱟᱸ ᱞᱮᱠᱟ ᱵᱷᱚᱵᱮᱱᱫᱨᱚ ᱜᱚᱢᱠᱮ ᱠᱟᱛᱷᱟᱭ ᱟᱹᱜᱩ ᱠᱮᱫᱟᱭ ᱡᱮ ᱱᱟᱭᱠᱮᱭᱟᱜ ᱛᱤᱱᱟᱹᱜ ᱜᱟᱱ ᱠᱨᱟᱭᱴᱮᱨᱤᱭᱟ ᱠᱚ ᱢᱮᱱᱟᱜᱼᱟ, ᱡᱮ ᱱᱚᱣᱟ ᱱᱚᱣᱟ ᱠᱚ ᱡᱩᱫᱤ ᱛᱟᱦᱮᱱᱟ, ᱮᱱᱠᱷᱟᱱ ᱫᱚ ᱩᱱᱤ ᱫᱚ ᱱᱟᱭᱠᱮ ᱨᱮ ᱵᱟᱭ ᱞᱮᱠᱷᱟᱭ᱾ ᱡᱟᱦᱟᱸ ᱞᱮᱠᱟ ᱫᱚ ᱢᱤᱫᱴᱟᱝ ᱱᱟᱭᱠᱮ ᱫᱚ ᱯᱩᱨᱟᱹ ᱱᱤᱨᱞᱟᱹ ᱜᱮᱭᱟᱭ, ᱩᱱᱤ ᱴᱷᱮᱱ ᱡᱟᱦᱟᱸ ᱞᱮᱠᱟᱱᱟᱜ ᱵᱟᱹᱲᱤᱡ ᱚᱨᱥᱚᱝ ᱵᱟᱝ ᱛᱟᱦᱮᱸ ᱠᱚᱜᱼᱟ᱾ ᱮᱠᱵᱟᱨ ᱤᱧ ᱚᱱᱟ ᱠᱩᱠᱞᱤ ᱨᱮᱜᱮᱧ ᱪᱟᱞᱟᱜ ᱠᱟᱱᱟ, ᱱᱤᱞᱟᱹᱢᱚᱱᱤ ᱜᱚᱢᱠᱮ᱾ ᱡᱟᱦᱟᱸ ᱞᱮᱠᱟᱭ ᱢᱮᱱ ᱠᱮᱫᱟ ᱦᱟᱸᱜ ᱱᱚᱰᱮ ᱪᱷᱟᱰᱩᱭ ᱠᱩᱲᱤ, ᱚᱱᱟ ᱥᱟᱶᱛᱮ ᱡᱟᱦᱟᱸ ᱫᱚ ᱦᱟᱸᱜ ᱨᱟᱺᱰᱤ ᱠᱩᱡ, ᱚᱱᱟ ᱥᱟᱶᱛᱮ ᱫᱚ ᱰᱟᱺᱜᱩᱣᱟᱹ ᱠᱚᱲᱟ ᱵᱟᱠᱚ ᱱᱟᱭᱠᱮ ᱫᱟᱲᱮᱭᱟᱜᱼᱟ᱾ ᱮᱱᱠᱷᱟᱱ ᱪᱮᱫᱟᱜ ᱪᱷᱟᱰᱩᱭ ᱠᱩᱡ ᱥᱮ ᱡᱟᱦᱟᱸ ᱢᱟᱱᱮ ᱮᱴᱟᱜ ᱦᱚᱲ ᱨᱮᱱ ᱵᱟᱹᱦᱩ ᱠᱚ ᱵᱟᱠᱚ ᱟᱹᱜᱩ ᱫᱟᱲᱮᱭᱟᱠᱚᱣᱟ ᱱᱟᱭᱠᱮ, ᱪᱮᱫᱟᱜ? ᱧᱮᱞ ᱵᱤᱱ, ᱱᱚᱣᱟ ᱡᱟᱦᱟᱸ ᱠᱟᱛᱷᱟ ᱠᱤᱱ ᱞᱟᱹᱭ ᱠᱮᱜᱼᱟ ᱡᱮ ᱱᱟᱭᱠᱮ ᱜᱮ ᱡᱚᱛᱚ ᱠᱷᱚᱱ ᱫᱚ ᱫᱟᱭᱤᱛᱛᱚᱣᱟᱱ ᱠᱟᱹᱢᱤ ᱦᱚᱲ ᱠᱟᱱᱟ ᱠᱚ ᱟᱨ ᱱᱟᱭᱠᱮ ᱟᱱ ᱛᱮᱜᱮ ᱟᱹᱛᱩ ᱫᱤᱥᱚᱢ ᱛᱟᱦᱮᱱᱟ᱾ ᱛᱮᱦᱮᱧ ᱡᱟᱦᱟᱸ ᱟᱹᱛᱩ ᱫᱤᱥᱚᱢ ᱠᱚᱵᱚ ᱛᱮᱸᱜᱮᱱ ᱠᱮᱜᱼᱟ, ᱦᱟᱯᱲᱟᱢ ᱠᱚ ᱡᱚᱠᱷᱚᱱ ᱚᱱᱟ ᱡᱟᱭᱜᱟ ᱵᱟᱹᱲᱤ ᱠᱚ ᱵᱮᱱᱟᱣ ᱠᱮᱜᱼᱟ ᱠᱚ, ᱩᱱ ᱡᱚᱦᱚᱜ ᱨᱮᱜᱮ ᱫᱷᱚᱨᱢᱚ ᱴᱷᱮᱱ ᱥᱚᱯᱚᱛ ᱠᱟᱛᱮ ᱢᱮᱱᱟᱜ ᱟᱠᱟᱫ ᱠᱚᱣᱟ᱾ ᱚᱱᱟ ᱥᱚᱯᱚᱛ ᱨᱮ ᱩᱱᱟᱹᱜ ᱱᱤᱨᱵᱟᱨ ᱱᱤᱨᱲᱟᱹ ᱠᱟᱛᱮ ᱠᱚ ᱛᱟᱦᱮᱱᱟ᱾ ᱡᱟᱦᱟᱸᱭ ᱱᱟᱭᱠᱮᱭᱟᱜ ᱤᱫᱤ ᱠᱟᱛᱮ ᱱᱚᱝᱠᱟᱱ ᱵᱚᱸᱜᱟ ᱵᱩᱨᱩ ᱦᱩᱭᱩᱜᱼᱟ, ᱡᱮ ᱡᱟᱦᱟᱸ ᱚᱱᱟ ᱜᱚᱨᱟᱢ ᱟᱡ ᱮ ᱯᱟᱲᱦᱟᱣ ᱫᱟᱲᱮᱭᱟᱜ ᱢᱟ᱾ ᱢᱮᱱᱠᱷᱟᱱ ᱱᱚᱜᱼᱚᱭ ᱡᱟᱦᱟᱱᱟᱜ ᱠᱟᱛᱷᱟ ᱨᱟᱠᱟᱵ ᱠᱟᱱᱟ ᱡᱮ ᱛᱮᱦᱮᱧᱟᱜ ᱚᱠᱛᱚ ᱨᱮ ᱟᱹᱰᱤ ᱞᱮᱠᱟᱱ ᱱᱟᱭᱠᱮ ᱠᱚ ᱵᱮᱱᱟᱣ ᱟᱠᱟᱱᱟ, ᱡᱟᱦᱟᱸᱭ ᱱᱟᱭᱠᱮ ᱠᱚ ᱱᱤᱛᱚᱜ ᱪᱮᱫ ᱦᱚᱸ ᱵᱟᱠᱚ ᱠᱟᱹᱢᱤ ᱫᱟᱲᱮᱭᱟᱜ ᱠᱟᱱᱟ᱾ ᱢᱮᱱᱮᱫᱼᱟ ᱠᱚ, "ᱟᱞᱮ ᱫᱚ ᱥᱮᱫᱟᱭ ᱠᱷᱚᱱᱞᱮ ᱱᱟᱭᱠᱮ ᱟᱠᱟᱱᱟ, ᱵᱟᱠᱷᱟᱱ ᱱᱟᱭᱠᱮ ᱠᱟᱱᱟᱞᱮ᱾" ᱢᱮᱱᱠᱷᱟᱱ ᱱᱟᱭᱠᱮ ᱡᱟᱦᱟᱸ ᱜᱮ ᱢᱮᱱᱟᱜ ᱟᱠᱟᱫ ᱠᱚᱣᱟ, ᱱᱩᱠᱩ ᱱᱚᱝᱠᱟᱱ ᱵᱷᱩᱛ ᱱᱟᱭᱠᱮ ᱟᱛᱮ ᱫᱚ ᱠᱟᱹᱢᱤ ᱵᱟᱭ ᱜᱟᱱᱚᱜᱼᱟ᱾ ᱱᱚᱣᱟ ᱫᱤᱥᱚᱢ ᱡᱟᱦᱟᱸ ᱞᱮᱠᱟ ᱟᱹᱪᱩᱨ ᱵᱤᱦᱩᱨᱚᱜ ᱠᱟᱱᱟ, ᱱᱟᱭᱠᱮᱭᱟᱜ ᱠᱟᱹᱢᱤ ᱡᱟᱦᱟᱸ, ᱚᱱᱠᱟᱜᱮ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱫᱤᱥᱚᱢ ᱴᱟᱨᱦᱟᱣ ᱟᱠᱟᱱᱟ, ᱤᱱᱠᱟᱹ ᱛᱮᱫᱚ ᱵᱟᱭ ᱴᱟᱨᱦᱟᱣᱼᱟ᱾ ᱫᱤᱥᱚᱢ ᱴᱟᱨᱦᱟᱣ ᱞᱟᱹᱜᱤᱫ ᱫᱚ ᱟᱹᱰᱤ ᱱᱮᱭᱟᱭᱮᱢ ᱠᱟᱹᱢᱤ ᱞᱮ ᱮᱱᱟᱝ᱾ ᱡᱟᱦᱟᱸ ᱞᱮᱠᱟ ᱠᱤᱱ ᱞᱟᱹᱭ ᱠᱮᱜᱼᱟ ᱡᱮ ᱟᱵᱚ ᱛᱮᱦᱮᱧ ᱡᱟᱦᱟᱸᱭ ᱠᱚ ᱱᱟᱭᱠᱮᱜ ᱠᱟᱱᱟ ᱠᱚ, ᱱᱟᱭᱠᱮ ᱠᱚᱫᱚ ᱡᱩᱨᱤ ᱡᱚᱛᱟ ᱛᱟᱦᱮᱱ ᱡᱚᱛᱚ ᱠᱷᱚᱱ ᱱᱟᱯᱟᱭᱟ᱾ ᱢᱮᱱᱠᱷᱟᱱ ᱟᱹᱰᱤᱜᱟᱱ ᱡᱟᱭᱜᱟ ᱨᱮ ᱵᱤᱱᱟᱹ ᱡᱩᱨᱤ ᱡᱚᱛᱟ ᱛᱮᱦᱚᱸ ᱠᱟᱹᱢᱤ ᱪᱚᱲᱟᱣ ᱞᱟᱹᱜᱤᱫ ᱰᱟᱺᱜᱩᱣᱟᱹ ᱠᱚᱲᱟ ᱠᱚ ᱥᱟᱵ ᱠᱟᱠᱚ ᱠᱟᱱᱟ᱾ ᱢᱤᱢᱤᱫᱴᱟᱝ ᱡᱟᱭᱜᱟ ᱨᱮᱫᱚ ᱜᱤᱫᱽᱨᱟᱹ ᱠᱚᱲᱟ ᱠᱚᱠᱚ ᱫᱚᱦᱚ ᱠᱟᱠᱚ ᱠᱟᱱᱟ, ᱢᱮᱱᱮᱫᱼᱟ ᱠᱚ, "ᱢᱟ ᱱᱩᱭ ᱛᱟᱵᱚᱱᱮ ᱵᱚᱸᱜᱟᱭᱟ᱾" ᱱᱚᱣᱟ ᱞᱮᱠᱟ ᱡᱩᱫᱤ ᱟᱹᱵᱤᱱ ᱵᱤᱱ ᱠᱟᱹᱢᱤᱭᱟ, ᱚᱱᱟ ᱫᱚ ᱱᱟᱦᱟᱜ ᱟᱹᱛᱩ ᱫᱤᱥᱚᱢ ᱫᱚ ᱪᱮᱦᱨᱟ ᱛᱮᱫᱚ ᱵᱟᱭ ᱛᱟᱦᱮᱱᱟ᱾ ᱪᱮᱠᱟᱛᱮ ᱱᱟᱭᱠᱮ ᱵᱟᱵᱟ, ᱱᱟᱭᱠᱮ ᱟᱭᱳ, ᱟᱨ ᱵᱟᱠᱷᱟᱱ ᱱᱟᱭᱠᱮ ᱨᱟᱪᱟ, ᱱᱚᱣᱟ ᱫᱚ ᱱᱟᱭᱠᱮᱭᱟᱜ ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱠᱟᱹᱢᱤ ᱠᱟᱱᱟ᱾ ᱱᱟᱭᱠᱮ ᱡᱩᱫᱤ ᱡᱚᱛᱷᱟᱛ ᱦᱚᱲ ᱵᱟᱭ ᱦᱤᱡᱩᱜᱼᱟ, ᱥᱟᱡᱮ ᱦᱚᱲ ᱵᱟᱭ ᱦᱤᱡᱩᱜᱼᱟ, ᱱᱤᱨᱲᱟᱹ ᱦᱚᱲ ᱵᱟᱭ ᱦᱤᱡᱩᱜᱼᱟ, ᱚᱱᱟ ᱟᱹᱛᱩ ᱫᱤᱥᱚᱢ ᱜᱚᱨᱟᱢ ᱨᱮ ᱡᱟᱦᱟᱸ ᱛᱤᱱᱟᱹᱜ ᱵᱟᱹᱲᱤᱡᱟᱜ ᱢᱮᱱᱟᱜᱼᱟ, ᱚᱱᱟ ᱵᱟᱹᱲᱤᱡᱟᱜ ᱫᱚ ᱩᱱᱤ ᱱᱟᱭᱠᱮ ᱫᱚᱭ ᱚᱛᱟ ᱦᱚᱪᱚᱜᱼᱟ᱾ ᱚᱱᱟ ᱛᱮᱜᱮ ᱱᱟᱭᱠᱮ ᱨᱮᱭᱟᱜ ᱠᱟᱛᱷᱟ ᱵᱚ ᱢᱮᱱᱮᱜᱼᱟ, ᱱᱤᱛᱚᱜ ᱡᱩᱜᱽ ᱨᱮ ᱟᱵᱚ ᱡᱟᱦᱟᱸ ᱜᱮ ᱛᱮᱦᱮᱧ ᱡᱟᱦᱟᱸ ᱛᱤᱱᱟᱹᱜ ᱫᱤᱥᱚᱢ ᱜᱮ ᱟᱵᱚ ᱟᱹᱫᱤᱵᱟᱹᱥᱤ ᱵᱟᱝ ᱥᱟᱱᱛᱟᱲ ᱠᱚ ᱵᱟᱠᱷᱟᱱ ᱡᱟᱦᱟᱸ ᱜᱮ ᱡᱟᱦᱮᱨ ᱜᱟᱲ ᱢᱟᱱᱟᱣᱟᱱ ᱦᱚᱲ ᱠᱚ ᱢᱮᱱᱟᱜ ᱟᱠᱟᱫ ᱠᱚᱣᱟ, ᱱᱩᱠᱩ ᱚᱲᱟᱜ, ᱟᱹᱛᱩ ᱫᱤᱥᱚᱢ ᱫᱚ ᱱᱤᱛᱚᱜ ᱱᱟᱭᱠᱮ ᱠᱚ ᱴᱷᱤᱠ ᱵᱟᱝ ᱤᱫᱤ ᱠᱟᱛᱮ ᱵᱟᱭ ᱴᱟᱨᱦᱟᱣᱜ ᱠᱟᱱᱟ᱾ ᱚᱱᱟ ᱢᱮᱱᱛᱮ ᱱᱟᱦᱟᱜ ᱟᱵᱚ ᱫᱚ ᱱᱟᱭᱠᱮᱭᱟᱜ ᱠᱟᱛᱷᱟ ᱵᱚ ᱪᱟᱨᱪᱟᱭᱮᱜᱼᱟ, ᱱᱟᱭᱠᱮ ᱦᱚᱲ ᱚᱠᱟ ᱞᱮᱠᱟᱱ ᱦᱩᱭᱩᱜ ᱞᱟᱹᱠᱛᱤ ᱠᱟᱱᱟ᱾ ᱡᱟᱦᱟᱸᱭ ᱱᱮᱭᱟᱭᱮ ᱠᱟᱹᱢᱤ ᱠᱟᱱᱟ, ᱵᱟᱠᱷᱟᱱ ᱱᱮᱭᱟᱭᱮ ᱮᱢ ᱫᱟᱲᱮᱭᱟᱜᱼᱟ, ᱵᱟᱠᱷᱟᱱ ᱱᱟᱯᱟᱭ ᱦᱚᱲ ᱠᱟᱱᱟᱭ, ᱡᱟᱦᱟᱸᱭᱟᱜ ᱮᱱᱟᱝ ᱠᱟᱛᱷᱟ ᱠᱤᱱ ᱞᱟᱹᱭ ᱠᱮᱜᱼᱟ, ᱟᱵᱚ ᱫᱚ ᱱᱟᱭᱠᱮ ᱦᱚᱲ ᱠᱟᱱᱟᱭ᱾ ᱱᱟᱭᱠᱮ ᱦᱚᱲ ᱫᱚ ᱛᱮᱦᱮᱧ ᱡᱟᱦᱟᱸ ᱜᱮ ᱟᱹᱛᱩ ᱫᱤᱥᱚᱢ ᱨᱮ ᱚᱠᱟᱨᱮ ᱪᱮᱫ ᱵᱩᱜᱤᱜ ᱠᱟᱱᱟ, ᱵᱟᱹᱲᱤᱡᱚᱜ ᱠᱟᱱᱟ, ᱚᱠᱚᱭ ᱜᱩᱡᱩᱜ ᱟᱭ, ᱵᱩᱨᱩᱜ ᱟᱭ, ᱟᱨ ᱱᱚᱣᱟ ᱟᱹᱛᱩ ᱫᱤᱥᱚᱢ ᱨᱮ ᱛᱤᱱᱟᱹᱜ ᱞᱮᱠᱟᱱᱟᱜ ᱨᱳᱜᱟᱜ ᱵᱤᱜᱷᱤᱱᱟ, ᱛᱤᱱᱟᱹᱜ ᱞᱮᱠᱟᱱᱟᱜ ᱟᱡᱟᱨ ᱵᱮᱢᱟᱨ ᱦᱤᱡᱩᱜᱼᱟ, ᱱᱚᱣᱟ ᱫᱚ ᱱᱟᱭᱠᱮ ᱛᱤ ᱨᱮᱜᱮ ᱡᱚᱛᱚᱣᱟᱜ ᱥᱟᱢᱵᱲᱟᱣᱜᱼᱟ᱾ ᱱᱟᱭᱠᱮ ᱴᱷᱤᱠᱮ ᱵᱚᱸᱜᱟ ᱞᱮᱠᱷᱟᱱ ᱟᱹᱛᱩ ᱫᱤᱥᱚᱢ ᱴᱷᱤᱠ ᱛᱟᱦᱮᱱᱟ, ᱟᱨ ᱱᱟᱭᱠᱮ ᱴᱷᱤᱠᱮ ᱵᱚᱸᱜᱟ ᱞᱮᱠᱷᱟᱱ ᱡᱟᱦᱟᱸ ᱛᱤᱱᱟᱹᱜ ᱜᱮ ᱰᱟᱹᱝᱨᱤ, ᱠᱟᱰᱟ, ᱵᱷᱤᱰᱤ, ᱢᱮᱨᱚᱢ ᱠᱚ ᱢᱮᱱᱟᱜ ᱟᱠᱟᱫ ᱠᱚᱣᱟ, ᱨᱳᱜᱟᱜ ᱵᱤᱜᱷᱤᱱᱟᱜ ᱞᱮᱠᱟᱱᱟᱜ ᱪᱟᱵᱟᱜᱼᱟ᱾ ᱮᱠᱵᱟᱨᱮ, ᱮᱠᱵᱟᱨᱮ ᱱᱤᱞᱚᱢᱚᱱᱤ ᱜᱚᱝᱠᱮ, ᱚᱱᱟ ᱵᱩᱡᱷᱟᱹᱣ ᱮᱱᱟ, ᱡᱟᱦᱟᱸ ᱞᱮᱠᱟ ᱫᱚᱢ ᱢᱮᱱᱫᱟ, ᱱᱟᱭᱠᱮ ᱜᱮ ᱟᱵᱚᱱᱤᱡ ᱥᱟᱱᱟᱢᱟᱜ ᱠᱟᱹᱢᱤᱭᱟᱭ᱾ ᱢᱮᱱᱠᱷᱟᱱ ᱵᱷᱚᱵᱮᱱᱫᱚᱨ ᱜᱚᱝᱠᱮ ᱴᱷᱮᱱ ᱦᱚᱸ ᱚᱱᱟ ᱠᱩᱠᱞᱤ ᱜᱤᱧ ᱪᱟᱞᱟᱜᱼᱟ, ᱪᱮᱫᱟᱜ ᱥᱮ ᱚᱱᱟ ᱠᱩᱠᱞᱤ ᱨᱮ ᱠᱤᱪᱷᱩᱜᱟᱱ ᱜᱤᱛᱟᱹᱜ ᱛᱟᱦᱮᱸ ᱫᱚᱦᱚᱭᱮᱱ ᱜᱮᱭᱟ᱾ ᱡᱟᱦᱟᱸ ᱞᱮᱠᱟ ᱫᱚ ᱦᱟᱸᱜ ᱱᱚᱰᱮ ᱠᱩᱠᱞᱤ ᱛᱟᱦᱮᱸ ᱫᱚᱦᱚ ᱦᱩᱭᱱᱟ ᱡᱮ ᱱᱟᱭᱠᱮ ᱫᱚ ᱪᱮᱫᱟᱜ ᱰᱟᱺᱜᱩᱣᱟᱹ ᱠᱚᱲᱟ ᱱᱟᱭᱠᱮ ᱵᱟᱭ ᱫᱟᱲᱮᱭᱟᱜᱼᱟ, ᱥᱮ ᱡᱟᱦᱟᱸᱭ ᱦᱟᱸᱜ ᱮᱴᱟᱜ ᱦᱚᱲ ᱨᱮᱱ ᱵᱟᱹᱦᱩᱭ ᱟᱹᱜᱩ ᱟᱠᱟᱫ ᱠᱚᱣᱟᱭ, ᱥᱮ ᱡᱟᱦᱟᱸᱭ ᱠᱚ ᱪᱷᱟᱰᱩᱭ ᱠᱩᱲᱤ ᱠᱚ ᱵᱟᱯᱞᱟ ᱟᱠᱟᱱᱟᱭ, ᱱᱩᱭ ᱫᱚ ᱪᱮᱫᱟᱜ ᱵᱟᱭ ᱱᱟᱭᱠᱮ ᱫᱟᱲᱮᱭᱟᱜᱼᱟ? ᱮᱠᱵᱟᱨᱮ ᱯᱩᱨᱟᱹ ᱥᱚᱨᱴ ᱛᱮ ᱛᱮᱞᱟ ᱵᱤᱱ ᱮᱢᱟ, ᱠᱷᱟᱴᱚ ᱫᱷᱟᱨᱟ ᱛᱮ᱾ ᱟᱹᱰᱤ ᱠᱷᱟᱴᱚ ᱜᱮ ᱱᱟᱦᱟᱜ ᱞᱤᱧ ᱨᱚᱲᱟ, ᱪᱤᱠᱟᱹᱛᱮ ᱩᱱᱟᱹᱜ ᱜᱷᱟᱹᱲᱤᱡ ᱱᱟᱦᱟᱜ ᱟᱹᱞᱤᱧ ᱴᱷᱮᱱ ᱦᱚᱸ ᱥᱚᱢᱚᱭ ᱵᱟᱹᱱᱩᱜ ᱟᱹᱱᱤᱡ ᱨᱚᱲ ᱨᱮᱭᱟᱜ᱾ ᱪᱮᱫᱟᱜ ᱵᱟᱝᱟ? ᱮᱱᱟᱝ ᱨᱮᱜᱮ ᱱᱟᱦᱟᱜ ᱵᱚᱱ ᱢᱮᱱ ᱠᱮᱭᱟ, ᱱᱤᱨᱲᱟᱹ ᱡᱤᱱᱤᱥ ᱜᱮ ᱟᱵᱚ ᱫᱚ᱾ ᱡᱟᱦᱮᱨ ᱨᱮᱵᱚᱱ ᱵᱚᱸᱜᱟᱜᱼᱟ, ᱱᱤᱨᱲᱟᱹ ᱡᱤᱱᱤᱥ᱾ ᱥᱤᱢ ᱵᱚᱱ ᱵᱚᱸᱜᱟ ᱠᱚᱣᱟ, ᱱᱤᱨᱲᱟᱹ ᱠᱚ᱾ ᱢᱮᱨᱚᱢ ᱵᱚᱱ ᱵᱚᱸᱜᱟ ᱠᱚᱣᱟ, ᱱᱤᱨᱲᱟᱹ ᱠᱚ᱾ ᱮᱱᱠᱷᱟᱱ ᱫᱚ, ᱵᱷᱚᱵᱮᱱᱫᱨᱚ ᱜᱚᱢᱠᱮ, ᱮᱱᱠᱷᱟᱱ ᱫᱚ ᱦᱟᱸᱜ, ᱡᱟᱦᱟᱸᱭ ᱫᱚ ᱰᱟᱺᱜᱩᱣᱟᱹ ᱠᱚᱲᱟ ᱜᱤᱫᱽᱨᱟᱹ ᱠᱟᱱᱟᱭ, ᱩᱱᱤ ᱢᱟ ᱱᱤᱨᱲᱟᱹ ᱜᱮ ᱫᱚᱭ ᱦᱟᱸᱜ᱾ ᱵᱟᱝ ᱜᱮ, ᱦᱟᱯᱮ ᱱᱟᱦᱟᱜ᱾ ᱱᱤᱨᱲᱟᱹ ᱱᱟᱦᱟᱜ, ᱚᱱᱟ ᱚᱸᱰᱮ ᱜᱮ ᱱᱟᱦᱟᱜ ᱞᱤᱧ ᱥᱮᱴᱮᱨᱚᱜ ᱠᱟᱱᱟ, ᱟᱹᱵᱤᱱᱟᱜ ᱯᱚᱭᱮᱱᱴ ᱨᱮᱜᱮ ᱞᱤᱧ ᱥᱮᱴᱮᱨᱚᱜ ᱠᱟᱱᱟ᱾ ᱡᱚᱛᱚ ᱟᱵᱚᱣᱟᱜ ᱫᱚ ᱱᱤᱨᱲᱟᱹ ᱜᱮᱭᱟ᱾ ᱚᱱᱠᱟᱱ ᱱᱤᱨᱲᱟᱹ ᱨᱮᱜᱮ ᱢᱮᱱᱟᱜᱼᱟ ᱢᱟᱹᱡᱷᱤ, ᱚᱱᱠᱟᱱ ᱱᱤᱨᱲᱟᱹ ᱨᱮᱜᱮ ᱢᱮᱱᱟᱜᱼᱟ ᱯᱟᱨᱟᱱᱤᱠ, ᱚᱱᱠᱟᱱ ᱱᱤᱨᱲᱟᱹ ᱨᱮᱜᱮ ᱢᱮᱱᱟᱜᱼᱟ ᱱᱟᱭᱠᱮ᱾ ᱟᱵᱚ ᱫᱚ ᱱᱟᱦᱟᱜ ᱵᱚᱱ ᱵᱟᱰᱟᱭᱟ ᱡᱚᱛᱚ ᱦᱚᱲ ᱜᱮ, ᱱᱚᱣᱟ ᱥᱟᱶᱛᱟ ᱨᱮᱫᱚ ᱟᱵᱚᱣᱟᱜ ᱡᱟᱦᱟᱸ ᱟᱹᱨᱤᱪᱟᱹᱞᱤ ᱞᱮᱠᱟᱛᱮ ᱢᱟᱹᱡᱷᱤ ᱟᱭᱳ, ᱢᱟᱹᱡᱷᱤ ᱦᱟᱲᱟᱢ, ᱢᱟᱹᱡᱷᱤ ᱵᱩᱰᱷᱤ, ᱱᱟᱭᱠᱮ ᱵᱟᱵᱟ, ᱱᱟᱭᱠᱮ ᱟᱭᱳ, ᱚᱱᱠᱟ ᱜᱮ ᱱᱟᱦᱟᱜ ᱟᱵᱚᱣᱟᱜ ᱠᱟᱛᱷᱟ ᱨᱮᱭᱟᱜ ᱱᱤᱨᱲᱟᱹ ᱛᱮᱫ ᱢᱮᱱᱟᱜᱼᱟ᱾ ᱟᱫᱚ ᱮᱱᱟᱝ ᱜᱮᱞᱤᱧ ᱢᱮᱱ ᱠᱮᱫ, ᱱᱚᱣᱟ ᱠᱟᱛᱷᱟ ᱞᱤᱧ ᱨᱚᱲ ᱨᱟᱠᱟᱵ ᱠᱮᱫ, ᱡᱩᱫᱤ ᱱᱟᱭᱠᱮ ᱡᱩᱫᱤ ᱰᱟᱺᱜᱩᱣᱟᱹ ᱜᱮᱭᱟᱭ, ᱮᱱᱠᱷᱟᱱ ᱱᱟᱭᱠᱮ ᱠᱩᱲᱟᱹᱣᱟᱭ ᱠᱟᱱᱟᱭ ᱚᱠᱚᱭ? ᱱᱟᱭᱠᱮ ᱠᱩᱲᱟᱹᱣᱟᱭ ᱠᱟᱱᱟᱭ ᱚᱠᱚᱭ? ᱟᱡ ᱟᱭᱳ, ᱵᱟᱝᱠᱷᱟᱱ ᱟᱡᱤᱡ ᱢᱤᱥᱨᱟ᱾ ᱡᱩᱫᱤ ᱟᱡ ᱵᱟᱵᱟ ᱟᱭᱳ ᱵᱟᱝᱠᱷᱟᱱ ᱟᱡᱤᱡ ᱢᱤᱥᱨᱟᱭ ᱠᱩᱲᱟᱹᱣᱟᱭ ᱠᱟᱱᱟ, ᱮᱱᱠᱷᱟᱱ ᱱᱤᱨᱲᱟᱹ ᱫᱚ ᱚᱠᱟᱨᱮ ᱛᱟᱦᱮᱸᱭᱮᱱᱟ? ᱱᱤᱨᱲᱟᱹ ᱚᱠᱟᱨᱮ ᱛᱟᱦᱮᱸᱭᱮᱱᱟ? ᱱᱤᱨᱲᱟᱹ ᱫᱚᱭ ᱢᱮᱱᱮᱜᱼᱟ ᱡᱩᱨᱤ ᱡᱚᱛᱟ᱾ ᱱᱤᱨᱲᱟᱹ ᱫᱚᱭ ᱢᱮᱱᱮᱜᱼᱟ ᱱᱟᱭᱠᱮ ᱟᱭᱳ, ᱱᱟᱭᱠᱮ ᱵᱟᱵᱟ᱾ ᱱᱟᱭᱠᱮ ᱵᱟᱵᱟ, ᱱᱟᱭᱠᱮ ᱟᱭᱳ ᱠᱟᱛᱷᱟ ᱨᱮᱱᱟᱜ ᱱᱤᱨᱲᱟᱹ ᱫᱚ ᱦᱤᱡᱩᱜ ᱠᱟᱱᱟ᱾ ᱠᱤᱱᱛᱩ ᱡᱩᱫᱤ ᱚᱱᱟ ᱱᱤᱨᱲᱟᱹ ᱡᱩᱫᱤ ᱵᱟᱹᱵᱤᱱ ᱥᱟᱵ ᱨᱟᱠᱟᱵ ᱫᱟᱲᱮᱭᱟᱜ ᱠᱟᱱᱟ, ᱮᱱᱠᱷᱟᱱ ᱱᱤᱨᱲᱟᱹ ᱟᱭ ᱰᱟᱺᱜᱩᱣᱟᱹ ᱢᱮᱱᱛᱮ ᱱᱤᱨᱲᱟᱹ ᱮᱱᱟᱭ᱾ ᱡᱚᱛᱚ ᱠᱷᱮᱛᱨᱚ ᱨᱮᱱᱟᱜ ᱜᱮ ᱟᱵᱚ ᱱᱤᱨᱲᱟᱹ ᱨᱮᱱᱟᱜ ᱰᱮᱯᱷᱤᱱᱮᱥᱚᱱ ᱟᱞᱟᱜᱽ ᱟᱞᱟᱜᱽ ᱪᱟᱞᱟᱜᱼᱟ᱾ ᱡᱚᱠᱷᱚᱱ ᱢᱤᱫᱴᱟᱝ ᱡᱟᱦᱮᱨ ᱨᱮ ᱫᱟᱲᱮ ᱵᱚᱱ ᱮᱢᱮ ᱠᱟᱱᱟ, ᱩᱱᱤᱭᱟᱜ ᱱᱤᱨᱲᱟᱹ ᱥᱟᱞᱟᱜ ᱱᱟᱭᱠᱮᱭᱟᱜ ᱱᱤᱨᱲᱟᱹ ᱵᱟᱹᱵᱤᱱ ᱛᱩᱞᱟᱹ ᱫᱟᱲᱮᱭᱟᱜᱼᱟ᱾ ᱢᱤᱫᱴᱟᱝ ᱠᱩᱲᱤ ᱱᱤᱨᱲᱟᱹ ᱫᱚ ᱛᱤᱱ ᱡᱚᱦᱚᱜ ᱵᱚᱱ ᱢᱮᱛᱟᱭᱟ? ᱛᱤᱱ ᱡᱚᱦᱚᱜ ᱟᱡ ᱮ ᱰᱟᱺᱜᱩᱣᱟᱹ ᱠᱩᱲᱤ ᱡᱚᱠᱷᱚᱱ ᱱᱤᱨᱲᱟᱹ ᱵᱚᱱ ᱧᱟᱢ ᱠᱚᱣᱟ, ᱮᱱᱠᱷᱟᱱ ᱚᱠᱟ ᱞᱮᱠᱟᱱ ᱠᱚᱵᱚ ᱧᱟᱢ ᱠᱚᱣᱟ? ᱯᱟᱹᱨᱤᱥ ᱥᱟᱞᱟᱜ ᱢᱮᱥᱟᱜ ᱢᱟ, ᱱᱤᱨᱲᱟᱹ ᱛᱟᱹᱠᱤᱱ, ᱱᱤᱨᱲᱟᱹ ᱠᱤᱱ ᱢᱮᱥᱟ ᱫᱟᱲᱮᱭᱟᱜ ᱢᱟ᱾ ᱜᱩᱨᱩ ᱜᱚᱢᱠᱮ ᱦᱤᱛᱟᱹᱞ ᱨᱮ ᱡᱟᱦᱟᱸ ᱠᱟᱛᱷᱟᱭ ᱚᱞ ᱠᱮᱜᱼᱟ, ᱚᱱᱟ ᱯᱚᱲᱛᱟᱭ ᱢᱮᱥᱟᱜ ᱢᱟ᱾ ᱯᱟᱹᱨᱤᱥ ᱯᱟᱹᱨᱤᱥ ᱟᱞᱚ ᱠᱤᱱ ᱢᱮᱥᱟ ᱠᱚᱜ ᱢᱟ᱾ ᱚᱱᱟ ᱥᱟᱶᱛᱮ ᱩᱱᱤ ᱡᱟᱦᱟᱸᱭ ᱠᱩᱲᱤ ᱱᱟᱦᱟᱜ ᱵᱚᱱ ᱟᱹᱜᱩᱭᱮ ᱠᱟᱱᱟ, ᱯᱟᱪᱮ ᱢᱤᱫ ᱜᱟᱱᱟᱰᱮ ᱛᱟᱲᱟᱢ ᱯᱟᱨᱚᱢ ᱟᱠᱟᱫ ᱟᱭ ᱠᱤ? ᱚᱱᱟ ᱡᱤᱱᱤᱥ ᱟᱵᱚ ᱵᱚᱱ ᱧᱮᱞᱮᱜᱼᱟ ᱪᱮ ᱵᱟᱝᱟ? ᱟᱪᱪᱷᱟ, ᱟᱨ ᱢᱤᱫᱴᱟᱝ ᱯᱚᱭᱮᱱᱴ ᱱᱟᱦᱟᱜ ᱱᱚᱰᱮ ᱞᱤᱧ ᱞᱟᱹᱭ ᱟᱵᱤᱱᱟ᱾ ᱛᱮᱦᱮᱧ ᱠᱚ ᱢᱮᱱᱟ ᱢᱟᱹᱡᱷᱤ ᱟᱨ ᱱᱟᱭᱠᱮ, ᱱᱩᱠᱩ ᱫᱚ ᱦᱚᱲᱟᱜ ᱱᱟᱯᱟᱭᱟᱜ ᱠᱚ ᱛᱩᱞᱟᱹᱭᱟ᱾ ᱵᱚᱸᱜᱟ ᱵᱩᱨᱩ ᱨᱮᱱᱟᱜ ᱠᱟᱛᱷᱟ ᱦᱩᱭᱩᱜ ᱠᱤ ᱵᱟᱝ ᱢᱟᱹᱡᱷᱤ ᱢᱤᱫᱴᱟᱝ, ᱢᱟᱹᱡᱷᱤ ᱢᱤᱫᱴᱟᱝ ᱟᱹᱛᱩ ᱨᱮᱭᱟᱜ ᱢᱟᱢᱞᱟ ᱦᱩᱭᱩᱜ ᱮ ᱛᱩᱞᱟᱹᱭ, ᱚᱱᱟ ᱚᱠᱛᱚ ᱨᱮᱫᱚ ᱩᱱᱤ ᱡᱚᱛᱚ ᱞᱮᱠᱟᱱᱟᱜ ᱱᱤᱨᱲᱟᱹ ᱛᱮᱫ, ᱢᱟᱱᱮ ᱚᱠᱟᱨᱮ ᱚᱠᱚᱭ ᱵᱚᱸᱜᱟ ᱵᱩᱨᱩ ᱨᱮᱭᱟᱜ ᱱᱤᱨᱲᱟᱹ, ᱚᱠᱟᱨᱮ ᱟᱹᱱ ᱟᱹᱨᱤ ᱨᱮᱱᱟᱜ ᱱᱤᱨᱲᱟᱹ, ᱟᱨ ᱚᱠᱟᱨᱮ ᱟᱹᱛᱩ ᱫᱤᱥᱚᱢ ᱨᱤᱱ ᱠᱚᱲᱟ ᱠᱩᱲᱤ ᱠᱚᱣᱟᱜ ᱛᱟᱦᱮᱱ ᱨᱮᱭᱟᱜ ᱱᱤᱨᱲᱟᱹ ᱟᱡ ᱮ ᱛᱩᱞᱟᱹᱭᱟ᱾ ᱡᱩᱫᱤ ᱟᱹᱵᱤᱱ ᱰᱟᱺᱜᱩᱣᱟᱹ ᱠᱚᱲᱟ ᱱᱟᱭᱠᱮ ᱠᱟᱱᱟᱭ, ᱟᱵᱚ ᱢᱟ ᱜᱩᱲᱫᱟᱹᱣ ᱧᱟᱯᱟᱢ ᱛᱮᱦᱚᱸ ᱥᱚᱠᱛᱚ ᱵᱚᱱ ᱵᱟᱯᱞᱟᱜᱼᱟ ᱪᱮ? ᱜᱩᱲᱫᱟᱹᱣ ᱧᱟᱯᱟᱢ ᱛᱮᱦᱚᱸ ᱵᱚ ᱵᱟᱯᱞᱟᱜ ᱜᱮᱭᱟ ᱪᱮ? ᱡᱩᱫᱤ ᱜᱩᱲᱫᱟᱹᱣ ᱧᱟᱯᱟᱢ ᱛᱮ ᱟᱵᱚ ᱵᱚᱱ ᱵᱟᱯᱞᱟᱜᱼᱟ, ᱮᱱᱠᱷᱟᱱ ᱟᱯᱮᱭᱤᱡ ᱱᱟᱭᱠᱮ ᱫᱚ ᱪᱟᱞᱟᱣ ᱠᱟᱛᱮ ᱦᱟᱸᱰᱮ ᱦᱟᱴ ᱨᱮ, ᱦᱟᱴ ᱢᱟᱭ ᱪᱟᱞᱟᱜ ᱜᱮᱭᱟ ᱪᱮ? ᱵᱟᱯᱞᱟ ᱨᱮᱭᱟᱜ ᱞᱟᱞᱚᱪ ᱢᱚᱱᱮ ᱦᱚᱸ ᱛᱟᱦᱮᱸ ᱠᱚᱜ ᱜᱮᱭᱟ᱾ ᱮᱱᱠᱷᱟᱱ ᱫᱚ ᱢᱤᱫᱴᱟᱝ ᱠᱩᱲᱤ ᱜᱟᱞᱢᱟᱨᱟᱣ ᱮᱭᱟᱭ, ᱢᱤᱫᱴᱟᱝ ᱠᱩᱲᱤ ᱯᱚᱴᱟᱣ ᱮᱭᱟᱭ, ᱟᱹᱜᱩᱭᱮᱭᱟᱭ ᱪᱮ ᱵᱟᱭ ᱟᱹᱜᱩᱭᱮᱭᱟ, ᱚᱱᱟ ᱢᱟ ᱜᱮᱨᱮᱱᱴᱤ ᱵᱟᱹᱵᱤᱱ ᱮᱢ ᱫᱟᱲᱮᱭᱟᱜᱼᱟ᱾ ᱱᱤᱨᱲᱟᱹ ᱜᱮᱭᱟ ᱠᱤ? ᱱᱚᱜᱼᱚ ᱱᱚᱝᱠᱟᱱᱟᱜ ᱛᱤᱱᱟᱹᱜ ᱜᱟᱱ ᱪᱚᱝ ᱱᱤᱨᱲᱟᱹ ᱨᱮᱱᱟᱜ ᱠᱟᱛᱷᱟ ᱟᱵᱚ ᱡᱩᱫᱤ ᱵᱚᱱ ᱪᱟᱨᱪᱟᱭᱟ, ᱛᱚᱵᱮ ᱮᱱᱟᱝ ᱵᱚᱱ ᱴᱷᱤᱠᱟᱹ ᱫᱟᱲᱮᱭᱟᱜᱼᱟ ᱥᱟᱹᱨᱤᱜᱮ ᱛᱤᱱᱟᱹᱜ ᱱᱤᱨᱲᱟᱹᱦᱟ ᱟᱨ ᱜᱟᱱᱚᱜᱼᱟ ᱪᱮ ᱵᱟᱭ ᱜᱟᱱᱚᱜᱼᱟ᱾ ᱚᱱᱟ ᱞᱮᱠᱟ ᱦᱤᱥᱟᱹᱵ ᱛᱮ ᱟᱵᱚ ᱱᱤᱨᱲᱟᱹ ᱠᱟᱛᱷᱟ ᱡᱩᱫᱤ ᱵᱚᱱ ᱜᱟᱯᱟᱞᱢᱟᱨᱟᱜ ᱠᱟᱱᱟ, ᱟᱹᱰᱤᱜᱟᱱ ᱮᱸᱜᱮᱞ ᱛᱮ ᱟᱹᱰᱤ ᱥᱮᱫ ᱠᱷᱚᱱᱟᱜ ᱟᱵᱚ ᱱᱤᱨᱲᱟᱹ ᱛᱮᱫ ᱵᱚᱱ ᱧᱮᱞ ᱧᱟᱢᱟ᱾ ᱛᱚᱵᱮ ᱮᱱᱟᱝ ᱱᱤᱨᱲᱟᱹ ᱦᱟᱹᱧ, ᱵᱟᱠᱷᱟᱱ ᱵᱟᱹᱧ ᱱᱤᱨᱲᱟᱹᱦᱟ᱾ ᱮᱠᱟᱞ, ᱮᱱᱠᱷᱟᱱ ᱱᱚᱣᱟ ᱢᱟ ᱵᱩᱴᱟᱹᱭᱮᱱᱟ ᱦᱟᱸᱜ, ᱡᱟᱦᱟᱸ ᱞᱮᱠᱟ ᱰᱟᱺᱜᱩᱣᱟᱹ ᱠᱚᱲᱟ ᱜᱤᱫᱟᱹᱨ ᱫᱚ ᱪᱮᱫᱟᱜ ᱵᱟᱠᱚ ᱱᱟᱭᱠᱮᱭᱟ᱾ ᱚᱱᱟ ᱥᱟᱶᱛᱮ ᱟᱨ ᱢᱤᱫᱴᱟᱝ ᱦᱚᱯᱚᱱ ᱧᱚᱜ ᱠᱩᱠᱞᱤ ᱟᱹᱜᱩ ᱠᱟᱛᱮᱧ ᱦᱤᱡᱩᱜᱼᱟ, ᱡᱟᱦᱟᱸ ᱫᱚ ᱚᱱᱟ ᱨᱮᱱᱟᱜ ᱜᱮ ᱦᱟᱸᱜ ᱢᱤᱫᱴᱟᱝ ᱠᱷᱚᱸᱡᱟ ᱠᱟᱱᱟ᱾ ᱮᱱᱠᱷᱟᱱ ᱱᱤᱞᱟᱹᱢᱚᱱᱤ ᱜᱚᱢᱠᱮ, ᱡᱟᱦᱟᱸ ᱞᱮᱠᱟ ᱫᱚ ᱦᱟᱸᱜ ᱵᱷᱚᱵᱮᱱᱫᱨᱚ ᱜᱚᱢᱠᱮ ᱛᱟᱹᱠᱤᱱ ᱠᱤᱱ ᱜᱚᱴᱟ ᱩᱛᱟᱹᱨ ᱠᱮᱫᱟ, ᱡᱟᱦᱟᱸ ᱞᱮᱠᱟ ᱫᱚ ᱦᱟᱸᱜ ᱪᱮᱫᱟᱜ ᱰᱟᱺᱜᱩᱣᱟᱹ ᱠᱚᱲᱟ ᱜᱤᱫᱟᱹᱨ ᱵᱟᱠᱚ ᱱᱟᱭᱠᱮᱭᱟ᱾ ᱮᱱᱠᱷᱟᱱ ᱡᱟᱦᱟᱸᱭ ᱫᱚ ᱦᱟᱸᱜ ᱵᱟᱹᱦᱩᱣᱟᱱ, ᱢᱟᱱᱮ ᱮᱴᱟᱜ ᱠᱚᱨᱮᱱ ᱵᱟᱹᱦᱩ ᱠᱚᱠᱚ ᱟᱹᱜᱩ ᱟᱠᱟᱫ ᱠᱚᱣᱟ, ᱥᱮ ᱪᱷᱟᱰᱩᱭ ᱠᱩᱲᱤ ᱠᱚᱠᱚ ᱵᱟᱯᱞᱟ ᱟᱠᱟᱱᱟ, ᱩᱱᱠᱩ ᱫᱚ ᱪᱮᱫᱟᱜ ᱵᱟᱠᱚ ᱱᱟᱭᱠᱮ ᱫᱟᱲᱮᱭᱟᱜᱼᱟ? ᱮᱠᱵᱟᱨᱮ ᱠᱷᱟᱴᱚ ᱛᱮ᱾ ᱧᱮᱞ ᱵᱤᱱ, ᱱᱩᱠᱩ ᱡᱟᱦᱟᱸ ᱛᱤᱱᱟᱹᱜ ᱜᱮ ᱵᱚ ᱢᱮᱱᱮᱜᱼᱟ, ᱮᱴᱟᱜ ᱡᱟᱹᱛᱤ ᱠᱚᱠᱚ ᱟᱹᱜᱩ ᱟᱠᱟᱫ ᱠᱚᱣᱟ, ᱵᱟᱠᱷᱟᱱ ᱪᱷᱟᱹᱲᱤ ᱠᱩᱲᱤ ᱠᱚ ᱵᱟᱯᱞᱟ ᱟᱠᱟᱱᱟ, ᱵᱟᱠᱷᱟᱱ ᱨᱟᱺᱰᱤ ᱠᱚᱠᱚ ᱵᱟᱯᱞᱟ ᱟᱠᱟᱱᱟ, ᱱᱩᱠᱩ ᱠᱚᱫᱚ, ᱩᱱᱠᱩ ᱫᱚᱠᱚ ᱫᱩᱥᱤ ᱜᱮᱭᱟ ᱠᱚ, ᱩᱱᱠᱩ ᱫᱚ ᱱᱤᱨᱲᱟᱹ ᱫᱚ ᱵᱟᱠᱚ ᱦᱤᱡᱩᱜᱼᱟ᱾ ᱥᱚᱢᱟᱡᱽ ᱨᱮ ᱢᱤᱫ ᱫᱷᱟᱣ ᱜᱮ ᱟᱵᱚᱣᱟᱜ ᱫᱚ ᱱᱚᱣᱟ ᱨᱟᱭ ᱢᱮᱱᱟᱜᱼᱟ, ᱥᱟᱶᱛᱟ ᱪᱮ ᱥᱚᱢᱟᱡᱽ ᱨᱮᱫᱚ ᱵᱟᱯᱞᱟ ᱨᱮᱭᱟᱜ ᱨᱟᱭ ᱫᱚ ᱢᱤᱫ ᱫᱷᱟᱣ ᱜᱮᱭᱟ, ᱢᱤᱫ ᱫᱷᱟᱣ ᱜᱮᱠᱚ ᱵᱟᱯᱞᱟᱜᱼᱟ᱾ ᱟᱨ ᱢᱤᱫ ᱫᱷᱟᱣ ᱵᱟᱯᱞᱟ ᱠᱟᱛᱮ ᱡᱟᱦᱟᱸ ᱠᱚ ᱱᱟᱦᱟᱜ ᱵᱟᱯᱞᱟ ᱢᱮᱱ ᱠᱮᱫ ᱠᱷᱟᱱ ᱫᱚ ᱠᱷᱟᱹᱞᱤ ᱧᱟᱯᱟᱢ ᱥᱩᱢᱩᱝ ᱵᱟᱯᱞᱟ ᱫᱚ ᱵᱟᱝᱟ, ᱡᱟᱦᱟᱸ ᱜᱮ ᱤᱛᱩᱫ ᱥᱤᱸᱫᱩᱨ ᱵᱟᱯᱞᱟ ᱫᱷᱟᱹᱨᱤᱡ ᱡᱟᱦᱟᱸ ᱵᱟᱯᱞᱟ ᱛᱟᱵᱚᱱ ᱢᱮᱱᱟᱜᱼᱟ, ᱚᱱᱟ ᱵᱟᱯᱞᱟ ᱫᱚ ᱢᱤᱫ ᱫᱷᱟᱣ ᱜᱮ ᱚᱫᱷᱤᱠᱟᱨ ᱛᱟᱦᱮᱱ ᱠᱟᱱᱟ᱾ ᱚᱱᱟ ᱛᱟᱭᱚᱢ ᱡᱟᱦᱟᱸᱭ ᱵᱟᱯᱞᱟ ᱠᱚᱣᱟ ᱤᱛᱩᱫ ᱥᱤᱸᱫᱩᱨ ᱠᱚᱣᱟ, ᱩᱱᱤ ᱫᱚ ᱫᱩᱥᱨᱟᱹ ᱟᱨ ᱵᱟᱭ ᱵᱟᱯᱞᱟ ᱫᱟᱲᱮᱭᱟᱜ ᱠᱟᱱᱟ᱾ ᱟᱨ ᱡᱩᱫᱤ ᱱᱤᱛᱚᱜ ᱫᱚ ᱱᱚᱝᱠᱟᱭᱮᱫᱼᱟ ᱵᱚ, ᱡᱟᱦᱟᱸ ᱛᱤᱱᱟᱹᱜ ᱜᱮ ᱱᱤᱛᱚᱜ ᱠᱚ ᱵᱟᱯᱞᱟᱜ ᱠᱟᱱᱟ ᱠᱚ, ᱱᱤᱛᱚᱜᱟᱜ ᱞᱮᱠᱟᱱᱟᱜ ᱫᱚ ᱵᱟᱵᱚ ᱥᱟᱵᱟ, ᱢᱮᱱᱠᱷᱟᱱ ᱟᱵᱚ ᱡᱟᱦᱟᱸ ᱵᱚ ᱪᱟᱨᱪᱟᱭᱮᱫᱼᱟ ᱛᱮᱦᱮᱧ, ᱫᱷᱚᱨᱚᱢ ᱨᱮᱭᱟᱜ ᱠᱟᱛᱷᱟ ᱵᱚ ᱪᱟᱨᱪᱟᱭᱮᱫᱼᱟ, ᱵᱟᱯᱞᱟ ᱨᱮᱭᱟᱜ ᱠᱟᱛᱷᱟ ᱵᱚ ᱪᱟᱨᱪᱟᱭᱮᱫᱼᱟ, ᱵᱟᱠᱷᱟᱱ ᱫᱚ ᱱᱚᱜᱼᱚᱭ ᱱᱮᱭᱟᱭ ᱨᱮᱭᱟᱜ ᱵᱚ ᱪᱟᱨᱪᱟᱭᱮᱫᱼᱟ᱾ ᱱᱩᱠᱤᱱ ᱡᱟᱦᱟᱸ ᱠᱩᱠᱞᱤ ᱵᱤᱱ ᱟᱹᱜᱩ ᱠᱮᱜᱼᱟ ᱡᱮ ᱵᱟᱝᱜᱮ ᱟᱵᱚ ᱡᱟᱦᱟᱸ ᱛᱤᱱᱟᱹᱜ ᱜᱮᱠᱚ ᱫᱩᱥᱤ ᱟᱠᱟᱱᱟ ᱠᱚ, ᱩᱱᱠᱩ ᱫᱚ ᱥᱚᱢᱟᱡᱽ ᱟᱨ ᱥᱟᱶᱛᱟ ᱨᱮᱠᱚ ᱫᱩᱥᱤ ᱟᱠᱟᱱᱟ᱾ ᱚᱱᱟ ᱠᱷᱟᱹᱛᱤᱨ ᱛᱮ ᱩᱱᱠᱩ ᱡᱟᱦᱟᱸ ᱱᱟᱭᱠᱮ, ᱡᱟᱦᱟᱸᱭ ᱠᱚ ᱱᱟᱦᱟᱜ ᱠᱚ ᱱᱟᱭᱠᱮᱜ ᱠᱟᱱᱟ, ᱟᱠᱚᱨᱮᱱ ᱵᱟᱹᱦᱩ ᱠᱚ ᱡᱩᱫᱤ ᱠᱚ ᱫᱩᱥᱤ ᱜᱮᱭᱟ, ᱢᱮᱱᱠᱷᱟᱱ ᱪᱷᱟᱹᱲᱩᱭ ᱜᱮᱭᱟ ᱠᱚ, ᱵᱟᱠᱷᱟᱱ ᱮᱴᱟᱜ ᱡᱟᱹᱛᱤ ᱜᱮᱭᱟ ᱠᱚ, ᱵᱟᱠᱷᱟᱱ ᱟᱨ ᱨᱟᱺᱰᱤ ᱠᱚᱠᱚ ᱵᱟᱯᱞᱟ ᱟᱠᱟᱱᱟ, ᱱᱩᱠᱩ ᱫᱚᱠᱚ ᱥᱟᱶᱛᱟ ᱨᱮᱠᱚ ᱫᱩᱥᱤ ᱟᱠᱟᱱᱟ᱾ ᱥᱟᱶᱛᱟ ᱨᱮ ᱫᱩᱥᱤ ᱦᱚᱲ ᱫᱚ ᱥᱚᱢᱟᱡᱽ ᱨᱮᱭᱟᱜ ᱵᱟᱠᱚ ᱠᱟᱹᱢᱤ ᱫᱟᱲᱮᱭᱟᱜᱼᱟ ᱟᱨ ᱵᱚᱸᱜᱟ ᱵᱩᱨᱩ ᱨᱮᱭᱟᱜ ᱦᱚᱸ ᱩᱱᱠᱩ ᱫᱚ ᱵᱟᱠᱚ ᱠᱟᱹᱢᱤ ᱫᱟᱲᱮᱭᱟᱜᱼᱟ᱾ ᱚᱱᱟᱛᱮ ᱩᱱᱠᱩ ᱫᱚ ᱱᱟᱦᱟᱜ ᱵᱟᱵᱚ ᱮᱞᱟᱣᱮᱫ ᱠᱚᱣᱟ᱾ ᱩᱱᱠᱩ ᱫᱚ ᱵᱟᱠᱚ ᱠᱟᱹᱢᱤ ᱮᱱᱠᱷᱟᱱ ᱩᱱᱠᱩ ᱫᱚ ᱵᱚᱸᱜᱟ ᱵᱩᱨᱩ ᱨᱮᱭᱟᱜ ᱡᱟᱦᱟᱸ ᱥᱟᱯᱟᱵ ᱠᱚ, ᱚᱱᱟ ᱠᱚᱫᱚ ᱦᱟᱸᱜ ᱵᱟᱝ ᱠᱚ ᱥᱟᱵ ᱫᱟᱲᱮᱭᱟᱜᱼᱟ, ᱪᱮᱫᱟᱜ ᱥᱮ ᱩᱱᱠᱩ ᱫᱚ ᱱᱤᱨᱞᱟᱹ ᱵᱟᱹᱱᱩᱜ ᱠᱚᱣᱟ᱾ ᱱᱤᱨᱞᱟᱹ ᱵᱟᱹᱪᱩᱜ ᱠᱚᱣᱟ, ᱩᱱᱠᱩ ᱫᱚ ᱵᱟᱠᱚ ᱥᱟᱵ ᱫᱟᱲᱮᱭᱟᱜᱼᱟ ᱟᱨ ᱵᱟᱠᱚ ᱠᱩᱲᱟᱹᱣ ᱫᱟᱲᱮᱭᱟᱜᱼᱟ, ᱩᱱᱠᱩ ᱫᱚ ᱚᱱᱟ ᱨᱮᱫᱚ ᱵᱟᱠᱚ ᱥᱟᱢᱱᱟ ᱫᱟᱲᱮᱭᱟᱜᱼᱟ᱾ ᱮᱠᱮᱵᱟᱨᱮ᱾ ᱚᱱᱟ ᱥᱟᱶᱛᱮ ᱦᱟᱸᱜ ᱵᱷᱚᱵᱮᱱᱫᱨᱚ ᱜᱚᱢᱠᱮ ᱴᱷᱮᱱᱤᱧ ᱦᱤᱡᱩᱜᱼᱟ, ᱡᱟᱦᱟᱸ ᱞᱮᱠᱟ ᱫᱚ ᱟᱵᱚ ᱦᱟᱸᱜ ᱱᱟᱭᱠᱮ ᱨᱮᱱᱟᱜ ᱡᱟᱦᱟᱸ ᱦᱟᱹᱴᱤᱧ ᱠᱚ ᱢᱮᱱᱟᱜᱼᱟ, ᱚᱱᱟ ᱠᱚ ᱤᱫᱤ ᱠᱟᱛᱮ ᱵᱚᱱ ᱠᱟᱛᱷᱟᱭᱮᱱᱟ᱾ ᱡᱟᱦᱟᱸ ᱞᱮᱠᱟ ᱫᱚ ᱯᱮ ᱨᱚᱠᱚᱢᱟᱜ ᱱᱟᱭᱠᱮ ᱨᱮᱭᱟᱜ ᱦᱟᱹᱴᱤᱧ ᱢᱮᱱᱟᱜᱼᱟ᱾ ᱚᱱᱟ ᱥᱟᱶᱛᱮ ᱟᱨᱦᱚᱸ ᱢᱤᱫᱴᱟᱝ ᱱᱟᱭᱠᱮ ᱨᱮᱱᱟᱜ ᱦᱟᱹᱴᱤᱧ ᱟᱸᱡᱚᱢ ᱟᱠᱟᱱᱟ, ᱡᱟᱦᱟᱸ ᱞᱮᱠᱟ ᱫᱚ ᱦᱟᱸᱜ ᱚᱱᱟ ᱤᱫᱤ ᱠᱟᱛᱮ ᱨᱟᱯᱟᱪᱟᱜ ᱦᱚᱸ ᱪᱟᱞᱟᱜ ᱠᱟᱱᱟ, ᱡᱟᱦᱟᱸ ᱫᱚ ᱫᱤᱥᱚᱢ ᱱᱟᱭᱠᱮ᱾ ᱮᱱᱠᱷᱟᱱ ᱫᱤᱥᱚᱢ ᱱᱟᱭᱠᱮ ᱫᱚ ᱚᱠᱟ ᱠᱷᱚᱱᱟᱜ ᱠᱚ ᱦᱮᱡ ᱮᱱᱟ? ᱟᱹᱵᱤᱱ ᱢᱟ ᱫᱤᱥᱚᱢ ᱱᱟᱭᱠᱮ ᱨᱮᱭᱟᱜ ᱠᱟᱛᱷᱟ ᱜᱮ ᱵᱟᱹᱵᱤᱱ ᱫᱚᱦᱚ ᱞᱮᱫᱟ᱾ ᱫᱮᱠᱷᱚ, ᱫᱤᱥᱚᱢ ᱱᱟᱭᱠᱮ ᱠᱟᱛᱷᱟ ᱫᱚ ᱩᱱᱟᱹᱜ ᱤᱢᱯᱚᱨᱴᱮᱱᱴ ᱫᱚ ᱵᱟᱹᱞᱤᱧ ᱮᱢᱟᱜ ᱠᱟᱱᱟ᱾ ᱪᱮᱠᱟᱛᱮ? ᱱᱩᱠᱩ ᱡᱟᱦᱟᱸ ᱫᱤᱥᱚᱢ ᱱᱟᱭᱠᱮ, ᱱᱩᱠᱩ ᱫᱚ ᱡᱩᱴᱷᱟᱹ ᱱᱟᱭᱠᱮ ᱠᱟᱱᱟ ᱠᱚ᱾ ᱱᱩᱠᱩ ᱫᱚᱠᱚ ᱱᱤᱨᱲᱟᱹ ᱱᱟᱭᱠᱮ ᱫᱚᱠᱚ ᱵᱟᱝ ᱠᱟᱱᱟ᱾ ᱛᱮᱦᱮᱧᱟᱜ ᱫᱤᱱ ᱨᱮ ᱢᱮᱱ ᱞᱮᱠᱷᱟᱱ ᱫᱚ ᱱᱩᱠᱩ ᱫᱚ ᱯᱷᱮᱥᱚᱱ ᱵᱟᱡᱤ ᱱᱟᱭᱠᱮ ᱠᱟᱱᱟ᱾ ᱡᱩᱫᱤ ᱟᱵᱚ ᱢᱩᱞᱩᱜ ᱨᱮᱱᱟᱜ 5 ᱢᱟᱦᱟ ᱨᱮᱵᱚᱱ ᱵᱟᱦᱟᱜᱼᱟ, ᱜᱚᱴᱟ ᱫᱤᱥᱚᱢ ᱨᱮ ᱢᱩᱞᱩᱜ ᱨᱮᱭᱟᱜ 5 ᱢᱟᱦᱟ ᱵᱚᱱ ᱵᱟᱦᱟᱜᱼᱟ᱾ ᱱᱚᱰᱮ ᱦᱟᱸᱜ ᱟᱹᱰᱤ ᱢᱟᱨᱟᱝ ᱠᱩᱠᱞᱤ ᱪᱟᱞᱟᱜᱼᱟ, ᱡᱟᱦᱟᱸ ᱞᱮᱠᱟ ᱫᱚ ᱦᱟᱸᱜ ᱠᱚ ᱢᱮᱱᱮᱫᱟ, ᱯᱩᱨᱟᱹ ᱫᱤᱥᱚᱢ ᱦᱚᱲ ᱢᱤᱞᱟᱹᱣ ᱠᱟᱛᱮᱫ ᱠᱚ ᱥᱟᱵᱮᱫ ᱠᱚᱣᱟ ᱫᱤᱥᱚᱢ ᱱᱟᱭᱠᱮ᱾ ᱮᱱᱠᱷᱟᱱ ᱟᱹᱵᱤᱱ ᱮᱞᱤᱜᱮᱥᱚᱱ ᱵᱤᱱ ᱞᱟᱜᱟᱭᱮᱫᱟ ᱡᱮ ᱫᱤᱥᱚᱢ ᱱᱟᱭᱠᱮ ᱫᱚ ᱵᱟᱝ ᱠᱚ ᱵᱮᱥᱟ᱾ ᱵᱟᱝᱟ, ᱟᱹᱞᱤᱧ ᱮᱞᱤᱜᱮᱥᱚᱱ ᱫᱚ ᱪᱮᱫ? ᱟᱹᱞᱤᱧ ᱢᱟ ᱟᱠᱚ ᱥᱟᱞᱟᱜ ᱫᱩᱲᱩᱵ, ᱡᱟᱦᱟᱸᱭ ᱠᱚᱠᱚ ᱢᱮᱱᱟ, ᱩᱱᱠᱩ ᱥᱟᱞᱟᱜ ᱫᱚᱨᱵᱟᱨᱚᱜ ᱞᱟᱹᱜᱤᱫ ᱦᱚᱸ ᱨᱮᱰᱤ ᱨᱮ ᱢᱮᱱᱟᱜ ᱞᱤᱧᱟ᱾ ᱮᱱᱠᱷᱟᱱ ᱚᱠᱟ ᱫᱤᱥᱚᱢ ᱨᱮ ᱩᱱᱤ ᱱᱟᱭᱠᱮ ᱫᱚ ᱟᱫᱚ ᱟᱡᱟᱜ ᱜᱚᱨᱟᱢ ᱨᱮᱱᱟᱜ ᱠᱟᱛᱷᱟ ᱛᱟᱵᱚᱱ, ᱯᱨᱚᱛᱷᱚᱢ ᱟᱵᱚ ᱵᱚᱱ ᱢᱮᱱᱟ ᱫᱤᱥᱚᱢ, ᱟᱹᱛᱩ ᱫᱤᱥᱚᱢ, ᱚᱱᱟ ᱛᱟᱭᱚᱢ ᱥᱮᱬᱟ ᱫᱤᱥᱚᱢ ᱟᱠᱟᱱᱟ᱾ ᱮᱱᱠᱷᱟᱱ ᱯᱨᱚᱛᱷᱚᱢ ᱟᱹᱵᱤᱱ ᱢᱩᱞᱩᱜ 5 ᱢᱟᱦᱟ ᱨᱮ ᱡᱩᱫᱤ ᱟᱹᱵᱤᱱ ᱵᱤᱱ ᱵᱟᱦᱟᱜ ᱠᱟᱱᱟ, ᱮᱱᱠᱷᱟᱱ ᱩᱱᱤ ᱡᱟᱦᱟᱸᱭ, ᱪᱤᱞᱤᱧ ᱢᱮᱛᱟᱭ ᱠᱟᱱᱟ, ᱱᱟᱭᱠᱮ ᱱᱟᱦᱟᱜ, ᱫᱤᱥᱚᱢ ᱱᱟᱭᱠᱮ ᱵᱤᱱ ᱢᱮᱱ ᱠᱮᱜᱼᱟ ᱪᱮ? ᱩᱱᱤ ᱫᱤᱥᱚᱢ ᱱᱟᱭᱠᱮ ᱡᱟᱦᱟᱱᱟᱜ ᱵᱤᱱ ᱢᱮᱱᱮᱜᱼᱟ, ᱩᱱᱤ ᱚᱠᱟ ᱫᱤᱥᱚᱢ ᱨᱤᱱᱤᱡ ᱠᱟᱱᱟᱭ? ᱟᱹᱛᱩ ᱨᱤᱱᱤᱡ ᱜᱚᱨᱟᱢ ᱨᱤᱱᱤᱡ ᱫᱚ ᱵᱟᱝ ᱠᱟᱱᱟ ᱠᱤ? ᱵᱟᱦᱟ ᱡᱚᱠᱷᱚᱱ ᱟᱵᱚ ᱢᱩᱞᱩᱜᱚᱜ ᱠᱟᱱᱟᱭ, ᱠᱤ ᱵᱟᱝ ᱵᱟᱦᱟ ᱡᱚᱠᱷᱚᱱ ᱱᱮᱰᱟᱜ ᱠᱟᱱᱟ, ᱩᱱᱤ ᱫᱚ ᱜᱚᱨᱟᱢ ᱱᱟᱭᱠᱮ ᱦᱚᱸ ᱵᱟᱝ ᱠᱟᱱᱟᱭ, ᱟᱹᱛᱩ ᱱᱟᱭᱠᱮ ᱦᱚᱸ ᱵᱟᱝ ᱠᱟᱱᱟᱭ, ᱩᱱᱤ ᱫᱚ ᱫᱤᱥᱚᱢ ᱱᱟᱭᱠᱮ ᱠᱟᱱᱟᱭ᱾ ᱟᱡᱟᱜ ᱡᱟᱦᱟᱸ ᱢᱮᱱ ᱛᱮᱭᱟᱜ᱾ ᱮᱱᱠᱷᱟᱱ ᱱᱟᱭᱠᱮ ᱜᱮ ᱵᱟᱝ ᱠᱟᱱᱟᱭ᱾ ᱱᱟᱭᱠᱮ ᱜᱮ ᱵᱟᱝ ᱠᱟᱱᱟᱭ ᱩᱱᱤ ᱫᱚ᱾ ᱪᱤᱠᱟᱹᱛᱮ ᱚᱱᱟ ᱟᱹᱛᱩ ᱜᱚᱨᱟᱢ ᱨᱮ 5 ᱢᱟᱦᱟ ᱨᱮ ᱡᱩᱫᱤ ᱠᱚ ᱵᱟᱦᱟ ᱟᱠᱟᱱᱟ, ᱮᱱᱠᱷᱟᱱ ᱩᱱᱤ 5 ᱢᱟᱦᱟ ᱠᱟᱲ ᱫᱚ ᱚᱠᱟᱨᱮ ᱛᱟᱦᱮᱸ ᱠᱟᱱᱟᱭ? ᱟᱨᱮ ᱡᱚᱢ ᱧᱩ ᱞᱟᱜᱼᱟ ᱪᱮ ᱵᱟᱝᱟ ᱟᱡᱟᱜ ᱚᱲᱟᱜ ᱨᱮ? ᱟᱡᱟᱜ ᱚᱲᱟᱜ ᱨᱮ ᱡᱚᱢ ᱧᱩ ᱞᱟᱜᱼᱟᱭ ᱪᱮ ᱵᱟᱝᱟ, ᱠᱤᱢᱵᱟ ᱟᱡᱟᱜ ᱜᱚᱨᱟᱢ ᱨᱤᱱᱤᱡ ᱱᱟᱭᱠᱮ ᱵᱚᱸᱜᱟ ᱞᱟᱜᱼᱟᱭ ᱪᱮ ᱵᱟᱝᱟ? ᱚᱠᱟ ᱜᱚᱨᱟᱢ ᱨᱮ ᱛᱟᱦᱮᱸ ᱠᱟᱱᱟᱭ? ᱮᱱᱠᱷᱟᱱ ᱱᱚᱣᱟ ᱫᱚ ᱢᱤᱫᱴᱟᱝ, ᱚᱱᱮ ᱠᱚ ᱢᱮᱱᱟ, ᱢᱮᱱ ᱞᱮᱠᱷᱟᱱ ᱱᱚᱣᱟ ᱜᱟᱱᱚᱜᱼᱟ, ᱱᱚᱣᱟ ᱫᱚ ᱢᱤᱫᱴᱟᱝ ᱯᱷᱮᱥᱚᱱ ᱵᱟᱡᱤ ᱠᱟᱱᱟ, ᱟᱨ ᱪᱮᱫ ᱦᱚᱸ ᱵᱟᱝ ᱠᱟᱱᱟ᱾ ᱟᱨ ᱪᱮᱫ ᱦᱚᱸ ᱵᱟᱝ ᱠᱟᱱᱟ᱾ ᱮᱱᱠᱷᱟᱱ ᱵᱷᱚᱵᱮᱱᱫᱨᱚ ᱜᱚᱢᱠᱮ ᱱᱚᱰᱮ ᱵᱩᱴᱟᱹᱵᱩᱴᱤ ᱢᱮᱱ ᱦᱚᱪᱚᱭᱮᱫᱟ ᱡᱮ ᱟᱵᱚᱱᱟᱜ ᱥᱚᱢᱟᱡᱽ ᱨᱮ ᱡᱟᱦᱟᱸ ᱫᱤᱥᱚᱢ ᱱᱟᱭᱠᱮ ᱢᱮᱱᱛᱮ ᱠᱚ ᱢᱮᱱ ᱮᱫᱟ ᱱᱤᱛᱚᱜ, ᱡᱟᱦᱟᱸ ᱫᱤᱥᱚᱢ ᱱᱟᱭᱠᱮ ᱢᱮᱱᱛᱮ ᱠᱚ ᱩᱨᱩᱢᱚᱜ ᱠᱟᱱᱟ, ᱮᱱᱠᱷᱟᱱ ᱱᱚᱣᱟ ᱠᱚᱫᱚ ᱪᱮᱫ ᱦᱚᱸ ᱵᱟᱹᱪᱩᱜ ᱟᱱᱟ᱾ ᱮᱠᱫᱚᱢ ᱵᱟᱹᱱᱩᱜᱼᱟ᱾ ᱮᱠᱮᱵᱟᱨᱮ ᱱᱚᱣᱟ ᱠᱩᱠᱞᱤ ᱠᱟᱛᱮ ᱜᱤᱧ ᱪᱟᱞᱟᱜᱼᱟ ᱱᱤᱞᱚᱢᱚᱱᱤ ᱜᱚᱢᱠᱮ ᱴᱷᱮᱱ᱾ ᱮᱠᱮᱵᱟᱨᱮ ᱱᱚᱣᱟ ᱠᱩᱠᱞᱤ ᱤᱫᱤ ᱠᱟᱛᱮ ᱜᱤᱧ ᱪᱟᱞᱟᱜᱼᱟ ᱱᱤᱞᱚᱢᱚᱱᱤ ᱜᱚᱢᱠᱮ ᱴᱷᱮᱱ᱾ ᱱᱤᱞᱚᱢᱚᱱᱤ ᱜᱚᱢᱠᱮ, ᱛᱮᱦᱮᱧ ᱟᱵᱚᱱᱟᱜ ᱥᱚᱢᱟᱡᱽ ᱨᱮ ᱱᱚᱣᱟ ᱦᱚᱸ ᱧᱮᱞᱚᱜ ᱠᱟᱱᱟ ᱡᱮ ᱫᱤᱥᱚᱢ ᱵᱟᱦᱟ, ᱫᱤᱥᱚᱢ ᱢᱟᱜ ᱢᱚᱬᱮ, ᱫᱤᱥᱚᱢ ᱥᱚᱦᱨᱟᱭ ᱧᱮᱞᱚᱜ ᱠᱟᱱᱟ᱾ ᱛᱟᱦᱚᱞᱮ ᱛᱮᱦᱮᱧ ᱫᱤᱥᱚᱢ ᱱᱟᱭᱠᱮ ᱦᱚᱸᱠᱚ ᱩᱰᱩᱠᱚᱜ ᱠᱟᱱᱟ᱾ ᱛᱟᱦᱚᱞᱮ ᱱᱚᱣᱟ ᱠᱚᱫᱚ ᱪᱮᱫ ᱡᱷᱚᱛᱚ ᱜᱮ ᱢᱤᱫᱴᱟᱝ ᱮᱲᱮ ᱠᱟᱛᱷᱟ ᱠᱟᱱᱟ ᱥᱮ ᱱᱚᱣᱟ ᱠᱚᱫᱚ ᱧᱮᱞ ᱡᱚᱝ ᱪᱚᱜ ᱠᱟᱱᱟ? ᱪᱮᱫ ᱠᱟᱱᱟ ᱱᱚᱣᱟ ᱢᱮᱴᱟᱨ? ᱫᱤᱥᱚᱢ ᱵᱟᱦᱟ, ᱫᱤᱥᱚᱢ ᱱᱟᱭᱠᱮ ᱟᱨ ᱫᱤᱥᱚᱢ ᱨᱮᱭᱟᱜ ᱡᱟᱦᱟᱸ ᱛᱤᱱᱟᱹᱜ ᱜᱮ ᱱᱟᱦᱟᱜ ᱪᱟᱞᱟᱜ ᱠᱟᱱᱟ, ᱱᱚᱣᱟ ᱫᱚ ᱮᱱᱟᱝ ᱨᱮ ᱠᱤᱱ ᱞᱟᱹᱭ ᱠᱮᱫ ᱞᱮᱠᱟ ᱯᱷᱮᱥᱚᱱ ᱠᱟᱱᱟ᱾ ᱱᱚᱣᱟ ᱠᱚᱫᱚ ᱟᱵᱚ ᱡᱟᱦᱟᱸ ᱵᱚᱱ ᱧᱮᱞᱮᱜᱼᱟ, ᱢᱟᱨᱟᱝ ᱢᱟᱨᱟᱝ ᱵᱟᱡᱟᱨ ᱠᱚᱨᱮ ᱫᱤᱥᱚᱢ ᱱᱟᱭᱠᱮ ᱠᱚ ᱵᱮᱱᱟᱣ ᱟᱠᱟᱫ ᱠᱚᱣᱟ, ᱫᱤᱥᱚᱢ ᱡᱟᱦᱮᱨ ᱠᱚ ᱵᱮᱱᱟᱣ ᱟᱠᱟᱫᱼᱟ, ᱫᱤᱥᱚᱢ ᱥᱚᱨᱦᱟᱭ ᱠᱚᱠᱚ ᱢᱟᱱᱟᱣᱮᱫᱼᱟ᱾ ᱱᱚᱣᱟ ᱠᱚᱫᱚ ᱨᱟᱡᱽᱱᱤᱛᱤ ᱦᱚᱲᱟᱜ ᱠᱟᱱᱟ᱾ ᱠᱤᱪᱷᱤ ᱜᱟᱱ ᱵᱷᱳᱴ ᱧᱟᱢ ᱞᱟᱹᱜᱤᱫ ᱛᱮ ᱠᱤᱪᱷᱤ ᱜᱟᱱ ᱦᱚᱲ ᱠᱚ ᱥᱟᱵ ᱟᱠᱟᱫ ᱠᱚᱣᱟ᱾ ᱚᱱᱟ ᱟᱹᱛᱩ ᱫᱤᱥᱚᱢ ᱚᱠᱟ ᱞᱮᱠᱟᱛᱮ, ᱱᱤᱞᱚᱢᱚᱱᱤ ᱜᱚᱢᱠᱮ, ᱱᱚᱰᱮ ᱠᱞᱤᱭᱟᱨ ᱵᱤᱱ ᱡᱮ ᱚᱠᱟ ᱞᱮᱠᱟᱛᱮ ᱨᱟᱡᱽᱱᱤᱛᱤᱠ ᱦᱚᱲ ᱠᱚᱣᱟᱜ ᱠᱟᱱᱟ, ᱚᱠᱟ ᱞᱮᱠᱟᱛᱮ ᱥᱟᱢᱟᱡᱤᱠ ᱦᱚᱲ ᱠᱚᱫᱚ ᱵᱟᱠᱚ ᱥᱮᱴᱮᱨᱚᱜ ᱠᱟᱱᱟ, ᱨᱟᱡᱽᱱᱤᱛᱤᱠ ᱦᱚᱲ ᱠᱚᱜᱮ ᱱᱚᱣᱟ ᱫᱤᱥᱚᱢ ᱵᱟᱦᱟ, ᱫᱤᱥᱚᱢ ᱥᱚᱦᱨᱟᱭ ᱠᱚ, ᱫᱤᱥᱚᱢ ᱱᱟᱭᱠᱮ ᱠᱚᱠᱚ ᱠᱚᱨᱟᱣ ᱮᱫᱟ? ᱧᱮᱞ ᱵᱤᱱ, ᱱᱚᱣᱟ ᱨᱮᱭᱟᱜ ᱟᱹᱞᱤᱧ ᱫᱟᱹᱭᱠᱟᱹ ᱞᱤᱧ ᱮᱢᱟ ᱵᱤᱱᱟ᱾ ᱟᱹᱵᱤᱱ ᱡᱩᱫᱤ ᱟᱞᱮ ᱩᱲᱤᱥᱥᱟ ᱨᱮᱱᱟᱜ ᱵᱷᱩᱵᱽᱱᱮᱥᱚᱨ ᱨᱟᱡᱽᱜᱟᱲ ᱵᱤᱱ ᱪᱟᱞᱟᱜᱼᱟ, ᱚᱸᱰᱮ ᱫᱚ ᱟᱠᱚ ᱱᱟᱦᱟᱜ ᱨᱚᱵᱤᱵᱟᱨ ᱫᱤᱱ, ᱡᱩᱫᱤ ᱟᱵᱚ ᱱᱤᱛᱚᱜ ᱵᱚ ᱵᱟᱦᱟᱜ ᱞᱟᱹᱜᱤᱫ ᱱᱟᱦᱟᱜ ᱢᱩᱞᱩᱜ ᱢᱚᱬᱮ ᱢᱟᱦᱟ, ᱚᱱᱟ ᱫᱚ ᱡᱟᱦᱟᱸ ᱵᱟᱨ ᱜᱮ ᱯᱟᱲᱟᱣ ᱟᱠᱟᱱᱟ, ᱢᱮᱱᱠᱷᱟᱱ ᱟᱠᱚ ᱫᱚ ᱱᱟᱦᱟᱜ ᱨᱚᱵᱤᱵᱟᱨ ᱫᱤᱱ ᱠᱚ ᱵᱟᱦᱟᱜ ᱠᱟᱱᱟ᱾ ᱮᱱᱠᱷᱟᱱ ᱨᱚᱵᱤᱵᱟᱨ ᱫᱤᱱ ᱠᱚ ᱵᱟᱦᱟᱜ ᱠᱟᱱᱟ ᱠᱷᱟᱱ ᱫᱚ, ᱮᱱᱠᱷᱟᱱ ᱫᱚ ᱟᱹᱵᱤᱱ ᱫᱚ ᱚᱠᱟ ᱨᱟᱭ ᱛᱮᱵᱤᱱ ᱪᱟᱞᱟᱣᱮᱱᱟ? ᱜᱚᱨᱟᱢ ᱨᱟᱭ ᱛᱮ ᱪᱮ ᱵᱮᱛᱠᱩᱸᱫᱽᱨᱤ ᱰᱤᱦᱟᱹ ᱨᱟᱭ ᱛᱮᱵᱤᱱ ᱪᱟᱞᱟᱜᱼᱟ? ᱮᱱᱠᱷᱟᱱ ᱟᱹᱵᱤᱱ ᱢᱟ ᱚᱠᱟ ᱨᱟᱭ ᱛᱮᱦᱚᱸ ᱵᱟᱹᱵᱤᱱ ᱪᱟᱞᱟᱣᱮᱱᱟ, ᱟᱹᱵᱤᱱ ᱫᱚ ᱟᱹᱵᱤᱱ ᱞᱮᱠᱟᱱᱟᱜ ᱢᱚᱱᱮ ᱛᱮᱵᱤᱱ ᱪᱟᱞᱟᱣᱮᱱᱟ ᱡᱮ ᱟᱞᱮ ᱫᱚ ᱨᱚᱵᱤᱵᱟᱨ ᱦᱤᱞᱳᱜ ᱫᱚ ᱡᱚᱛᱚ ᱪᱟᱹᱠᱨᱤ ᱦᱚᱲ ᱠᱚ ᱪᱷᱩᱴᱤ ᱞᱮ ᱧᱟᱢᱮᱜᱼᱟ, ᱵᱟᱠᱷᱟᱱ ᱫᱚ ᱡᱟᱦᱟᱸ ᱛᱤᱱᱟᱹᱜ ᱜᱮ ᱱᱟᱦᱟᱜ ᱚᱱᱟ ᱮᱞᱟᱠᱟ ᱨᱮ ᱢᱮᱱᱟᱜ ᱠᱚᱣᱟ, ᱤᱱᱟᱹ ᱦᱤᱞᱳᱜ ᱫᱚ ᱡᱚᱛᱚ ᱠᱚ ᱥᱮᱱ ᱧᱟᱯᱟᱢ ᱠᱟᱛᱮ ᱤᱱᱟᱹ ᱦᱤᱞᱳᱜ ᱞᱮ ᱵᱟᱦᱟᱜᱼᱟ᱾ ᱮᱱᱠᱷᱟᱱ ᱫᱚ ᱟᱹᱵᱤᱱᱟᱜ ᱢᱤᱫᱚᱜ ᱨᱮᱱᱟᱜ, ᱡᱩᱢᱤᱫᱚᱜ ᱨᱮᱱᱟᱜ ᱡᱟᱦᱟᱸ ᱠᱟᱛᱷᱟ ᱛᱮᱦᱮᱧ ᱵᱮᱛᱠᱩᱸᱫᱽᱨᱤ ᱰᱟᱹᱦᱤ ᱨᱮᱱᱟᱜ ᱠᱟᱛᱷᱟ ᱵᱚ ᱟᱹᱜᱩᱭᱮᱜᱼᱟ, ᱟᱨ ᱵᱟᱠᱷᱟᱱ ᱡᱟᱦᱟᱸ ᱜᱮ ᱛᱮᱦᱮᱧ ᱱᱟᱦᱟᱜ ᱫᱤᱥᱚᱢ ᱨᱮ ᱵᱟᱦᱟ ᱨᱮᱱᱟᱜ ᱢᱤᱫᱴᱟᱝ ᱯᱟᱨᱟᱵᱽ ᱨᱮᱱᱟᱜ ᱢᱤᱫᱴᱟᱝ ᱠᱟᱛᱷᱟ ᱵᱚ ᱞᱟᱹᱭᱮᱜᱼᱟ, ᱮᱱᱠᱷᱟᱱ ᱫᱚ ᱩᱠᱩᱨᱤᱡ ᱚᱱᱟ ᱫᱚ ᱦᱤᱡᱩᱜ ᱠᱟᱱᱟ? ᱮᱱᱠᱷᱟᱱ ᱚᱱᱟ ᱡᱟᱦᱟᱸ ᱯᱟᱨᱟᱵᱽ ᱦᱩᱭᱩᱜ ᱠᱟᱱᱟ, ᱚᱱᱟ ᱯᱟᱨᱟᱵᱽ ᱨᱮᱫᱚ ᱪᱮᱫ ᱪᱤᱠᱟᱹᱜ ᱠᱟᱱᱟ? ᱚᱱᱟ ᱦᱚᱸ ᱟᱹᱰᱤ ᱜᱟᱱ ᱵᱷᱤᱰᱤᱭᱳ ᱨᱮ ᱟᱵᱚ ᱵᱚᱱ ᱧᱮᱞᱮᱫ ᱜᱮᱭᱟ ᱡᱮ ᱚᱱᱟ ᱨᱮᱫᱚ ᱱᱮᱛᱟ ᱠᱚ, ᱢᱚᱱᱛᱨᱤ ᱠᱚᱠᱚ ᱦᱤᱡᱩᱜ ᱠᱟᱱᱟ᱾ ᱩᱱᱠᱩ ᱠᱚ ᱦᱮᱡ ᱠᱟᱛᱮ ᱥᱴᱮᱡ ᱠᱚ ᱵᱮᱱᱟᱣᱮᱫᱼᱟ, ᱰᱤᱡᱟᱭᱤᱱᱮᱫᱼᱟ ᱠᱚ, ᱢᱤᱫ ᱥᱮᱫ ᱨᱮᱫᱚ ᱡᱟᱦᱮᱨ ᱠᱚ ᱵᱚᱸᱜᱟᱭᱮᱫᱼᱟ᱾ ᱵᱚᱸᱜᱟ ᱠᱟᱛᱮ ᱚᱸᱰᱮ ᱫᱚ ᱡᱟᱦᱟᱸ ᱜᱮ ᱤᱱᱟᱹ ᱮᱞᱟᱠᱟ ᱨᱮᱱ ᱢᱮᱱᱟᱜ ᱟᱠᱟᱫ ᱠᱚᱣᱟ, ᱪᱟᱹᱠᱨᱤᱭᱟᱹ ᱨᱮᱱ ᱦᱚᱯᱚᱱ ᱮᱨᱟ ᱢᱤᱥᱨᱟ ᱠᱚ, ᱵᱟᱠᱷᱟᱱ ᱟᱨ ᱡᱟᱦᱟᱸ ᱜᱮ ᱚᱱᱟ ᱠᱚᱨᱮ ᱟᱹᱛᱩ ᱫᱤᱥᱚᱢ ᱠᱟᱛᱮ ᱢᱮᱱᱟᱜ ᱟᱠᱟᱫ ᱠᱚᱣᱟ, ᱩᱱᱠᱩ ᱦᱚᱸ ᱤᱱᱟᱹ ᱦᱤᱞᱳᱜ ᱫᱚᱠᱚ ᱪᱟᱞᱟᱜ ᱠᱟᱱᱟ ᱟᱨ ᱚᱸᱰᱮ ᱪᱟᱞᱟᱣ ᱠᱟᱛᱮ ᱚᱸᱰᱮ ᱠᱚ ᱜᱚᱰ ᱛᱟᱵᱮᱨᱚᱜ ᱠᱟᱱᱟ᱾ ᱟᱨ ᱱᱚᱛᱮ ᱢᱚᱱᱛᱨᱤ ᱠᱚᱠᱚ ᱦᱤᱡᱩᱜ ᱠᱟᱱᱟ ᱟᱨ ᱚᱸᱰᱮ ᱫᱚᱠᱚ ᱵᱷᱟᱥᱚᱱᱮᱜᱼᱟ᱾ ᱱᱚᱜᱼᱚ ᱱᱚᱣᱟ ᱦᱩᱭᱩᱜ ᱠᱟᱱᱟ ᱱᱤᱛᱚᱜ ᱫᱚ ᱫᱤᱥᱚᱢ ᱵᱟᱦᱟ᱾ ᱟᱨ ᱫᱤᱥᱚᱢ ᱨᱮ ᱡᱟᱦᱟᱸ ᱛᱤᱱᱟᱹᱜ ᱜᱮ ᱱᱟᱦᱟᱜ ᱱᱚᱜᱼᱚᱭ ᱵᱚ ᱧᱮᱞᱮᱫ, ᱟᱹᱵᱤᱱ ᱧᱮᱞ ᱵᱤᱱ ᱱᱚᱣᱟ ᱥᱚᱨᱦᱟᱭ ᱠᱚ, ᱥᱚᱨᱦᱟᱭ ᱦᱚᱸ ᱚᱱᱠᱟ ᱜᱮ᱾ ᱟᱵᱚ ᱫᱚ ᱥᱚᱨᱦᱟᱭ ᱡᱟᱦᱟᱸ ᱛᱤᱱ ᱡᱚᱦᱚᱜ ᱥᱚᱨᱦᱟᱭᱚᱜ ᱠᱟᱛᱷᱟ, ᱩᱱ ᱡᱚᱦᱚᱜ ᱵᱟᱝ ᱥᱚᱨᱦᱟᱭ ᱠᱟᱛᱮ ᱟᱨᱦᱚᱸ ᱵᱷᱤᱱᱟᱹ ᱛᱮ ᱵᱚ ᱥᱚᱨᱦᱟᱭᱚᱜ ᱠᱟᱱᱟ᱾ ᱮᱱᱠᱷᱟᱱ ᱱᱚᱣᱟ ᱠᱚᱫᱚ ᱢᱤᱫᱴᱟᱝ ᱨᱟᱡᱽᱱᱤᱛᱤ ᱠᱟᱱᱟ ᱪᱮ ᱵᱟᱝᱟ? ᱱᱚᱣᱟ ᱫᱚ ᱪᱮᱫ ᱦᱚᱸ ᱞᱟᱹᱠᱛᱤᱭᱟᱜ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱧᱮᱞ ᱦᱚᱪᱚᱜ ᱨᱮᱱᱟᱜ ᱯᱷᱮᱥᱚᱱ ᱠᱟᱱᱟ ᱞᱤᱧ ᱢᱮᱱ ᱠᱮᱜᱼᱟ ᱮᱱᱟᱱ ᱨᱮ᱾ ᱱᱚᱝᱠᱟ ᱜᱮ ᱮᱠᱮᱵᱟᱨᱮ, ᱮᱱᱠᱷᱟᱱ ᱱᱚᱰᱮ ᱫᱚ ᱥᱟᱶᱛᱟ ᱞᱮᱠᱟᱛᱮ ᱡᱟᱦᱟᱱᱟᱜ ᱵᱚᱸᱜᱟ ᱵᱩᱨᱩ ᱫᱚ ᱮᱠᱵᱟᱨ ᱜᱮ ᱵᱟᱝ ᱦᱩᱭᱩᱜ ᱠᱟᱱᱟ᱾ ᱚᱸᱰᱮ ᱫᱚ ᱵᱚᱸᱜᱟ ᱵᱩᱨᱩ ᱦᱩᱭᱩᱜ ᱠᱟᱱᱟ᱾ ᱟᱹᱵᱤᱱ ᱫᱚ ᱱᱚᱝᱠᱟᱜ ᱠᱟᱱᱟ, ᱩᱱᱫᱤᱱ ᱠᱷᱚᱱ ᱜᱮᱞᱤᱧ ᱢᱮᱱᱟ, ᱟᱵᱚᱨᱮᱱ ᱫᱷᱚᱨᱢᱚ ᱨᱮᱭᱟᱜ ᱡᱟᱦᱟᱸ ᱢᱮᱱᱟᱜᱼᱟ, ᱛᱮᱸᱜᱮᱱ ᱨᱮᱭᱟᱜ ᱡᱟᱦᱟᱸ ᱵᱚᱸᱜᱟ ᱵᱩᱨᱩ ᱢᱮᱱᱟᱜ ᱟᱠᱟᱫ ᱠᱚᱣᱟ, ᱡᱟᱦᱮᱨ ᱨᱮᱱ ᱡᱟᱦᱟᱸ ᱵᱚᱸᱜᱟ ᱵᱩᱨᱩ ᱢᱮᱱᱟᱜ ᱟᱠᱟᱫ ᱠᱚᱣᱟ, ᱱᱩᱠᱩ ᱵᱚᱸᱜᱟ ᱵᱩᱨᱩ ᱫᱚ ᱟᱹᱵᱤᱱ ᱨᱮᱱ ᱚᱠᱚᱭ ᱨᱮᱱ ᱯᱮᱲᱟ ᱦᱚᱸᱠᱚ ᱵᱟᱝ ᱠᱟᱱᱟ, ᱪᱮ ᱚᱠᱚᱭ ᱨᱮᱱ ᱢᱟᱢᱚ ᱦᱟᱛᱚᱢ ᱦᱚᱸᱠᱚ ᱵᱟᱝ ᱠᱟᱱᱟ᱾ ᱱᱩᱠᱩ ᱵᱚᱸᱜᱟ ᱫᱚ ᱟᱡᱟᱜ ᱚᱠᱛᱚ ᱚᱠᱟ ᱠᱟᱱᱟ, ᱜᱩᱨᱩ ᱠᱚ ᱡᱟᱦᱟᱸ ᱠᱚ ᱞᱟᱹᱭ ᱟᱠᱟᱫᱼᱟ, ᱵᱟᱠᱷᱟᱱ ᱥᱮᱫᱟᱭ ᱦᱟᱯᱲᱟᱢ ᱠᱚ ᱡᱟᱦᱟᱸ ᱠᱚ ᱞᱟᱹᱭ ᱟᱹᱜᱩ ᱟᱠᱟᱫᱼᱟ, ᱚᱱᱟ ᱫᱤᱱ ᱨᱮᱵᱤᱱ ᱢᱟᱱᱮ ᱯᱟᱨᱟᱵᱽ ᱯᱩᱱᱟᱹᱭᱚᱜᱼᱟ, ᱚᱱᱟ ᱫᱤᱱ ᱨᱮᱵᱤᱱ ᱵᱚᱸᱜᱟ ᱵᱩᱨᱩ ᱟᱠᱚᱣᱟ, ᱚᱱᱟ ᱫᱤᱱ ᱨᱮ ᱥᱩᱱᱩᱢ ᱥᱤᱸᱫᱩᱨ ᱟᱬᱜᱚ ᱠᱚᱣᱟ, ᱛᱚᱵᱮ ᱮᱱᱟᱝ ᱟᱹᱵᱤᱱᱟᱜ ᱠᱟᱛᱷᱟ ᱠᱚ ᱵᱟᱛᱟᱣᱟ ᱟᱨ ᱛᱚᱵᱮ ᱮᱱᱟᱝ ᱟᱹᱵᱤᱱᱟᱜ ᱵᱩᱜᱤ ᱵᱟᱹᱲᱤᱡ ᱠᱟᱛᱷᱟ ᱠᱚ ᱩᱭᱦᱟᱹᱨᱟ᱾ ᱵᱟᱠᱷᱟᱱ ᱫᱚ ᱵᱟᱝᱜᱮ᱾ ᱱᱩᱠᱩ ᱫᱚ ᱟᱹᱵᱤᱱ ᱡᱟᱦᱟᱸ ᱞᱮᱠᱟ, ᱱᱩᱠᱩ ᱫᱚ ᱮᱥᱟ ᱵᱚᱸᱜᱟ ᱞᱮᱠᱟ ᱫᱚ, ᱢᱟᱱᱮ ᱡᱟᱦᱟᱸ ᱨᱮᱜᱮ ᱵᱚᱸᱜᱟ ᱦᱚᱸᱭ ᱢᱮ ᱟᱨ ᱪᱟᱯᱟᱫ ᱜᱤᱰᱤ ᱢᱮ, ᱚᱱᱠᱟᱱ ᱵᱚᱸᱜᱟ ᱫᱚᱠᱚ ᱵᱟᱝ ᱠᱟᱱᱟ᱾ ᱱᱚᱣᱟ ᱫᱚ ᱫᱷᱚᱨᱢᱚ ᱨᱮᱱᱟᱜ ᱟᱹᱰᱤ ᱢᱟᱨᱟᱝ ᱩᱢᱩᱞ ᱠᱟᱱᱟ, ᱥᱯᱤᱨᱤᱴ ᱠᱟᱱᱟ, ᱫᱟᱲᱮ ᱠᱟᱱᱟ᱾ ᱱᱚᱣᱟ ᱵᱚᱸᱜᱟ ᱧᱟᱢ ᱞᱟᱹᱜᱤᱫ ᱛᱮᱫᱚ ᱱᱤᱨᱲᱟᱹ ᱫᱚᱨᱠᱟᱨ᱾ ᱮᱱᱟᱝ ᱠᱷᱚᱱ ᱱᱟᱭᱠᱮᱭᱟᱜ ᱱᱤᱨᱲᱟᱹ ᱠᱟᱛᱷᱟ ᱵᱚ ᱟᱹᱜᱩᱭᱮᱫᱼᱟ᱾ ᱱᱤᱨᱲᱟᱹ ᱫᱚ ᱤᱱᱠᱟᱹ ᱛᱮᱫᱚ ᱵᱟᱭ ᱦᱤᱡᱩᱜᱼᱟ᱾ ᱡᱤᱣᱤ ᱦᱚᱲᱢᱚ, ᱡᱤᱣᱤ ᱡᱤᱵᱚᱱ ᱟᱨ ᱱᱚᱣᱟ ᱠᱮᱨᱮᱠᱴᱟᱨ ᱟᱵᱚᱣᱟᱜ ᱛᱤᱱ ᱵᱷᱳᱨ ᱵᱟᱭ ᱱᱤᱨᱲᱟᱹᱦᱟ, ᱩᱱ ᱵᱷᱳᱨ ᱫᱚ ᱟᱢ ᱫᱚ ᱩᱱᱠᱩ ᱵᱚᱸᱜᱟ ᱥᱟᱞᱟᱜ ᱫᱚ ᱵᱟᱢ ᱛᱩᱞᱩᱡ ᱫᱟᱲᱮᱭᱟᱜᱼᱟ᱾ ᱟᱨ ᱚᱱᱟ ᱞᱮᱠᱟᱛᱮ ᱡᱩᱫᱤ ᱵᱟᱢ ᱵᱚᱸᱜᱟ ᱵᱩᱨᱩ ᱫᱟᱲᱮᱭᱟᱜᱼᱟ, ᱮᱱᱠᱷᱟᱱ ᱚᱱᱟ ᱨᱮᱭᱟᱜ ᱡᱚᱥ, ᱚᱱᱟ ᱨᱮᱭᱟᱜ ᱫᱟᱲᱮ ᱫᱚ ᱟᱫᱚ ᱱᱚᱣᱟ ᱡᱟᱹᱛᱤ ᱞᱟᱹᱜᱤᱫ ᱛᱮ, ᱟᱢᱟᱜ ᱞᱟᱹᱜᱤᱫ ᱛᱮ, ᱚᱠᱚᱭ ᱞᱟᱹᱜᱤᱫ ᱦᱚᱸ ᱵᱟᱢ ᱧᱟᱢ ᱫᱟᱲᱮᱭᱟᱜᱼᱟ᱾ ᱱᱚᱣᱟ ᱫᱚ ᱡᱚᱛᱚᱢ ᱵᱷᱟᱹᱰᱩᱣᱟᱹᱜᱼᱟ᱾ ᱚᱱᱟᱛᱮ ᱱᱤᱛᱚᱜ ᱡᱟᱦᱟᱸ ᱜᱮ ᱱᱟᱦᱟᱜ ᱫᱤᱥᱚᱢ ᱡᱟᱦᱮᱨ ᱧᱮᱞ ᱵᱤᱱ, ᱴᱟᱴᱟ ᱞᱮᱠᱟᱱᱟᱜ ᱫᱤᱥᱚᱢ ᱨᱮ ᱢᱮᱱᱟᱜ ᱟᱠᱟᱫ ᱠᱚᱣᱟ, ᱟᱹᱰᱤ ᱢᱟᱨᱟᱝ ᱢᱟᱨᱟᱝ ᱪᱟᱹᱠᱨᱤ ᱦᱚᱲ ᱢᱮᱱᱟᱜ ᱟᱠᱟᱫ ᱠᱚᱣᱟ, ᱟᱹᱰᱤ ᱵᱩᱫᱽᱫᱷᱤᱢᱟᱱ ᱦᱚᱲ ᱢᱮᱱᱟᱜ ᱠᱚᱣᱟ, ᱟᱹᱰᱤ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱚᱱᱟ ᱠᱚᱨᱮ ᱦᱚᱸᱵᱚᱱ ᱧᱮᱞᱮᱫ ᱜᱮᱭᱟ᱾ ᱟᱨ ᱡᱟᱦᱟᱸ ᱜᱮ ᱵᱮᱝᱜᱚᱞ ᱠᱚᱨᱮ ᱟᱹᱰᱤ ᱜᱟᱱ ᱡᱟᱭᱜᱟ ᱨᱮᱵᱚᱱ ᱧᱮᱞᱮᱫᱼᱟ, ᱟᱨ ᱡᱟᱦᱟᱸ ᱜᱮ ᱟᱞᱮ ᱱᱤᱛᱚᱜ ᱮᱞᱟᱠᱟ, ᱱᱚᱣᱟ ᱨᱟᱭᱨᱚᱝᱯᱩᱨ ᱮᱞᱟᱠᱟ ᱨᱮᱦᱚᱸ ᱱᱚᱣᱟ ᱪᱟᱹᱞᱩ ᱟᱠᱟᱱᱟ᱾ ᱟᱨ ᱱᱚᱣᱟ ᱠᱚᱨᱮᱱᱟᱜ ᱡᱟᱦᱟᱸ ᱮᱠᱮᱵᱟᱨᱮ, ᱮᱠᱮᱵᱟᱨᱮ, ᱮᱠᱮᱵᱟᱨᱮ ᱱᱤᱞᱚᱢᱚᱱᱤ ᱜᱚᱢᱠᱮ, ᱱᱚᱣᱟᱴᱟᱜ ᱫᱚ ᱦᱟᱸᱜ ᱟᱭᱢᱟ ᱡᱟᱭᱜᱟ ᱨᱮᱜᱮ ᱧᱮᱞᱚᱜ ᱠᱟᱱᱟ, ᱡᱟᱦᱟᱸ ᱞᱮᱠᱟ ᱫᱚ ᱦᱟᱸᱜ ᱱᱚᱣᱟ ᱫᱤᱥᱚᱢ ᱢᱟᱜ ᱢᱚᱬᱮ, ᱫᱤᱥᱚᱢ ᱥᱚᱦᱨᱟᱭ᱾ ᱮᱱᱠᱷᱟᱱ ᱟᱨᱦᱚᱸ ᱢᱤᱫ ᱠᱟᱛᱷᱟ ᱤᱫᱤ ᱠᱟᱛᱮ ᱤᱧ ᱦᱤᱡᱩᱜᱼᱟ᱾ ᱡᱟᱦᱟᱸ ᱞᱮᱠᱟ ᱫᱚ ᱦᱟᱸᱜ, ᱵᱷᱚᱵᱮᱱᱫᱨᱚ ᱜᱚᱢᱠᱮ, ᱡᱟᱦᱟᱸ ᱞᱮᱠᱟ ᱢᱤᱫᱴᱟᱝ ᱫᱤᱥᱚᱢ ᱱᱟᱭᱠᱮ ᱢᱮᱱᱟᱭᱟ, ᱩᱱᱤ ᱫᱤᱥᱚᱢ ᱱᱟᱭᱠᱮ ᱱᱚᱣᱟᱭ ᱞᱟᱹᱭ ᱫᱟᱭ ᱡᱮ ᱡᱟᱦᱟᱸ ᱫᱚ ᱦᱟᱸᱜ ᱢᱩᱨᱛᱤ ᱵᱚᱸᱜᱟ, ᱮᱱᱠᱷᱟᱱ ᱟᱵᱚ ᱡᱩᱫᱤ ᱢᱩᱨᱛᱤ ᱵᱚᱸᱜᱟ ᱵᱟᱝ ᱠᱟᱱᱟ ᱵᱚᱱ, ᱟᱵᱚ ᱡᱩᱫᱤ ᱥᱟᱹᱨᱤᱜᱮ ᱯᱨᱟᱠᱨᱤᱛᱤᱠ ᱵᱚᱸᱜᱟ ᱠᱟᱱᱟ ᱵᱚᱱ, ᱮᱱᱠᱷᱟᱱ ᱫᱚ ᱟᱵᱚ ᱪᱮᱫᱟᱜ ᱛᱮᱦᱮᱧ ᱥᱤᱫᱩ ᱠᱟᱹᱱᱦᱩᱣᱟᱜ ᱢᱩᱨᱛᱤ, ᱛᱟᱨᱯᱚᱨᱮ ᱪᱮᱫᱟᱜ ᱟᱵᱚ ᱛᱮᱦᱮᱧ ᱵᱟᱵᱟ ᱛᱤᱞᱠᱟᱹ ᱢᱟᱹᱡᱷᱤᱭᱟᱜ ᱢᱩᱨᱛᱤ, ᱜᱩᱨᱩ ᱜᱚᱢᱠᱮᱭᱟᱜ ᱢᱩᱨᱛᱤ ᱪᱮᱫᱟᱜ ᱵᱚᱱ ᱵᱚᱸᱜᱟᱭᱮᱫᱟ? ᱫᱮᱠᱷᱚ, ᱱᱚᱣᱟ ᱡᱟᱦᱟᱸ ᱠᱟᱛᱷᱟ ᱵᱤᱱ ᱢᱮᱱ ᱠᱮᱜᱼᱟ, ᱟᱵᱚ ᱫᱚ ᱯᱨᱚᱠᱨᱤᱛᱤ ᱨᱮ ᱢᱩᱨᱛᱤ ᱨᱮᱫᱚ ᱵᱟᱵᱚ ᱵᱚᱸᱜᱟᱜᱼᱟ᱾ ᱟᱫᱚ ᱩᱱᱤ ᱫᱤᱥᱚᱢ ᱱᱟᱭᱠᱮ ᱠᱟᱹᱴᱤᱡ ᱚᱱᱟ ᱵᱟᱭ ᱵᱟᱲᱟᱭᱟ ᱯᱟᱞᱮ᱾ ᱟᱵᱚ ᱫᱚ ᱢᱩᱨᱛᱤ ᱨᱮᱫᱚ ᱵᱟᱵᱚ ᱵᱚᱸᱜᱟᱜᱼᱟ᱾ ᱢᱩᱨᱛᱤ ᱫᱚᱵᱚ ᱥᱤᱫᱷᱚᱜᱼᱟ ᱟᱵᱚ ᱫᱚ᱾ ᱚᱸᱰᱮ ᱱᱟᱜ ᱵᱟᱵᱚ ᱢᱮᱱᱟ, ᱚᱸᱰᱮ ᱱᱟᱜ ᱠᱚ ᱥᱤᱫᱷᱚ ᱢᱮᱭᱟ ᱱᱟᱜ ᱦᱟᱯᱮ᱾ ᱥᱤᱫᱷᱚ ᱟᱫᱚ ᱢᱟᱱᱮ? ᱚᱱᱠᱟ ᱜᱮ ᱟᱵᱚ ᱫᱚᱠᱚ ᱥᱤᱫᱷᱚ ᱢᱟᱱᱮ ᱫᱚ ᱱᱟᱜ ᱚᱱᱮ ᱚᱱᱟ ᱥᱴᱮᱪᱩ ᱠᱚ ᱵᱮᱱᱟᱣ ᱵᱚᱱᱟ᱾ ᱚᱱᱟ ᱫᱚ ᱱᱟᱜ ᱢᱮᱱᱟ ᱟᱵᱚᱣᱟᱜ ᱛᱮᱫᱚ ᱱᱟᱜ ᱟᱲᱟᱝ ᱛᱮᱫᱚ ᱵᱚ ᱢᱮᱛᱟᱜᱟᱜ ᱠᱟᱱᱟ ᱥᱤᱫᱷᱚ᱾ ᱟᱫᱚ ᱡᱟᱦᱟᱸ ᱞᱮᱠᱟ ᱵᱟᱵᱟ ᱛᱤᱞᱠᱟᱹ ᱠᱚᱣᱟᱜ ᱦᱩᱭᱩᱜ ᱠᱚ, ᱥᱤᱫᱷᱚ ᱠᱟᱹᱱᱦᱩ ᱠᱚᱣᱟᱜ ᱦᱩᱭᱩᱜ ᱠᱚᱣᱟ, ᱱᱩᱠᱩ ᱫᱚ ᱥᱤᱫᱷᱚ ᱡᱳᱜᱽᱭᱚ ᱛᱟᱠᱚ ᱦᱚᱲ ᱢᱮᱱᱟᱜ ᱠᱚᱣᱟ᱾ ᱟᱠᱚ ᱠᱚ ᱥᱤᱫᱷᱚ ᱡᱳᱜᱽᱭᱚ ᱦᱚᱲ ᱠᱟᱱᱟ᱾ ᱪᱤᱠᱟᱹᱛᱮ ᱥᱤᱫᱷᱚ ᱫᱚ ᱚᱱᱟ ᱠᱷᱟᱹᱛᱤᱨ ᱞᱤᱧ ᱢᱮᱱᱮᱜᱼᱟ ᱡᱮ ᱱᱩᱠᱩᱣᱟᱜ ᱢᱩᱴᱷᱟᱹᱱ ᱩᱭᱦᱟᱹᱨ ᱠᱟᱛᱮ, ᱡᱚᱛᱚ ᱦᱚᱲᱟᱜ ᱢᱩᱴᱷᱟᱹᱱ ᱵᱚᱱ ᱛᱤᱸᱜᱩ ᱫᱟᱲᱮᱭᱟᱜᱼᱟ ᱠᱤ ᱚᱱᱠᱟ? ᱵᱟᱵᱚ ᱛᱤᱸᱜᱩ ᱫᱟᱲᱮᱭᱟᱜᱼᱟ᱾ ᱵᱟᱵᱚᱱ ᱛᱤᱸᱜᱩ ᱫᱟᱲᱮᱭᱟᱜᱼᱟ᱾ ᱱᱩᱠᱩ ᱡᱟᱦᱟᱸ ᱠᱚ ᱠᱟᱹᱨᱫᱷᱟᱹᱱᱤ ᱞᱟᱜᱼᱟ, ᱚᱱᱟ ᱠᱟᱹᱨᱫᱷᱟᱹᱱᱤ ᱛᱮᱫ ᱩᱭᱦᱟᱹᱨ ᱠᱟᱛᱮ ᱟᱠᱚᱣᱟᱜ ᱢᱩᱴᱷᱟᱹᱱ ᱚᱱᱟ ᱠᱷᱟᱹᱛᱤᱨ ᱵᱚ ᱛᱮᱭᱟᱨ ᱠᱮᱜᱼᱟ᱾ ᱟᱨ ᱱᱩᱠᱩ ᱫᱚ ᱱᱟᱦᱟᱜ ᱠᱚ ᱢᱟᱹᱱᱢᱤ ᱠᱟᱱᱟ᱾ ᱢᱟᱹᱱᱢᱤ ᱜᱮ ᱢᱟᱹᱱᱢᱤᱭᱟᱜ ᱢᱩᱴᱷᱟᱹᱱ ᱫᱚ ᱱᱟᱦᱟᱜ ᱮ ᱵᱮᱱᱟᱣ ᱫᱟᱲᱮᱭᱟᱜᱼᱟ᱾ ᱟᱨ ᱢᱟᱹᱱᱢᱤ ᱠᱷᱚᱱᱟᱜ ᱢᱟᱹᱱᱢᱤᱭᱟᱜ ᱢᱩᱴᱷᱟᱹᱱ ᱫᱚ ᱵᱟᱵᱤᱱ ᱵᱮᱱᱟᱣ ᱫᱟᱲᱮᱭᱟᱜᱼᱟ᱾ ᱪᱤᱠᱟᱹᱛᱮ? ᱵᱟᱝ ᱧᱮᱞ ᱛᱟᱵᱟᱜ ᱚᱠᱟ ᱠᱷᱚᱱ ᱵᱤᱱ ᱵᱮᱱᱟᱣᱟ? ᱪᱤᱠᱟᱹᱛᱮ ᱱᱚᱣᱟ ᱡᱟᱦᱟᱱᱟᱜ ᱱᱩᱠᱩ ᱟᱵᱚᱣᱟᱜ ᱢᱩᱴᱷᱟᱹᱱ ᱛᱤᱥ ᱠᱷᱚᱱᱟᱜ ᱢᱮᱱᱟᱜᱼᱟ? ᱡᱟᱹᱥᱛᱤ ᱠᱷᱚᱱ ᱡᱟᱹᱥᱛᱤ ᱵᱟᱵᱟ ᱛᱤᱞᱠᱟᱹ ᱠᱷᱚᱱᱟᱜ ᱢᱮᱱᱟᱜᱼᱟ᱾ ᱵᱟᱵᱟ ᱛᱤᱞᱠᱟᱹ ᱠᱷᱚᱱᱟᱜ ᱢᱩᱴᱷᱟᱹᱱ ᱢᱮᱱᱟᱜᱼᱟ, ᱥᱤᱫᱷᱚ ᱟᱠᱟᱱᱟ᱾ ᱵᱟᱵᱟ ᱛᱤᱞᱠᱟᱹ ᱦᱩᱭᱱᱟ, ᱥᱤᱫᱷᱚ ᱠᱟᱹᱱᱦᱩ ᱠᱚᱠᱚ ᱦᱩᱭᱱᱟ, ᱵᱟᱡᱟᱞ ᱠᱚᱠᱚ ᱦᱩᱭᱱᱟ, ᱯᱷᱩᱞᱳ ᱡᱷᱟᱱᱚ ᱠᱚᱠᱚ ᱦᱩᱭᱱᱟ, ᱰᱤᱵᱟᱹ ᱠᱤᱥᱩᱱ ᱠᱚᱠᱚ ᱦᱩᱭᱱᱟ, ᱠᱤᱢᱵᱟ ᱛᱮᱦᱮᱧ ᱜᱩᱨᱩ ᱜᱚᱢᱠᱮ ᱞᱮᱠᱟᱱᱟᱜ ᱠᱚ ᱦᱩᱭᱱᱟ, ᱨᱟᱢᱪᱟᱸᱫᱽ ᱢᱩᱨᱢᱩ, ᱥᱟᱹᱫᱷᱩ ᱨᱟᱢᱪᱟᱸᱫᱽ ᱞᱮᱠᱟᱱ ᱠᱚ, ᱱᱩᱠᱩᱣᱟᱜ ᱫᱚ ᱢᱤᱫᱴᱟᱝ ᱥᱟᱢᱟᱡᱤᱠ ᱢᱤᱫᱴᱟᱝ ᱚᱵᱚᱫᱟᱱ ᱢᱮᱱᱟᱜᱼᱟ᱾ ᱥᱟᱶᱛᱟ ᱟᱹᱨᱤ ᱪᱮᱛᱟᱱ ᱨᱮ ᱛᱟᱠᱚ ᱱᱩᱠᱩᱣᱟᱜ ᱫᱚ ᱠᱤᱪᱷᱤ ᱜᱟᱱ ᱟᱹᱲᱛᱤ ᱟᱠᱟᱫᱼᱟ ᱠᱚ᱾ ᱚᱱᱟ ᱠᱷᱟᱹᱛᱤᱨ ᱛᱮ ᱩᱱᱠᱩ ᱩᱭᱦᱟᱹᱨ ᱠᱷᱟᱹᱛᱤᱨ ᱛᱮ ᱟᱵᱚ ᱛᱮᱦᱮᱧ ᱩᱱᱠᱩᱣᱟᱜ ᱢᱩᱴᱷᱟᱹᱱ ᱛᱮᱦᱮᱧ ᱥᱤᱫᱷᱚ ᱟᱠᱟᱫᱼᱟ ᱵᱚᱱ᱾ ᱟᱵᱚ ᱢᱟ ᱢᱩᱴᱷᱟᱹᱱ ᱨᱮᱢᱟ ᱵᱟᱵᱚ ᱵᱚᱸᱜᱟᱣᱟᱜ ᱠᱟᱱᱟ᱾ ᱚᱠᱟᱨᱮ ᱢᱩᱴᱷᱟᱹᱱ ᱨᱮᱱᱟᱜ ᱵᱚᱸᱜᱟ ᱵᱚᱱ ᱧᱮᱞ ᱟᱠᱟᱫ ᱛᱮ? ᱵᱟᱝ ᱜᱮ᱾ ᱢᱩᱴᱷᱟᱹᱱ ᱨᱮᱫᱚ ᱟᱵᱚ ᱫᱚ ᱵᱟᱵᱚ ᱵᱚᱸᱜᱟᱜᱼᱟ᱾ ᱚᱱᱟ ᱠᱷᱟᱹᱛᱤᱨ ᱛᱮ ᱡᱟᱦᱟᱱᱟᱜ ᱱᱩᱠᱩ ᱥᱤᱫᱷᱚ ᱠᱟᱛᱷᱟ ᱵᱚᱱ ᱢᱮᱱᱮᱜᱼᱟ, ᱥᱤᱫᱷᱚ ᱡᱤᱱᱤᱥ ᱫᱚ ᱟᱞᱟᱜᱽ ᱡᱤᱱᱤᱥ ᱠᱟᱱᱟ᱾ ᱟᱨ ᱢᱩᱴᱷᱟᱹᱱ ᱨᱮᱱᱟᱜ ᱵᱚᱸᱜᱟ ᱵᱩᱨᱩ ᱡᱤᱱᱤᱥ ᱫᱚ ᱟᱞᱟᱜᱽ ᱠᱟᱛᱷᱟ ᱠᱟᱱᱟ᱾ ᱛᱚ ᱟᱵᱚ ᱫᱚ ᱱᱟᱦᱟᱜ ᱢᱩᱴᱷᱟᱹᱱ ᱡᱤᱱᱤᱥ ᱜᱮ ᱱᱟᱦᱟᱜ ᱛᱟᱵᱚᱱ ᱟᱵᱚᱣᱟᱜ ᱫᱚ, ᱱᱚᱣᱟ ᱫᱚ ᱱᱟᱦᱟᱜ ᱠᱚ ᱢᱮᱱᱟ, ᱟᱵᱚ ᱢᱩᱴᱷᱟᱹᱱ ᱛᱮ ᱱᱟᱦᱟᱜ ᱵᱚᱱ ᱟᱹᱫ ᱫᱚᱦᱚ ᱠᱮᱭᱟ, ᱟᱵᱚᱨᱮᱱ ᱥᱟᱶᱛᱟ ᱨᱮᱱ ᱟᱜᱟᱢ ᱯᱤᱲᱦᱤ ᱵᱚᱱ ᱞᱟᱹᱭ ᱟᱠᱚ ᱠᱷᱟᱹᱛᱤᱨ ᱛᱮ᱾ ᱚᱱᱟ ᱠᱷᱟᱹᱛᱤᱨ ᱱᱟᱦᱟᱜ ᱢᱩᱴᱷᱟᱹᱱ ᱵᱚᱸᱜᱟ ᱫᱚ ᱵᱟᱹᱱᱩᱜᱼᱟ ᱟᱵᱚᱣᱟᱜ ᱫᱚ᱾ ᱟᱵᱚ ᱫᱚ ᱠᱮᱵᱚᱞ ᱢᱩᱴᱷᱟᱹᱱ ᱫᱚ ᱱᱟᱦᱟᱜ ᱚᱱᱮ ᱠᱚ ᱢᱮᱱᱟ, ᱟᱭᱳ ᱵᱟᱵᱟᱢ ᱩᱭᱦᱟᱹᱨᱮ ᱞᱮᱠᱟ, ᱱᱩᱠᱩ ᱫᱚ ᱩᱭᱦᱟᱹᱨ ᱞᱟᱹᱜᱤᱫ ᱜᱮ ᱢᱟᱛᱨᱚ ᱯᱚᱨᱤᱥᱤᱢᱟ ᱫᱚ ᱛᱟᱠᱚ ᱩᱭᱦᱟᱹᱨ ᱵᱷᱳᱨ ᱜᱮ ᱢᱮᱱᱟᱜᱼᱟ, ᱚᱱᱟ ᱠᱷᱚᱱ ᱟᱨ ᱵᱟᱹᱲᱛᱤ ᱫᱚ ᱵᱟᱹᱱᱩᱜ ᱟᱹᱱᱤᱡ᱾ ᱚᱱᱟᱛᱮ ᱡᱟᱦᱟᱸᱭ ᱠᱚ ᱱᱟᱦᱟᱜ ᱢᱩᱴᱷᱟᱹᱱᱟᱜ ᱠᱟᱛᱷᱟ ᱠᱚ ᱨᱚᱲᱮᱫᱼᱟ, ᱱᱚᱣᱟ ᱠᱚᱫᱚ ᱟᱨ ᱠᱟᱹᱴᱤᱡ ᱥᱴᱟᱰᱤ ᱫᱚᱨᱠᱟᱨ ᱠᱟᱱᱟ, ᱱᱚᱣᱟ ᱪᱮᱛᱟᱱ ᱛᱮ ᱟᱨ ᱠᱟᱹᱴᱤᱡ ᱥᱮᱪᱮᱫᱚᱜ ᱫᱚᱨᱠᱟᱨ ᱠᱟᱱᱟ, ᱛᱟᱨᱯᱚᱨᱮ ᱢᱩᱴᱷᱟᱹᱱᱟᱜ ᱠᱟᱛᱷᱟ ᱫᱚ ᱨᱚᱲ ᱨᱮᱱᱟᱜ ᱫᱚᱨᱠᱟᱨ ᱠᱟᱱᱟ᱾ ᱮᱠᱮᱵᱟᱨᱮ, ᱚᱱᱟ ᱥᱟᱶᱛᱮ ᱱᱚᱣᱟ ᱠᱩᱠᱞᱤ ᱦᱚᱸᱠᱚ ᱟᱹᱜᱩᱭᱮᱫᱟ ᱦᱟᱸᱜ, ᱱᱤᱨᱟᱹᱢᱩᱱᱤ ᱜᱚᱢᱠᱮ, ᱡᱟᱦᱟᱸ ᱞᱮᱠᱟ ᱫᱚ ᱟᱵᱚ ᱯᱨᱟᱠᱨᱤᱛᱤᱠ ᱯᱩᱡᱟᱹᱨᱤ ᱠᱟᱱᱟ ᱵᱚᱱ, ᱮᱱᱠᱷᱟᱱ ᱯᱨᱟᱠᱨᱤᱛᱤᱠ ᱵᱚᱱ ᱯᱩᱡᱟᱹᱭᱟ, ᱛᱟᱦᱚᱞᱮ ᱟᱵᱚ ᱫᱚᱵᱚᱱ ᱡᱟᱱᱟᱢᱮᱱᱟ ᱚᱠᱟ ᱠᱷᱚᱱᱟᱜ? ᱟᱵᱚ ᱟᱭᱳ ᱵᱟᱵᱟ ᱠᱚᱣᱟᱜ ᱢᱩᱴᱷᱟᱹᱱ ᱥᱮ ᱩᱱᱠᱩ ᱦᱟᱲᱟᱢ ᱦᱟᱯᱲᱟᱢ ᱠᱚᱣᱟᱜ ᱢᱩᱴᱷᱟᱹᱱ, ᱯᱤᱞᱪᱩ ᱦᱟᱲᱟᱢ ᱯᱤᱞᱪᱩ ᱵᱟᱵᱟ ᱠᱚᱣᱟᱜ ᱢᱩᱴᱷᱟᱹᱱ ᱫᱚ ᱚᱠᱟᱭᱮᱱᱟ? ᱩᱱᱠᱩ ᱠᱚᱣᱟᱜ ᱢᱩᱴᱷᱟᱹᱱ ᱡᱩᱫᱤ ᱠᱚ ᱛᱮᱭᱟᱨ ᱮᱫᱟ ᱠᱚ, ᱥᱮ ᱯᱤᱞᱪᱩ ᱨᱮᱱ ᱡᱟᱦᱟᱸ ᱜᱟᱬᱟ ᱠᱚᱣᱟᱜ ᱢᱩᱴᱷᱟᱹᱱ ᱠᱚ ᱛᱮᱭᱟᱨ ᱮᱫᱟ, ᱠᱤᱥᱠᱩ ᱨᱟᱡᱽ ᱡᱟᱦᱟᱸ ᱞᱮᱠᱟ ᱦᱟᱸᱜ ᱚᱠᱚᱭ ᱠᱚ ᱢᱮᱱᱟᱜ ᱠᱚᱣᱟ ᱠᱚ ᱛᱮᱭᱟᱨ ᱮᱫᱟ, ᱮᱱᱠᱷᱟᱱ ᱱᱚᱣᱟ ᱨᱮ ᱟᱱᱟᱴ ᱫᱚ ᱪᱮᱫ ᱦᱩᱭᱩᱜ ᱠᱟᱱ ᱛᱟᱯᱮᱭᱟ? ᱧᱮᱞ ᱵᱤᱱ, ᱱᱚᱣᱟ ᱫᱤᱥᱚᱢ ᱨᱮ ᱡᱩᱫᱤ ᱟᱵᱚ ᱡᱟᱦᱟᱸ ᱛᱤᱱᱟᱹᱜ ᱜᱮ ᱵᱚ ᱢᱮᱱᱮᱜᱼᱟ, ᱛᱮᱦᱮᱧ ᱫᱷᱚᱨᱢᱚ ᱵᱟᱵᱟ ᱡᱚᱠᱷᱚᱱ ᱱᱚᱣᱟ ᱫᱤᱥᱚᱢ ᱛᱮ ᱟᱹᱜᱩ ᱠᱮᱫ ᱵᱚᱱᱟᱭ ᱢᱟᱹᱱᱢᱤ ᱞᱮᱠᱟᱛᱮ ᱯᱤᱞᱪᱩ ᱦᱟᱲᱟᱢ ᱜᱟᱬᱟ ᱠᱷᱚᱱ, ᱢᱮᱱᱠᱷᱟᱱ ᱯᱤᱞᱪᱩ ᱦᱟᱲᱟᱢ ᱜᱟᱬᱟ ᱠᱷᱚᱱ ᱡᱩᱫᱤ ᱟᱵᱚ ᱡᱚᱛᱚ ᱜᱮ ᱡᱩᱫᱤ ᱩᱱᱠᱩ ᱠᱚ ᱵᱚᱸᱜᱟ ᱛᱟᱞᱟᱜ ᱜᱮᱭᱟ, ᱪᱤᱠᱟᱹᱛᱮ ᱢᱟᱹᱱᱢᱤᱭᱟᱜ ᱫᱚ ᱱᱟᱦᱟᱜ ᱜᱩᱡᱩᱜ ᱢᱮᱱᱟᱜᱼᱟ? ᱟᱪᱪᱷᱟ, ᱡᱩᱫᱤ ᱵᱚ ᱜᱚᱡ ᱮᱱᱟ, ᱮᱱᱠᱷᱟᱱ ᱟᱵᱚ ᱡᱩᱫᱤ ᱢᱩᱴᱷᱟᱹᱱ ᱵᱚ ᱵᱮᱱᱟᱣ ᱠᱚᱣᱟ, ᱮᱱᱠᱷᱟᱱ ᱩᱱ ᱡᱚᱦᱚᱜ ᱠᱷᱚᱱ ᱱᱤᱛᱚᱜ ᱵᱷᱳᱨ ᱡᱩᱫᱤ ᱢᱩᱴᱷᱟᱹᱱ ᱵᱮᱱᱟᱣ ᱠᱟᱛᱮ ᱩᱱᱠᱩ ᱜᱮᱵᱚ ᱢᱟᱱᱟᱣ ᱟᱹᱜᱩ ᱠᱚᱣᱟ, ᱛᱮᱦᱮᱧ ᱡᱩᱫᱤ ᱟᱞᱮᱨᱮᱱ ᱡᱟᱦᱟᱸ ᱛᱤᱱᱟᱹᱜ ᱜᱮ ᱯᱩᱨᱵᱚ ᱯᱩᱨᱩᱥ ᱢᱮᱱᱟᱜ ᱟᱠᱟᱫ ᱠᱚᱣᱟ, ᱵᱟᱠᱷᱟᱱ ᱡᱟᱦᱟᱸ ᱜᱮ ᱦᱟᱲᱟᱢ ᱠᱚ ᱢᱮᱱᱟᱜ ᱟᱠᱟᱫ ᱠᱚᱣᱟ, ᱵᱟᱠᱷᱟᱱ ᱯᱤᱞᱪᱩ ᱦᱟᱲᱟᱢ ᱠᱷᱚᱱ ᱜᱮᱵᱚ ᱢᱮᱱᱟ, ᱩᱱᱠᱩ ᱢᱩᱴᱷᱟᱹᱱ ᱠᱚ ᱱᱚᱣᱟ ᱫᱤᱥᱚᱢ ᱨᱮᱵᱚ ᱵᱮᱱᱟᱣ ᱠᱚ ᱢᱟ ᱥᱮ᱾ ᱱᱚᱣᱟ ᱫᱤᱥᱚᱢ ᱨᱮ ᱡᱩᱫᱤ ᱟᱵᱚ ᱡᱚᱛᱚ ᱜᱮ ᱡᱩᱫᱤ ᱩᱱᱠᱩ ᱜᱮ, ᱛᱮᱦᱮᱧ ᱤᱧᱤᱡ ᱵᱟᱵᱟ ᱩᱱᱟᱹᱜ ᱵᱮᱥᱟ, ᱩᱱᱤ ᱜᱤᱧ ᱵᱟᱵᱟ ᱜᱤᱧ ᱢᱟᱱᱮ ᱵᱮᱱᱟᱣᱮᱭᱟᱹᱧ, ᱧᱮᱞ ᱞᱮᱫᱮᱭᱟᱹᱧ, ᱟᱨᱦᱚᱸ ᱤᱧ ᱦᱚᱸ, ᱤᱧ ᱛᱟᱭᱚᱢ ᱤᱧ ᱦᱚᱸᱠᱚ ᱵᱮᱱᱟᱣᱤᱧᱟ, ᱚᱱᱠᱟ ᱜᱮ ᱡᱩᱫᱤ ᱟᱞᱮ ᱡᱩᱫᱤ ᱠᱚ ᱵᱮᱱᱟᱣ ᱞᱮᱭᱟ, ᱮᱱᱠᱷᱟᱱ ᱢᱟᱲ ᱜᱷᱟᱹᱴᱤ ᱨᱮᱠᱚ ᱥᱟᱦᱚᱜᱼᱟ, ᱪᱮ ᱚᱲᱟᱜ ᱨᱮᱠᱚ ᱥᱟᱦᱚᱜᱼᱟ, ᱪᱮ ᱚᱠᱟ ᱵᱟᱲᱜᱮ ᱨᱮᱠᱚ ᱥᱟᱦᱚᱜᱼᱟ? ᱮᱱᱠᱷᱟᱱ ᱛᱤᱱᱟᱹᱜ ᱰᱷᱮᱨ ᱢᱩᱴᱷᱟᱹᱱ ᱵᱚᱱ ᱵᱮᱱᱟᱣᱟ? ᱱᱚᱰᱮ ᱢᱟ ᱟᱵᱚ ᱫᱚ ᱱᱤᱛᱚᱜ ᱡᱟᱦᱟᱸ ᱞᱮᱠᱟ ᱠᱚ ᱞᱮᱠᱷᱟᱭᱮᱜᱼᱟ, ᱛᱤᱱᱟᱹᱜ ᱠᱳᱴᱤ ᱦᱚᱲ ᱢᱮᱱᱟᱜ ᱟᱠᱟᱫ ᱵᱚᱱᱟ᱾ ᱛᱮ ᱵᱷᱟᱨᱚᱛ ᱨᱮᱜᱮ ᱡᱩᱫᱤ 150 ᱠᱳᱴᱤ ᱵᱚ ᱥᱮᱴᱮᱨᱚᱜ ᱞᱟᱹᱜᱤᱫ, ᱮᱱᱠᱷᱟᱱ 150 ᱡᱚᱱ ᱠᱳᱴᱤᱭᱟᱜ ᱠᱷᱚᱱ ᱚᱱᱟ ᱢᱟᱲᱟᱝ ᱨᱮ ᱡᱟᱦᱟᱸ ᱛᱤᱱᱟᱹᱜ ᱜᱮᱠᱚ ᱜᱚᱡ ᱟᱠᱟᱱᱟ, ᱩᱱᱟᱹᱜ ᱦᱚᱲ ᱠᱚ ᱜᱚᱡ ᱟᱠᱟᱱ ᱫᱚ, ᱛᱤᱱᱟᱹᱜ ᱡᱩᱜᱽ ᱪᱟᱞᱟᱣ ᱟᱠᱟᱱᱟ, ᱮᱱᱠᱷᱟᱱ ᱛᱤᱱᱟᱹᱜ ᱢᱩᱴᱷᱟᱹᱱ ᱵᱚ ᱵᱮᱱᱟᱣᱟ? ᱮᱱᱠᱷᱟᱱ ᱡᱟᱭᱜᱟ ᱚᱠᱟᱨᱮ ᱦᱩᱭᱩᱜ ᱛᱟᱵᱚᱱᱟ? ᱟᱵᱚ ᱚᱠᱟᱨᱮ ᱵᱚ ᱛᱟᱦᱮᱸ ᱫᱟᱲᱮᱭᱟᱜᱼᱟ? ᱚᱱᱟ ᱢᱮᱱᱛᱮ ᱱᱤᱞᱟᱹᱢᱚᱱᱤ ᱜᱚᱝᱠᱮ, ᱩᱱᱟᱹᱜ ᱵᱟᱝ ᱨᱮᱦᱚᱸ, ᱡᱟᱦᱟᱸ ᱞᱮᱠᱟ ᱫᱚ ᱦᱟᱸᱜ ᱯᱤᱞᱪᱩ ᱟᱭᱳ ᱨᱮᱱ ᱟᱨ ᱯᱤᱞᱪᱩ ᱵᱟᱵᱟ ᱨᱮᱱ ᱡᱟᱦᱟᱸ ᱛᱤᱱᱟᱹᱜ ᱦᱟᱸᱜ ᱮᱭᱟᱭ ᱠᱚᱲᱟ ᱥᱮ ᱮᱭᱟᱭ ᱠᱩᱲᱤ, ᱮᱱᱠᱷᱟᱱ ᱩᱱᱠᱩ ᱠᱚᱣᱟᱜ ᱫᱚ ᱢᱩᱴᱷᱟᱹᱱ ᱵᱚᱱ ᱵᱮᱱᱟᱣ ᱫᱟᱲᱮᱭᱟᱜᱼᱟ᱾ ᱩᱱᱠᱩ ᱠᱚᱣᱟᱜ ᱢᱩᱴᱷᱟᱹᱱ ᱫᱚ ᱪᱮᱫᱟᱜ ᱵᱟᱵᱚᱱ ᱵᱮᱱᱟᱣ ᱮᱫᱟ? ᱟᱨ ᱡᱩᱫᱤ ᱡᱟᱦᱟᱸ ᱛᱚᱯᱚᱥᱟ ᱠᱟᱛᱮ, ᱫᱷᱮᱭᱟᱱ ᱛᱚᱯᱚᱥᱟ ᱠᱟᱛᱮ ᱠᱚ ᱧᱟᱢ ᱮᱫᱟ, ᱡᱟᱦᱟᱸᱭᱟᱜ ᱫᱤᱥᱚᱢ ᱱᱟᱭᱠᱮ ᱠᱚ, ᱮᱱᱠᱷᱟᱱ ᱩᱱᱠᱩ ᱪᱮᱫᱟᱜ ᱵᱚᱱ ᱵᱟᱨᱚᱱᱮᱫ ᱠᱚᱣᱟ? ᱧᱮᱞ ᱵᱤᱱ, ᱱᱚᱣᱟ ᱡᱟᱦᱟᱸ ᱛᱤᱱᱟᱹᱜ ᱜᱮ ᱱᱚᱣᱟ ᱵᱤᱱ ᱞᱟᱹᱭ ᱠᱮᱜᱼᱟ ᱡᱮ ᱵᱟᱝᱟ, ᱡᱮ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ, ᱯᱤᱞᱪᱩ ᱦᱟᱲᱟᱢ ᱯᱤᱞᱪᱩ ᱵᱩᱲᱦᱤ ᱫᱚ ᱟᱵᱚ ᱫᱚ ᱟᱹᱜᱤᱞ ᱦᱟᱯᱲᱟᱢ ᱞᱮᱠᱟᱛᱮ ᱜᱩᱨᱩ ᱜᱚᱢᱠᱮ ᱦᱚᱲ ᱥᱮᱨᱮᱧ ᱨᱮ ᱚᱞ ᱟᱠᱟᱫᱼᱟᱭ, ᱦᱟᱯᱲᱟᱢ ᱞᱮᱠᱟᱛᱮ ᱱᱩᱠᱤᱱ ᱫᱚᱵᱚ ᱮᱢᱟ ᱠᱤᱱ ᱠᱟᱱᱟ ᱟᱨ ᱦᱟᱯᱲᱟᱢ ᱞᱮᱠᱟᱛᱮ ᱵᱚ ᱵᱚᱸᱜᱟ ᱟᱹᱠᱤᱱ ᱠᱟᱱᱟ᱾ ᱩᱱᱠᱤᱱ ᱫᱚ ᱚᱠᱟ ᱨᱩᱯ ᱫᱟᱲᱮ ᱛᱮᱠᱤᱱ ᱦᱮᱡ ᱞᱮᱱᱟ, ᱚᱱᱟ ᱨᱮᱭᱟᱜ ᱫᱚ ᱢᱤᱫ ᱞᱮᱠᱟ ᱫᱚ ᱵᱟᱭ ᱛᱟᱦᱮᱱᱟ, ᱨᱩᱯ ᱫᱚ ᱵᱚᱫᱚᱞᱚᱜ ᱠᱟᱱᱟ᱾ ᱚᱱᱟᱛᱮ ᱱᱟᱦᱟᱜ ᱜᱩᱨᱩ ᱜᱚᱢᱠᱮ ᱪᱮᱫ ᱮ ᱞᱟᱹᱭ ᱠᱮᱜᱼᱟ? ᱡᱮ ᱤᱧᱟᱹᱜ ᱨᱩᱯ ᱫᱚ ᱵᱟᱹᱱᱩᱜ ᱥᱚᱢᱟᱱ ᱚᱝ ᱫᱟᱲᱮ ᱢᱮᱱᱟᱜ, ᱢᱟᱹᱱᱢᱤ ᱟᱪᱮᱫ ᱠᱚ ᱞᱟᱹᱜᱤᱫ ᱨᱩᱯ ᱦᱚᱧ ᱮᱢ ᱯᱟᱨᱥᱟᱞᱟ᱾ ᱟᱵᱚ ᱫᱚ ᱢᱟᱹᱱᱢᱤ ᱟᱪᱮᱫ ᱠᱚ ᱞᱟᱹᱜᱤᱫ, ᱡᱟᱦᱟᱸ ᱞᱮᱠᱟ ᱱᱟᱦᱟᱜ ᱵᱷᱚᱵᱮᱱᱫᱨᱚ ᱛᱤᱠᱤᱱ ᱠᱤᱱ ᱞᱟᱹᱭ ᱠᱮᱜᱼᱟ ᱡᱮ ᱠᱤᱪᱷᱤ ᱜᱟᱱ ᱦᱚᱲ ᱠᱚ ᱢᱟᱱᱮ ᱵᱤᱨ ᱠᱚᱠᱚ ᱦᱮᱡ ᱞᱮᱱᱟ, ᱱᱩᱠᱩ ᱠᱚ ᱩᱭᱦᱟᱹᱨ ᱠᱚ ᱞᱟᱹᱜᱤᱫ ᱛᱮ, ᱱᱩᱠᱩ ᱠᱚ ᱟᱵᱚ ᱧᱮᱞ ᱧᱟᱢ ᱠᱚ ᱞᱟᱹᱜᱤᱫ ᱛᱮᱜᱮ ᱟᱵᱚ ᱡᱟᱦᱟᱸ ᱵᱚ ᱧᱮᱞ ᱞᱮᱫ ᱠᱚᱣᱟ, ᱩᱱᱠᱩᱣᱟᱜ ᱡᱟᱦᱟᱸ ᱚᱵᱚᱫᱟᱱ ᱢᱮᱱᱟᱜᱼᱟ, ᱩᱱᱠᱩ ᱫᱚᱵᱚ ᱨᱩᱯ ᱟᱠᱟᱫ ᱠᱚᱣᱟ᱾ ᱢᱮᱱᱠᱷᱟᱱ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱮᱛᱚᱦᱚᱵ ᱠᱤᱱ ᱛᱟᱦᱮᱸ ᱠᱟᱱᱟ, ᱩᱱᱠᱤᱱ ᱚᱠᱚᱭ ᱧᱮᱞ ᱞᱮᱫ ᱠᱤᱱᱟ? ᱚᱱᱟ ᱛᱟᱭᱚᱢ ᱨᱮ ᱟᱵᱚ ᱢᱟᱲᱟᱝ ᱠᱚ ᱡᱟᱦᱟᱸ ᱛᱤᱱᱟᱹᱜ ᱜᱮ ᱜᱩᱨᱩ ᱠᱚ ᱪᱟᱞᱟᱣ ᱟᱠᱟᱱᱟ, ᱵᱤᱨ ᱠᱚᱠᱚ ᱪᱟᱞᱟᱣ ᱟᱠᱟᱱᱟ, ᱢᱟᱹᱱᱢᱤ ᱠᱚ ᱪᱟᱞᱟᱣ ᱟᱠᱟᱱᱟ, ᱩᱱᱠᱩ ᱦᱚᱸ ᱛᱚᱠᱚ ᱧᱮᱞᱮᱫ ᱠᱟᱱᱟ, ᱮᱱᱠᱷᱟᱱ ᱩᱱᱠᱤᱱ ᱵᱟᱠᱚ ᱫᱚᱦᱚ ᱟᱹᱜᱩ ᱞᱮᱫ ᱠᱤᱱᱟ᱾ ᱚᱱᱟ ᱢᱮᱱᱛᱮ ᱛᱮᱦᱮᱧ ᱫᱚ ᱩᱱᱟᱹᱜ ᱫᱚ ᱩᱱᱠᱤᱱ ᱡᱚᱠᱷᱚᱱ ᱮᱛᱚᱦᱚᱵ ᱠᱟᱱᱟ ᱠᱤᱱ, ᱱᱚᱣᱟ ᱦᱚᱲᱢᱚ ᱫᱚ ᱦᱚᱭ ᱡᱤᱣᱤ ᱦᱟᱥᱟ ᱦᱚᱲᱢᱚ ᱠᱟᱱᱟ, ᱦᱟᱥᱟ ᱨᱮ ᱢᱤᱞᱟᱹᱜᱼᱟ, ᱦᱟᱥᱟ ᱨᱮ ᱢᱮᱴᱟᱣᱜᱼᱟ, ᱟᱨ ᱱᱚᱣᱟ ᱡᱤᱣᱤ ᱫᱚ ᱦᱚᱭ ᱥᱟᱞᱟᱜ ᱱᱚᱣᱟ ᱢᱟᱱᱮ ᱚᱣᱟᱝ ᱨᱮ ᱛᱟᱦᱮᱱᱟ᱾ ᱚᱱᱟ ᱢᱮᱱᱛᱮ ᱱᱚᱣᱟ ᱦᱚᱲᱢᱚ ᱫᱚ ᱱᱟᱦᱟᱜ ᱟᱹᱨᱩ ᱯᱷᱮᱨᱟᱜ ᱠᱟᱱᱟ᱾ ᱢᱮᱱᱠᱷᱟᱱ ᱟᱹᱨᱩ ᱯᱷᱮᱨᱟᱜ ᱠᱟᱱ ᱠᱷᱟᱹᱛᱤᱨ ᱛᱮ ᱛᱮᱦᱮᱧ ᱫᱚ ᱟᱵᱚ ᱡᱟᱦᱟᱸ ᱛᱤᱱᱟᱹᱜ ᱜᱮ ᱯᱤᱞᱪᱩ ᱨᱮᱱ ᱜᱟᱬᱟ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱛᱮᱦᱮᱧ ᱫᱚ ᱩᱱᱠᱩ ᱫᱚ ᱟᱵᱚ ᱫᱚ ᱢᱩᱴᱷᱟᱹᱱ ᱞᱮᱠᱟᱛᱮ ᱫᱚ ᱵᱟᱵᱚ ᱫᱚᱦᱚᱭᱮᱫ ᱠᱚᱣᱟ, ᱩᱱᱠᱩᱣᱟᱜ ᱩᱢᱩᱞ ᱛᱮᱵᱚ ᱫᱚᱦᱚᱭᱮᱫ ᱠᱚᱣᱟ, ᱩᱱᱠᱩᱣᱟᱜ ᱧᱩᱛᱩᱢ ᱛᱮᱵᱚ ᱫᱚᱦᱚᱭᱮᱫ ᱠᱚᱣᱟ᱾ ᱩᱱᱠᱩᱣᱟᱜ ᱧᱩᱛᱩᱢ ᱵᱚ ᱧᱩᱢ ᱞᱮᱠᱷᱟᱱ ᱜᱮ ᱩᱱᱠᱩ ᱵᱚᱸᱜᱟ ᱵᱩᱨᱩ ᱠᱚ ᱟᱵᱚ ᱛᱩᱞᱩᱡ ᱛᱮ ᱟᱠᱚᱣᱟᱜ ᱩᱢᱩᱞ ᱟᱵᱚ ᱴᱷᱮᱱ ᱦᱤᱡᱩᱜ ᱠᱟᱱᱟ᱾ ᱚᱱᱟ ᱠᱷᱟᱹᱛᱤᱨ ᱛᱮ ᱟᱵᱚ ᱫᱚ ᱢᱩᱴᱷᱟᱹᱱ ᱞᱮᱠᱟᱛᱮ ᱫᱚ ᱵᱟᱵᱚ ᱫᱚᱦᱚᱭᱮᱫ ᱠᱚᱣᱟ᱾ ᱟᱨ ᱡᱟᱦᱟᱱᱟᱜ ᱠᱟᱛᱷᱟ ᱨᱟᱠᱟᱵ ᱮᱱᱟ ᱡᱮ ᱵᱟᱝᱟ ᱱᱤᱛᱚᱜ ᱡᱟᱦᱟᱸ ᱛᱤᱱᱟᱹᱜ ᱜᱮ ᱱᱟᱦᱟᱜ ᱠᱚ ᱜᱩᱨᱩ ᱠᱚᱠᱚ ᱫᱷᱮᱭᱟᱱᱮᱜᱼᱟ ᱠᱚ, ᱵᱟᱠᱷᱟᱱ ᱱᱤᱛᱚᱜ ᱠᱩᱠᱢᱩ ᱠᱚᱛᱮ ᱠᱚ ᱧᱟᱢᱮᱜᱼᱟ, ᱱᱚᱣᱟ ᱠᱚᱫᱚ ᱟᱹᱰᱤᱜᱟᱱ ᱡᱤᱱᱤᱥ ᱵᱤᱵᱷᱨᱟᱱᱛᱚ ᱡᱤᱱᱤᱥ ᱠᱟᱱᱟ, ᱢᱟᱱᱮ ᱚᱠᱟ ᱦᱚᱸ ᱴᱷᱤᱠ ᱡᱤᱱᱤᱥ ᱫᱚ ᱵᱟᱝ ᱠᱟᱱᱟ᱾ ᱟᱹᱵᱤᱱ ᱧᱮᱞ ᱵᱤᱱ, ᱱᱤᱛᱚᱜ ᱡᱩᱫᱤ ᱟᱹᱞᱤᱧ ᱢᱤᱫ ᱰᱚᱸᱰᱮᱠ ᱞᱤᱧ ᱫᱷᱮᱭᱟᱱ ᱜᱚᱫᱟ, ᱱᱤᱛᱚᱜ ᱜᱮ ᱚᱠᱟᱞᱤᱧ ᱠᱚᱭᱚᱜ ᱞᱮᱜᱼᱟ ᱚᱱᱟ ᱜᱮ ᱱᱟᱦᱟᱜ ᱞᱤᱧ ᱩᱭᱦᱟᱹᱨ ᱜᱚᱫ ᱠᱟᱜᱼᱟ᱾ ᱚᱱᱠᱟ ᱦᱤᱡᱩᱜ ᱠᱟᱱᱟ ᱪᱮ ᱵᱟᱝᱟ? ᱟᱹᱵᱤᱱ ᱡᱩᱫᱤ ᱱᱤᱛᱚᱜ ᱢᱟ ᱱᱟᱦᱟᱜ ᱟᱹᱵᱤᱱ ᱤᱭᱩᱴᱩᱵᱽ ᱥᱟᱢᱱᱟ ᱨᱮᱵᱤᱱ ᱛᱤᱸᱜᱩ ᱟᱠᱟᱱᱟ, ᱟᱹᱵᱤᱱ ᱥᱟᱢᱱᱟ ᱨᱮ ᱪᱮᱫ ᱡᱤᱱᱤᱥ ᱢᱮᱱᱟᱜᱼᱟ ᱟᱨ ᱢᱮᱫ ᱡᱟᱹᱯᱤᱫ ᱠᱟᱛᱮ ᱫᱷᱮᱭᱟᱱ ᱜᱚᱫ ᱠᱟᱜ ᱵᱤᱱ, ᱚᱱᱟ ᱜᱮ ᱱᱟᱦᱟᱜ ᱵᱟᱨ ᱯᱮ ᱫᱷᱟᱣ ᱵᱤᱱ ᱧᱮᱞᱟ᱾ ᱚᱱᱠᱟ ᱜᱮ ᱛᱮᱦᱮᱧ ᱡᱟᱦᱟᱸ ᱞᱮᱠᱟ ᱜᱮ ᱫᱷᱮᱭᱟᱱ ᱠᱟᱛᱮ ᱦᱩᱭᱩᱜ, ᱟᱨ ᱡᱟᱦᱟᱸ ᱛᱤᱱᱟᱹᱜ ᱜᱮ ᱱᱚᱣᱟ ᱡᱟᱦᱟᱱᱟᱜ ᱥᱚᱯᱱᱚ ᱞᱮᱠᱟᱛᱮ ᱵᱚᱱ ᱢᱮᱱᱮᱫᱼᱟ, ᱵᱟᱠᱷᱟᱱ ᱠᱩᱠᱢᱩ ᱠᱚᱛᱮ ᱵᱚᱱ ᱧᱮᱞᱮᱫᱼᱟ, ᱱᱚᱣᱟ ᱠᱟᱛᱷᱟ ᱫᱚ ᱛᱮᱦᱮᱧ ᱫᱚ ᱩᱱᱟᱹᱜ ᱡᱚᱛᱷᱟᱛ ᱛᱮᱫᱚ ᱵᱟᱭ ᱦᱤᱡᱩᱜᱼᱟ᱾ ᱦᱚᱸ, ᱫᱷᱮᱭᱟᱱ ᱠᱟᱛᱮ ᱦᱩᱭᱩᱜ, ᱥᱚᱯᱱᱚ ᱛᱮ ᱦᱩᱭᱩᱜ, ᱡᱟᱦᱟᱸ ᱡᱤᱱᱤᱥ ᱵᱤᱱ ᱧᱟᱢ ᱟᱠᱟᱫᱼᱟ, ᱡᱟᱦᱟᱸ ᱡᱤᱱᱤᱥ ᱛᱮ ᱱᱚᱣᱟ ᱥᱚᱢᱟᱡᱽ ᱵᱟᱭ ᱵᱟᱹᱲᱤᱡᱚᱜᱼᱟ, ᱱᱚᱣᱟ ᱡᱟᱹᱛᱤ ᱵᱟᱭ ᱵᱟᱹᱲᱤᱡᱚᱜᱼᱟ, ᱫᱷᱚᱨᱚᱢ ᱵᱟᱭ ᱵᱟᱹᱲᱤᱡᱚᱜᱼᱟ, ᱤᱱᱟᱹ ᱠᱷᱟᱱ ᱫᱚᱞᱤᱧ ᱵᱟᱛᱟᱣᱟ, ᱵᱟᱝᱟ, ᱚᱱᱟ ᱫᱷᱮᱭᱟᱱ ᱨᱮᱭᱟᱜ ᱡᱚᱛᱷᱟᱛ ᱟᱠᱟᱱᱟ ᱢᱮᱱᱛᱮ᱾ ᱢᱮᱱᱠᱷᱟᱱ ᱡᱟᱦᱟᱸ ᱫᱷᱮᱭᱟᱱ ᱛᱮ ᱪᱮᱫ ᱦᱚᱸ ᱡᱚᱛᱷᱟᱛ ᱵᱟᱹᱪᱩᱜᱼᱟ, ᱥᱚᱢᱟᱡᱽ ᱵᱟᱹᱲᱤᱡᱚᱜ ᱠᱟᱱᱟ, ᱫᱷᱚᱨᱚᱢ ᱞᱮᱯᱮᱲ ᱞᱟᱸᱰᱚᱜ ᱠᱟᱱᱟ, ᱮᱱᱠᱷᱟᱱ ᱚᱱᱟ ᱫᱚ ᱡᱚᱛᱷᱟᱛᱟᱜ ᱫᱚ ᱵᱟᱝ ᱠᱟᱱᱟ᱾ ᱚᱱᱟ ᱛᱮᱜᱮ ᱟᱵᱚ ᱡᱟᱦᱟᱸ ᱛᱮᱦᱮᱧ ᱥᱚᱯᱱᱚ ᱨᱮᱭᱟᱜ ᱠᱟᱛᱷᱟ ᱵᱚ ᱢᱮᱱᱮᱜᱼᱟ, ᱫᱷᱮᱭᱟᱱ ᱨᱮᱭᱟᱜ ᱠᱟᱛᱷᱟ ᱵᱚ ᱢᱮᱱᱮᱜᱼᱟ, ᱱᱚᱝᱠᱟ ᱢᱟ ᱟᱹᱞᱤᱧ ᱦᱚᱸᱞᱤᱧ ᱞᱟᱹᱭ ᱫᱟᱲᱮᱭᱟᱜᱼᱟ, ᱛᱮᱦᱮᱧ ᱯᱩᱥᱤ ᱟᱨ ᱥᱮᱛᱟ ᱠᱤᱱ ᱵᱟᱯᱞᱟᱜ ᱠᱟᱱᱟ, ᱱᱚᱝᱠᱟ ᱦᱚᱸ ᱟᱹᱞᱤᱧ ᱢᱟ ᱥᱚᱯᱱᱚ ᱛᱮᱞᱤᱧ ᱧᱮᱞ ᱠᱮᱜᱼᱟ᱾ ᱟᱨ ᱚᱱᱟ ᱦᱚᱸ ᱩᱱᱠᱤᱱ ᱦᱚᱱᱩᱢᱟᱱ ᱠᱤᱱ, ᱢᱟᱱᱮ ᱦᱚᱱᱤᱢᱩᱱ ᱠᱤᱱ ᱪᱟᱞᱟᱣ ᱠᱟᱱᱟ ᱚᱠᱟᱨᱮ? ᱮᱠᱮᱵᱟᱨᱮ᱾ ᱚᱱᱟ ᱥᱟᱶᱛᱮ ᱵᱮᱠᱠᱷᱟᱭ ᱮᱢ ᱮᱫᱟᱭ, ᱱᱚᱰᱮ ᱱᱚᱣᱟ ᱦᱚᱸᱭ ᱢᱮᱱ ᱮᱫᱟᱭ ᱡᱮ ᱤᱧ ᱵᱮᱠᱠᱷᱟᱧ ᱮᱢ ᱮᱫᱟ, ᱚᱱᱟ ᱥᱟᱶᱛᱮ ᱡᱟᱦᱟᱸ ᱛᱤᱱᱟᱹᱜ ᱜᱮ ᱢᱤᱰᱤᱭᱟ ᱠᱚ ᱦᱤᱡᱩᱜᱼᱟ, ᱩᱱᱠᱩᱣᱟᱜ ᱤᱧ ᱥᱟᱢᱟᱝ ᱫᱟᱯᱨᱟᱢᱟ᱾ ᱮᱱᱠᱷᱟᱱ ᱟᱹᱞᱤᱧ ᱢᱟᱞᱤᱧ ᱥᱮᱱ ᱞᱮᱱᱟ, ᱟᱹᱞᱤᱧ ᱢᱟ ᱢᱤᱫ ᱫᱷᱟᱣ ᱜᱟᱱ ᱞᱤᱧ ᱠᱩᱠᱞᱤ ᱞᱮᱫᱮᱭᱟ, ᱚᱱᱟ ᱛᱟᱭᱚᱢ ᱟᱫᱚ ᱯᱷᱳᱱ ᱠᱚᱦᱚᱸ ᱵᱟᱭ ᱨᱟᱠᱟᱵ ᱛᱟᱹᱞᱤᱧᱟ᱾ ᱚᱱᱟ ᱫᱚ ᱦᱟᱸᱜ ᱟᱞᱟᱫᱟ ᱢᱮᱴᱟᱨ ᱠᱟᱱᱟ, ᱪᱮᱫᱟᱜ ᱥᱮ ᱱᱤᱛᱚᱜ ᱩᱱᱤ ᱠᱩᱠᱞᱤ ᱨᱮᱱᱟᱜ ᱥᱟᱢᱟᱝ ᱫᱟᱯᱨᱟᱢ ᱜᱮ ᱵᱟᱭ ᱫᱟᱲᱮᱭᱟᱜ ᱠᱟᱱᱟᱭ᱾ ᱱᱤᱛ ᱡᱟᱦᱟᱸ ᱞᱮᱠᱟ ᱩᱱᱤ ᱴᱷᱮᱱ ᱥᱤᱪᱩᱭᱮᱥᱚᱱ ᱛᱮᱭᱟᱨ ᱟᱠᱟᱱᱟ᱾ ᱮᱱᱠᱷᱟᱱ ᱵᱷᱚᱵᱮᱱᱫᱨᱚ ᱜᱚᱢᱠᱮ ᱴᱷᱮᱱ ᱞᱤᱧ ᱦᱤᱡᱩᱜᱼᱟ, ᱡᱟᱦᱟᱸ ᱞᱮᱠᱟ ᱫᱚ ᱦᱟᱸᱜ ᱟᱵᱚ ᱱᱚᱣᱟ ᱞᱟᱦᱟ ᱨᱮᱦᱚᱸ ᱢᱤᱫᱴᱮᱱ ᱵᱷᱤᱰᱤᱭᱳ ᱵᱚᱱ ᱛᱮᱭᱟᱨ ᱞᱮᱫᱟ, ᱚᱱᱛᱮ ᱛᱚᱨᱚᱯ ᱠᱷᱚᱱᱟᱜ ᱜᱮ ᱡᱟᱦᱟᱸ ᱞᱮᱠᱟ ᱫᱚ ᱦᱟᱸᱜ ᱵᱟᱦᱟᱜᱟᱲ ᱨᱤᱱᱤᱡ ᱢᱟᱹᱡᱷᱤ ᱵᱟᱵᱟ ᱩᱱᱤ ᱠᱩᱠᱞᱤ ᱫᱚᱦᱚ ᱟᱠᱟᱫᱟᱭ, ᱡᱟᱦᱟᱸ ᱞᱮᱠᱟ ᱫᱚ ᱟᱵᱚ ᱚᱱᱟ ᱵᱷᱤᱰᱤᱭᱳ ᱨᱮᱵᱚᱱ ᱢᱮᱱ ᱞᱮᱫ ᱛᱟᱦᱮᱸᱱ, ᱡᱟᱦᱟᱸ ᱠᱩᱞ ᱠᱚ, ᱛᱟᱹᱨᱩᱵ ᱠᱚ, ᱵᱟᱱᱟ ᱠᱚ ᱦᱟᱸᱜ ᱱᱩᱠᱩ ᱠᱚᱭ ᱵᱮᱱᱟᱣ ᱟᱠᱟᱫ ᱠᱚᱣᱟᱭ, ᱟᱨ ᱡᱟᱦᱟᱸ ᱞᱮᱠᱟᱭ ᱢᱮᱱ ᱮᱫᱟ ᱱᱩᱠᱩ ᱫᱚ ᱦᱟᱸᱜ ᱢᱟᱨᱟᱝ ᱵᱩᱨᱩ ᱨᱮᱱ ᱥᱮ ᱡᱟᱦᱮᱨ ᱟᱭᱳ ᱨᱮᱱ ᱵᱟᱦᱚᱱ ᱠᱟᱱᱟ ᱠᱚ᱾ ᱮᱠᱵᱟᱨᱮ ᱚᱱᱟ ᱵᱷᱤᱰᱤᱭᱳ ᱨᱮ ᱡᱟᱦᱟᱸ ᱞᱮᱠᱟ ᱟᱵᱚ ᱱᱚᱣᱟ ᱦᱚᱸᱵᱚᱱ ᱢᱮᱱ ᱞᱮᱫ ᱛᱟᱦᱮᱸᱱᱟ ᱡᱮ ᱪᱷᱟᱹᱛᱤᱠ ᱠᱚᱣᱟᱜ ᱠᱚ ᱠᱚᱯᱤᱭᱮᱫᱟ, ᱚᱱᱟᱨᱮ ᱢᱟᱹᱡᱷᱤ ᱵᱟᱵᱟ ᱫᱟᱹᱭᱠᱟᱹᱭ ᱮᱢ ᱮᱫᱟᱭ, ᱚᱱᱟ ᱥᱟᱶᱛᱮ ᱱᱚᱣᱟ ᱠᱟᱛᱷᱟᱭ ᱢᱮᱱ ᱮᱫᱟᱭ ᱡᱮ ᱡᱟᱦᱟᱸ ᱞᱮᱠᱟ ᱫᱚ ᱦᱟᱸᱜ ᱟᱵᱚᱱᱟᱜ ᱵᱟᱦᱟ ᱵᱚᱸᱜᱟ ᱨᱮᱱᱟᱜ ᱥᱮᱨᱮᱧ ᱠᱚ ᱢᱮᱱᱟᱜᱼᱟ, ᱚᱱᱟ ᱥᱮᱨᱮᱧ ᱠᱚᱨᱮ ᱦᱚᱸᱠᱚ ᱢᱮᱱ ᱟᱠᱟᱫᱟ ᱦᱟᱸᱜ ᱡᱮ ᱦᱟᱹᱛᱤ ᱠᱚ ᱥᱮ ᱥᱟᱫᱚᱢ ᱠᱚᱛᱮ ᱢᱟᱨᱟᱝ ᱵᱩᱨᱩᱭ ᱦᱮᱡ ᱮᱱᱟᱭ᱾ ᱮᱱᱠᱷᱟᱱ ᱪᱤᱠᱟᱹ ᱞᱮᱠᱟᱛᱮ ᱟᱵᱚ ᱫᱚ ᱵᱚᱱ ᱢᱮᱱ ᱮᱫᱟ ᱡᱮ ᱵᱟᱝ ᱠᱟᱱᱟ ᱠᱚ? ᱵᱟᱝᱟ, ᱩᱱᱤ ᱵᱟᱦᱟᱜᱟᱲ ᱢᱟᱹᱡᱷᱤ ᱵᱟᱵᱟ, ᱵᱟᱦᱟᱜᱟᱲ ᱢᱟᱹᱡᱷᱤ ᱵᱟᱵᱟ, ᱡᱟᱦᱚ ᱟᱢᱟᱜ ᱠᱩᱠᱞᱤ ᱨᱮᱱᱟᱜ ᱛᱮᱞᱟ ᱱᱤᱭᱟᱹ ᱛᱮᱜᱤᱧ ᱮᱢᱟ, ᱯᱟᱞᱮᱢ ᱵᱩᱡᱷᱟᱹᱣ ᱫᱟᱲᱮᱭᱟᱜ ᱜᱮᱭᱟ ᱱᱟᱦᱟᱜ᱾ ᱡᱟᱦᱟᱸᱭ ᱱᱟᱦᱟᱜ ᱵᱟᱦᱟᱜᱟᱲ ᱱᱟᱭᱠᱮ ᱵᱟᱵᱟ, ᱡᱟᱦᱟᱸᱭ ᱱᱟᱦᱟᱜ ᱢᱩᱴᱷᱟᱹᱱᱮ ᱵᱮᱱᱟᱣ ᱟᱠᱟᱫᱼᱟ, ᱥᱚᱠᱛᱚ ᱠᱩᱞ ᱠᱚ, ᱪᱮ ᱛᱟᱹᱨᱩᱵ ᱠᱚ ᱪᱮ ᱪᱮᱴᱨᱟ ᱠᱚ ᱪᱮ ᱢᱩᱭᱥᱤ ᱠᱚ, ᱪᱤᱞᱤ ᱠᱚ ᱵᱮᱱᱟᱣ ᱟᱠᱟᱫ ᱠᱚᱣᱟ ᱡᱟᱦᱳ, ᱩᱱᱠᱩ ᱫᱚ ᱟᱵᱚᱨᱮᱱ ᱵᱚᱸᱜᱟ ᱵᱩᱨᱩ ᱨᱮᱱ ᱵᱟᱦᱚᱱ ᱠᱟᱱᱟ ᱠᱚ᱾ ᱟᱫᱚ ᱢᱟᱹᱡᱷᱤ ᱵᱟᱵᱟᱧ ᱠᱩᱞᱤᱭᱮᱭᱟ, ᱟᱵᱚ ᱡᱮᱛᱮ ᱵᱮᱲᱮ ᱵᱟᱦᱟ ᱨᱮ ᱱᱟᱦᱟᱜ ᱵᱚᱱ ᱨᱩᱢᱮᱫ ᱠᱚᱣᱟ, ᱵᱚᱸᱜᱟ ᱵᱩᱨᱩ ᱠᱚᱵᱚᱱ ᱠᱩᱞᱤᱭᱮᱫ ᱠᱚᱣᱟ, ᱟᱫᱚ ᱚᱱᱟ ᱛᱮᱜᱮ ᱠᱚ ᱦᱤᱡᱩᱜ ᱠᱟᱱᱟ ᱠᱤ? ᱩᱱᱠᱩ ᱡᱟᱦᱟᱸ ᱛᱟᱠᱚ ᱟᱵᱚᱨᱮᱱ ᱱᱟᱦᱟᱜ ᱵᱚᱸᱜᱟ ᱠᱚᱵᱚᱱ ᱦᱚᱦᱚ ᱟᱠᱚ ᱠᱟᱱᱟ, ᱫᱷᱚᱨᱚ ᱢᱟᱨᱟᱝ ᱵᱩᱨᱩ, ᱞᱤᱴᱟᱹ, ᱢᱟᱨᱟᱝ ᱵᱩᱨᱩ, ᱡᱟᱦᱮᱨ ᱟᱭᱳ ᱠᱤᱝᱵᱟ ᱞᱤᱴᱟᱹ, ᱠᱤᱝᱵᱟ ᱢᱚᱬᱮ ᱠᱚ, ᱩᱱᱠᱩ ᱡᱟᱦᱟᱸ ᱱᱟᱦᱟᱜ ᱵᱚᱱ ᱦᱚᱦᱚ ᱟᱠᱚ ᱠᱟᱱᱟ, ᱟᱫᱚ ᱩᱱᱤ ᱢᱟᱹᱡᱷᱤ ᱵᱟᱵᱟ ᱞᱟᱹᱭ ᱢᱟᱭ ᱡᱮ ᱟᱠᱚ ᱟᱹᱛᱩ ᱨᱮᱫᱚ ᱯᱟᱞᱮ ᱚᱱᱟ ᱛᱮᱜᱮ ᱠᱚ ᱦᱤᱡᱩᱜᱼᱟ᱾ ᱡᱩᱫᱤ ᱟᱠᱚ ᱟᱹᱛᱩ ᱨᱮ ᱚᱱᱟᱛᱮ ᱵᱟᱠᱚ ᱦᱤᱡᱩᱜᱼᱟ, ᱩᱱᱟᱹᱜ ᱢᱟᱨᱟᱝ ᱱᱟᱭᱠᱮ ᱠᱟᱱᱟᱭ, ᱫᱤᱥᱚᱢ ᱱᱟᱭᱠᱮ ᱞᱟᱹᱭᱮᱜᱼᱟᱭ, ᱟᱫᱚ ᱱᱟᱭᱠᱮ ᱨᱮᱦᱚᱸ ᱢᱤᱫ ᱫᱤᱱ ᱜᱟᱱ ᱫᱚ ᱯᱷᱳᱴᱳ ᱠᱟᱛᱮ ᱫᱮᱠᱷᱟᱣ ᱟᱵᱚᱱ ᱢᱟᱭ, ᱟᱨ ᱵᱟᱠᱷᱟᱱ ᱞᱟᱹᱭ ᱟᱵᱚᱱ ᱢᱟᱭ ᱢᱟᱹᱡᱷᱤ ᱵᱟᱵᱟ ᱡᱮ ᱵᱟᱝᱟ ᱥᱟᱹᱨᱤᱜᱮ ᱢᱚᱬᱮ ᱠᱚᱫᱚ ᱩᱱᱤ ᱥᱟᱹᱞ ᱪᱮ ᱥᱟᱨᱟᱢ ᱡᱟᱦᱟᱸ ᱪᱤᱞᱤ ᱞᱮᱠᱟᱱ ᱢᱩᱴᱷᱟᱹᱱᱮ ᱵᱮᱱᱟᱣ ᱟᱠᱟᱜᱼᱟ, ᱚᱱᱟᱛᱮ ᱦᱮᱡ ᱞᱮᱱᱟᱭ ᱠᱤ? ᱢᱟᱨᱟᱝ ᱵᱩᱨᱩ ᱫᱚ ᱪᱤᱞᱤ ᱱᱟᱦᱟᱜ ᱢᱩᱴᱷᱟᱹᱱᱮ ᱵᱮᱱᱟᱣ ᱟᱠᱟᱫᱮᱭᱟ, ᱚᱱᱟᱛᱮ ᱦᱮᱡ ᱞᱮᱱᱟᱭ ᱠᱤ? ᱡᱟᱦᱮᱨ ᱟᱭᱳ ᱩᱱᱤ ᱪᱮᱴᱨᱟ ᱪᱮ ᱪᱤᱞᱤ ᱮᱸᱜᱟ ᱪᱮᱴᱨᱟᱭ ᱢᱮᱱ ᱟᱠᱟᱜᱼᱟ, ᱮᱸᱜᱟ ᱪᱮᱴᱨᱟ ᱛᱮ ᱦᱮᱡ ᱞᱮᱱᱟᱭ ᱠᱤ? ᱠᱩᱞᱤᱭᱮ ᱢᱟᱥᱮ᱾ ᱮᱠᱟᱞ᱾ ᱮᱱᱠᱷᱟᱱ ᱱᱚᱰᱮ ᱢᱟ ᱠᱩᱠᱞᱤ ᱟᱨᱦᱚᱸ ᱱᱚᱣᱟ ᱦᱚᱸ ᱨᱟᱠᱟᱵ ᱠᱟᱱᱟ, ᱵᱷᱚᱵᱮᱱᱫᱚᱨ ᱜᱚᱢᱠᱮ, ᱛᱟᱦᱚᱞᱮ ᱡᱩᱫᱤ ᱚᱱᱟᱛᱮ ᱵᱟᱠᱚ ᱦᱮᱡ ᱟᱠᱟᱱᱟ, ᱛᱟᱦᱚᱞᱮ ᱟᱵᱚᱱᱟᱜ ᱥᱮᱨᱮᱧ ᱠᱚᱨᱮ ᱪᱮᱫᱟᱜ ᱵᱚᱱ ᱢᱮᱱ ᱜᱮᱭᱟ ᱡᱮ ᱦᱟᱹᱛᱤ ᱛᱮ ᱥᱟᱫᱚᱢ ᱛᱮ ᱢᱟᱨᱟᱝ ᱵᱩᱨᱩᱭ ᱦᱮᱡ ᱮᱱᱟᱭ, ᱱᱚᱝᱠᱟᱱᱟᱜ ᱢᱤᱫᱴᱮᱱ ᱥᱮᱨᱮᱧ ᱠᱚᱦᱚᱸ ᱢᱮᱱᱟᱜᱼᱟ᱾ ᱫᱮᱠᱷᱚ, ᱥᱮᱨᱮᱧ ᱟᱠᱟᱫ ᱟᱠᱚ, ᱫᱩᱨᱟᱹᱝ ᱟᱠᱟᱫ ᱟᱠᱚ, ᱟᱵᱚᱨᱮᱱ ᱦᱚᱲ ᱫᱚ ᱟᱹᱰᱤ ᱪᱮᱦᱨᱟ ᱠᱚ ᱥᱮᱨᱮᱧ ᱫᱟᱲᱮᱭᱟᱜᱼᱟ᱾ ᱚᱠᱟ ᱚᱠᱛᱚ ᱨᱮ ᱚᱠᱟ ᱞᱮᱠᱟᱱ ᱯᱚᱨᱤᱥᱛᱷᱤᱛᱤ ᱨᱮᱠᱚ ᱥᱮᱨᱮᱧ ᱠᱮᱜᱼᱟ, ᱚᱱᱟᱜᱮ ᱱᱟᱦᱟᱜ ᱯᱷᱮᱠᱴᱚᱨ ᱫᱚ᱾ ᱚᱱᱟᱛᱮ ᱦᱩᱭ ᱫᱟᱲᱮᱭᱟᱜᱼᱟ ᱦᱟᱹᱛᱤ ᱛᱮ ᱦᱮᱡ ᱟᱠᱟᱱ ᱜᱮᱪᱚᱭ, ᱥᱟᱫᱚᱢ ᱛᱮ ᱦᱮᱡ ᱟᱠᱟᱱ ᱜᱮᱪᱚᱭ, ᱦᱟᱹᱛᱤ ᱛᱮ ᱥᱟᱫᱚᱢ ᱛᱮᱠᱚ ᱫᱟᱬᱟᱱ ᱜᱮᱪᱚᱝ᱾ ᱡᱟᱦᱟᱸ ᱡᱤᱱᱤᱥᱴᱟ ᱢᱟᱹᱡᱷᱤ ᱵᱟᱵᱟ ᱟᱢ ᱵᱟᱢ ᱧᱮᱞ ᱧᱟᱢ ᱟᱠᱟᱜᱼᱟ, ᱚᱱᱟ ᱪᱮᱫᱟᱜ ᱨᱩᱯᱮᱢ ᱮᱢᱟᱜ ᱠᱟᱱᱟ? ᱪᱮᱫᱟᱜ ᱨᱩᱯᱮᱢ ᱮᱢᱟᱜ ᱠᱟᱱᱟ ᱚᱱᱟ ᱫᱚ? ᱪᱤᱠᱟᱹᱛᱮ ᱡᱮᱛᱮ ᱵᱮᱲᱮ ᱟᱢ ᱟᱯᱮ ᱟᱹᱛᱩ ᱨᱮ ᱱᱟᱭᱠᱮ ᱡᱚᱠᱷᱚᱱᱮ ᱨᱩᱢᱮᱫ ᱠᱚᱣᱟ, ᱠᱤ ᱵᱟᱝ ᱵᱟᱦᱟ ᱨᱮ ᱡᱚᱠᱷᱚᱱ ᱠᱚ ᱨᱩᱢᱩᱜ ᱠᱟᱱᱟ, ᱮᱱᱠᱷᱟᱱ ᱩᱱ ᱡᱚᱦᱚᱜ ᱢᱤᱫ ᱫᱷᱟᱣ ᱜᱟᱱᱮᱢ ᱧᱮᱞ ᱟᱠᱟᱫ ᱠᱚᱣᱟ ᱯᱤᱰᱜᱟᱹᱯ? ᱚᱱᱟᱛᱮ ᱱᱩᱱᱟᱹᱜ ᱥᱚᱱᱮᱨ ᱥᱟᱶᱛᱟ ᱪᱮᱫᱟᱜ ᱮᱢ ᱪᱷᱤᱛᱤ ᱵᱤᱛᱤᱭᱮᱫ ᱟᱢ? ᱪᱮᱫᱟᱜ ᱢᱤᱫ ᱦᱚᱲᱟᱜ ᱠᱟᱛᱷᱟ ᱛᱮ ᱪᱟᱞᱟᱣ ᱠᱟᱛᱮ ᱟᱢ ᱫᱤᱥᱚᱢ ᱦᱚᱲᱮᱢ ᱵᱤᱵᱷᱨᱟᱱᱛᱚᱭᱮᱫ ᱠᱚᱣᱟ? ᱵᱤᱪᱟᱹᱨ ᱵᱤᱰᱟᱹᱣ ᱢᱮ, ᱫᱤᱢᱟᱜᱽ ᱠᱷᱟᱴᱟᱣ ᱢᱮ᱾ ᱟᱢ ᱢᱟ ᱢᱮᱱ ᱠᱮᱧ ᱠᱟᱬᱟ ᱜᱮᱭᱟ, ᱟᱢᱟᱜ ᱢᱟ ᱵᱮᱥ ᱜᱮᱭᱟ ᱢᱮᱫ, ᱠᱚᱢ ᱥᱮ ᱠᱚᱢ ᱟᱢ ᱛᱚᱢ ᱧᱮᱞ ᱧᱟᱢ ᱠᱚᱣᱟ᱾ ᱚᱱᱟᱛᱮ ᱢᱮᱫ ᱛᱮᱫᱚ ᱟᱞᱚᱢ ᱠᱚᱭᱚᱜ ᱠᱚᱣᱟ, ᱚᱱᱛᱚᱨ ᱡᱤᱣᱤ ᱛᱮ ᱠᱚᱭᱚᱜ ᱠᱚᱢ᱾ ᱚᱱᱛᱚᱨ ᱡᱤᱣᱤ ᱛᱮ ᱠᱚᱭᱚᱜ ᱠᱚᱢ, ᱢᱟᱹᱡᱷᱤ ᱵᱟᱵᱟ ᱢᱟ ᱱᱟᱦᱟᱜ ᱮᱢ ᱧᱮᱞ ᱧᱟᱢ ᱠᱚᱣᱟ᱾ ᱦᱟᱹᱛᱤ ᱪᱮ, ᱥᱟᱫᱚᱢ ᱛᱮ ᱪᱮ, ᱛᱟᱹᱨᱩᱵ ᱛᱮ ᱪᱮ ᱮᱸᱜᱟ ᱠᱩᱞ, ᱮᱸᱜᱟ, ᱦᱳᱭ, ᱮᱸᱜᱟ ᱪᱤᱞᱤ ᱞᱟᱹᱭ ᱟᱠᱟᱫᱼᱟᱭ, ᱚᱱᱟ ᱛᱮᱠᱚ ᱦᱤᱡᱩᱜ ᱠᱟᱱᱟ᱾ ᱢᱤᱫ ᱫᱤᱱ ᱜᱟᱱ ᱯᱚᱨᱚᱠ ᱢᱮ, ᱟᱨ ᱡᱟᱦᱟᱸ ᱦᱤᱞᱳᱜ ᱮᱢ ᱧᱮᱞ ᱧᱟᱢ ᱠᱚᱣᱟ, ᱤᱧ ᱞᱟᱹᱭᱟᱹᱧ ᱢᱮ, ᱪᱟᱞᱟᱜ ᱠᱟᱛᱮᱧ ᱧᱮᱞ ᱟᱹᱜᱩ ᱠᱚᱣᱟ ᱫᱚᱥᱟᱨ ᱥᱮᱨᱢᱟ᱾ ᱮᱠᱮᱵᱟᱨᱮ᱾ ᱚᱱᱟ ᱥᱟᱶᱛᱮ ᱱᱤᱞᱚᱢᱚᱬᱤ ᱜᱚᱢᱠᱮ ᱴᱷᱮᱱ ᱠᱩᱠᱞᱤᱧ ᱫᱚᱦᱚᱭᱟ, ᱡᱟᱦᱟᱸ ᱞᱮᱠᱟ ᱫᱚ ᱢᱟᱹᱡᱷᱤ ᱵᱟᱵᱟ ᱟᱨᱦᱚᱸ ᱱᱚᱣᱟ ᱦᱚᱸᱭ ᱢᱮᱱ ᱟᱠᱟᱫᱟᱭ, ᱡᱟᱦᱟᱸ ᱞᱮᱠᱟ ᱫᱚ ᱱᱚᱣᱟ ᱞᱟᱦᱟ ᱵᱷᱤᱰᱤᱭᱳ ᱨᱮᱵᱚᱱ ᱠᱟᱛᱷᱟ ᱞᱮᱱ ᱛᱟᱦᱮᱸᱱᱟ, ᱚᱸᱰᱮ ᱵᱚᱱ ᱢᱮᱱᱮᱫ ᱛᱟᱦᱮᱸᱱᱟ ᱡᱮ ᱱᱩᱠᱩ ᱡᱟᱦᱟᱸ ᱦᱟᱹᱛᱤ ᱠᱚ ᱥᱮ ᱠᱩᱞ ᱠᱚ ᱵᱟᱱᱟ ᱠᱚ ᱡᱟᱦᱟᱸᱭ ᱛᱮᱭᱟᱨ ᱟᱠᱟᱫ ᱠᱚᱣᱟᱭ, ᱩᱱᱠᱩ ᱫᱚ ᱫᱤᱠᱩ ᱴᱷᱮᱡ ᱠᱷᱚᱱᱟᱜ ᱠᱚᱯᱤ ᱟᱠᱟᱫ ᱠᱚᱣᱟᱭ᱾ ᱮᱱᱠᱷᱟᱱ ᱱᱚᱣᱟ ᱨᱮᱱ ᱩᱱᱤ ᱱᱚᱣᱟ ᱠᱟᱛᱷᱟᱭ ᱢᱮᱱᱫᱟᱭ ᱡᱮ ᱜᱩᱨᱩ ᱜᱚᱢᱠᱮ ᱢᱤᱫ ᱥᱮᱨᱮᱧ ᱨᱮ ᱱᱚᱣᱟ ᱦᱚᱸᱭ ᱢᱮᱱ ᱟᱠᱟᱫᱟᱭ ᱡᱮ ᱠᱩᱞ ᱠᱚ ᱦᱟᱹᱛᱤ, ᱠᱩᱞ ᱠᱚ ᱵᱟᱱᱟ ᱠᱚ ᱥᱟᱞᱟᱜ ᱠᱚ ᱛᱟᱦᱮᱸ ᱠᱟᱱᱟ ᱠᱚ᱾ ᱮᱱᱠᱷᱟᱱ ᱡᱩᱫᱤ ᱩᱱᱠᱩ ᱛᱮᱦᱮᱧ ᱪᱷᱟᱛᱤᱠ ᱨᱤᱱ ᱠᱟᱱᱟ ᱠᱚ, ᱪᱷᱟᱛᱤᱠ ᱨᱤᱱ ᱵᱚᱱ ᱠᱚᱯᱤ ᱟᱠᱟᱫ ᱠᱚᱣᱟ, ᱛᱟᱦᱚᱞᱮ ᱪᱮᱫ ᱟᱵᱚ ᱫᱚ ᱫᱤᱥᱚᱢ ᱨᱤᱱ ᱯᱩᱭᱞᱩ ᱢᱟᱹᱱᱢᱤ ᱫᱚᱵᱚᱱ ᱵᱟᱝ ᱠᱟᱱᱟ? ᱟᱵᱚ ᱫᱚ ᱪᱷᱟᱛᱤᱠ ᱴᱷᱮᱱ ᱠᱷᱚᱱᱟᱜ ᱵᱚᱱ ᱦᱮᱡ ᱟᱠᱟᱱᱟ? ᱧᱮᱞ ᱵᱤᱱ, ᱱᱚᱣᱟ ᱡᱟᱦᱟᱸ ᱠᱟᱛᱷᱟ ᱡᱟᱦᱟᱸᱭ ᱜᱮ ᱠᱩᱠᱞᱤ ᱟᱠᱟᱫ ᱟᱭ, ᱵᱟᱠᱷᱟᱱ ᱱᱟᱭᱠᱮ, ᱵᱟᱠᱷᱟᱱ ᱢᱟᱹᱡᱷᱤ ᱠᱩᱠᱞᱤ ᱟᱠᱟᱫ ᱟᱭ, ᱟᱵᱚ ᱧᱮᱞ ᱵᱤᱱ, ᱱᱩᱠᱩ ᱡᱟᱦᱟᱸ ᱛᱤᱱᱟᱹᱜ ᱜᱮ ᱠᱩᱞ ᱠᱚ, ᱵᱟᱱᱟ ᱠᱚ, ᱵᱟᱠᱷᱟᱱ ᱫᱚ ᱥᱟᱹᱞ ᱠᱚ, ᱥᱟᱨᱟᱢ ᱠᱚ, ᱵᱟᱠᱷᱟᱱ ᱵᱚᱸᱜᱟ ᱫᱚ ᱛᱤᱱ ᱡᱚᱦᱚᱜ ᱚᱠᱟ ᱞᱮᱠᱟᱱ ᱚᱦᱬᱮ ᱛᱮ, ᱚᱱᱟ ᱫᱚ ᱚᱦᱬᱮ ᱨᱮᱱᱟᱝ ᱢᱤᱫᱴᱟᱝ ᱢᱟᱱᱛᱟᱨ ᱠᱟᱱᱟ᱾ ᱡᱟᱦᱟᱸ ᱢᱟᱱᱛᱟᱨ ᱛᱮ, ᱵᱟᱠᱷᱟᱱ ᱡᱟᱦᱟᱸ ᱚᱦᱬᱮ ᱛᱮ ᱵᱚᱸᱜᱟ ᱠᱚ ᱦᱤᱡᱩᱜᱼᱟ, ᱩᱱᱠᱩ ᱫᱚ ᱟᱹᱰᱤ ᱞᱮᱠᱟ ᱛᱮᱠᱚ ᱦᱤᱡᱩᱜᱼᱟ᱾ ᱢᱮᱱᱠᱷᱟᱱ ᱩᱱᱠᱩᱣᱟᱜ ᱚᱠᱟ ᱦᱚᱸ ᱵᱟᱢ ᱱᱤᱨᱫᱤᱥᱴᱚ ᱪᱮ ᱴᱷᱟᱹᱣᱠᱟᱹ ᱫᱟᱲᱮᱭᱟᱜᱼᱟ ᱡᱮ ᱵᱟᱝᱟ ᱱᱚᱣᱟ ᱛᱮᱜᱮ ᱠᱚ ᱦᱤᱡᱩᱜᱼᱟ᱾ ᱛᱚᱵᱮ ᱚᱠᱟ ᱡᱚᱦᱚᱜ ᱚᱠᱟ ᱞᱮᱠᱟᱛᱮᱢ ᱵᱚᱸᱜᱟ ᱨᱮᱭᱟᱜ ᱩᱢᱩᱞᱮ ᱦᱤᱡᱩᱜᱼᱟ, ᱚᱱᱟ ᱫᱚ ᱵᱷᱤᱛᱟᱹᱨ ᱨᱮᱱᱟᱝ ᱠᱟᱛᱷᱟ ᱠᱟᱱᱟ, ᱩᱠᱩ ᱨᱮᱱᱟᱝ ᱠᱟᱛᱷᱟ ᱠᱟᱱᱟ, ᱚᱱᱟ ᱫᱚ ᱵᱟᱢ ᱥᱚᱫᱚᱨ ᱫᱟᱲᱮᱭᱟᱜᱼᱟ᱾ ᱵᱚᱸᱜᱟ ᱦᱟᱜ ᱛᱤᱱᱟᱹᱜ ᱨᱩᱯ ᱛᱟᱭ ᱢᱮᱱᱟᱜᱼᱟ, ᱛᱤᱱᱟᱹᱜ ᱪᱮᱫ ᱞᱮᱠᱟᱭ ᱵᱚᱸᱜᱟᱭᱟ, ᱟᱨ ᱪᱮᱫ ᱞᱮᱠᱟᱱ ᱫᱟᱲᱮ ᱛᱟᱭ ᱢᱮᱱᱟᱜᱼᱟ, ᱚᱱᱟ ᱫᱚ ᱟᱢ ᱫᱚ ᱡᱚᱛᱚ ᱦᱚᱲ ᱴᱷᱮᱱ ᱫᱚ ᱵᱟᱢ ᱧᱮᱞ ᱦᱚᱪᱚ ᱫᱟᱲᱮᱭᱟᱠᱚᱣᱟ, ᱪᱮ ᱡᱚᱛᱚ ᱦᱚᱲ ᱵᱟᱢ ᱯᱟᱹᱛᱭᱟᱹᱣ ᱦᱚᱪᱚ ᱫᱟᱲᱮᱭᱟᱠᱚᱣᱟ᱾ ᱢᱮᱱᱠᱷᱟᱱ ᱟᱢ ᱚᱱᱟ ᱨᱮᱭᱟᱜ ᱵᱷᱚᱠᱛᱚ ᱠᱟᱱᱟᱢ, ᱢᱟᱱᱮ ᱟᱢ ᱫᱚ ᱡᱟᱦᱟᱸ ᱞᱮᱠᱟ ᱡᱟᱦᱟᱸ ᱦᱟᱯᱲᱟᱢ ᱠᱚᱠᱚ ᱥᱮᱨᱮᱧ ᱟᱠᱟᱜᱼᱟ, ᱦᱟᱯᱲᱟᱢ ᱠᱚ ᱛᱤᱱ ᱡᱚᱦᱚᱜ ᱚᱠᱟ ᱠᱚ ᱠᱷᱚᱡ ᱟᱠᱟᱜᱼᱟ, ᱚᱱᱟ ᱞᱮᱠᱟ ᱠᱚ ᱥᱮᱨᱮᱧ ᱟᱠᱟᱜᱼᱟ᱾ ᱚᱱᱟ ᱠᱚ ᱥᱮᱨᱮᱧ ᱟᱠᱟᱫ ᱡᱚᱦᱚᱜ ᱵᱚᱸᱜᱟ ᱚᱱᱟ ᱞᱮᱠᱟ ᱨᱩᱯ ᱛᱮᱠᱚ ᱦᱤᱡᱩᱜᱼᱟ᱾ ᱛᱤᱱ ᱡᱚᱦᱚᱜ ᱫᱚ ᱦᱟᱹᱛᱤ ᱛᱮ ᱦᱤᱡᱩᱜ ᱟᱭ, ᱛᱤᱱ ᱡᱚᱦᱚᱜ ᱥᱟᱫᱚᱢ ᱛᱮ ᱦᱤᱡᱩᱜ ᱟᱭ, ᱛᱤᱱ ᱡᱚᱦᱚᱜ ᱫᱚ ᱠᱩᱞ ᱛᱮ ᱦᱤᱡᱩᱜ ᱟᱭ, ᱛᱤᱱ ᱡᱚᱦᱚᱜ ᱫᱚ ᱵᱟᱱᱟ ᱛᱮ ᱦᱤᱡᱩᱜ ᱟᱭ, ᱛᱤᱱ ᱡᱚᱦᱚᱜ ᱛᱩᱭᱩ ᱛᱮ, ᱪᱮᱴᱨᱟ ᱛᱮ, ᱪᱮᱫ ᱛᱮᱪᱚ ᱦᱤᱡᱩᱜᱼᱟ᱾ ᱚᱠᱟ ᱞᱮᱠᱟ ᱡᱚᱦᱚᱜ ᱚᱠᱟ ᱞᱮᱠᱟᱢ ᱞᱟᱹᱠᱛᱤᱭᱟᱭᱟ, ᱩᱱ ᱡᱚᱦᱚᱜ ᱚᱱᱟ ᱞᱮᱠᱟᱭ ᱦᱤᱡᱩᱜᱼᱟ᱾ ᱢᱮᱱᱠᱷᱟᱱ ᱚᱱᱟ ᱫᱚ ᱟᱢ ᱫᱚ ᱵᱟᱢ ᱯᱨᱚᱠᱟᱥ ᱫᱟᱲᱮᱭᱟᱜᱼᱟ, ᱢᱮᱱ ᱠᱮᱫ ᱠᱷᱟᱱ ᱵᱟᱢ ᱢᱩᱴᱷᱟᱹᱱ ᱫᱟᱲᱮᱭᱟᱜᱼᱟ᱾ ᱪᱮᱠᱟᱛᱮ? ᱟᱢ ᱫᱚ ᱢᱩᱴᱷᱟᱹᱱ ᱵᱚᱸᱜᱟ ᱦᱚᱲᱮᱢ ᱵᱟᱝ ᱠᱟᱱᱟ᱾ ᱚᱱᱮ ᱱᱟᱦᱟᱜ ᱟᱢ ᱫᱚ ᱡᱚᱠᱷᱚᱱ ᱚᱱᱟ ᱨᱮᱭᱟᱜ ᱫᱟᱲᱮᱢ ᱧᱟᱢᱮᱜᱼᱟ, ᱚᱱᱟ ᱫᱟᱲᱮ ᱛᱮᱜᱮ ᱟᱢ ᱫᱚ ᱟᱢᱟᱜ ᱠᱟᱹᱢᱤᱢ ᱯᱟᱨᱚᱢᱟ᱾ ᱡᱟᱦᱟᱸ ᱱᱮᱦᱚᱨ ᱠᱟᱛᱮ, ᱛᱮᱦᱮᱧ ᱡᱟᱦᱟᱸ ᱞᱮᱠᱟ ᱠᱤᱱ ᱞᱟᱹᱭ ᱠᱮᱜᱼᱟ ᱟᱵᱚ ᱵᱷᱚᱜᱮᱱ ᱜᱚᱢᱠᱮ ᱛᱟᱹᱠᱤᱱ, ᱡᱮ ᱵᱟᱝᱜᱮ, ᱡᱚᱠᱷᱚᱱ ᱟᱵᱚ ᱡᱟᱦᱮᱨ ᱵᱚ ᱪᱟᱞᱟᱜ ᱠᱟᱱᱟ, ᱱᱟᱭᱠᱮ ᱵᱚ ᱤᱫᱤᱭᱮ ᱠᱟᱱᱟ, ᱩᱱ ᱡᱚᱦᱚᱜ ᱵᱚᱸᱜᱟ ᱠᱚ ᱦᱤᱡᱩᱜ ᱠᱟᱱᱟ᱾ ᱵᱚᱸᱜᱟ ᱫᱚ ᱢᱟᱹᱱᱢᱤ ᱴᱷᱮᱱ ᱜᱮ ᱨᱩᱢ ᱠᱟᱛᱮ ᱠᱚ ᱪᱟᱞᱟᱜ ᱠᱟᱱᱟ, ᱢᱟᱹᱱᱢᱤ ᱴᱷᱮᱱ ᱜᱮ ᱥᱟᱫᱚᱢ ᱠᱟᱛᱮ ᱠᱚ ᱪᱟᱞᱟᱜ ᱠᱟᱱᱟ ᱵᱚ ᱢᱮᱱᱮᱜᱼᱟ᱾ ᱢᱮᱱᱠᱷᱟᱱ ᱩᱱ ᱡᱚᱦᱚᱜ ᱫᱚ ᱦᱟᱹᱛᱤ ᱫᱚ ᱵᱟᱭ ᱦᱮᱡ ᱟᱠᱟᱱᱟ, ᱪᱮ ᱟᱨ ᱮᱴᱟᱜ ᱥᱟᱫᱚᱢ ᱫᱚ ᱵᱟᱭ ᱦᱮᱡ ᱟᱠᱟᱱᱟ, ᱢᱟᱹᱱᱢᱤ ᱛᱩᱞᱩᱡ ᱛᱮᱜᱮ ᱪᱟᱞᱟᱣ ᱟᱠᱟᱱᱟᱭ᱾ ᱛᱚᱵᱮ ᱟᱡ ᱚᱠᱟᱨᱮ ᱪᱮᱫ ᱞᱮᱠᱟᱭ ᱫᱟᱬᱟᱱᱟ, ᱚᱱᱟ ᱫᱚ ᱵᱟᱢ ᱢᱮᱱ ᱫᱟᱲᱮᱭᱟᱜᱼᱟ ᱪᱮ ᱵᱟᱢ ᱞᱟᱹᱭ ᱫᱟᱲᱮᱭᱟᱜᱼᱟ ᱡᱮ ᱚᱠᱟ ᱫᱚ ᱴᱷᱟᱹᱣᱠᱟᱹ ᱜᱮ ᱱᱚᱣᱟ ᱛᱮᱜᱮ ᱫᱟᱬᱟᱱᱟᱭ ᱢᱮᱱᱛᱮ᱾ ᱚᱱᱟᱛᱮ ᱱᱚᱣᱟ ᱠᱚᱫᱚ ᱩᱠᱩ ᱠᱟᱛᱷᱟ ᱠᱟᱱᱟ, ᱱᱚᱣᱟ ᱫᱚ ᱜᱟᱹᱦᱤᱨ ᱠᱟᱛᱷᱟ ᱠᱟᱱᱟ, ᱱᱚᱣᱟ ᱫᱚ ᱵᱚᱸᱜᱟ ᱠᱟᱛᱷᱟ ᱠᱟᱱᱟ᱾ ᱵᱚᱸᱜᱟ ᱠᱟᱛᱷᱟ ᱫᱚ ᱚᱱᱠᱟ ᱵᱟᱠᱚ ᱥᱚᱫᱚᱨᱟ ᱟᱨ ᱚᱱᱠᱟ ᱵᱟᱠᱚ ᱞᱟᱹᱭᱟ᱾ ᱟᱨ ᱱᱚᱣᱟ ᱫᱚ ᱡᱟᱦᱟᱸᱭ ᱠᱚᱠᱚ ᱥᱚᱫᱚᱨᱮᱜᱼᱟ, ᱡᱟᱦᱟᱸᱭ ᱠᱚᱠᱚ ᱞᱟᱹᱭᱮᱜᱼᱟ, ᱛᱮᱦᱮᱧ ᱡᱟᱦᱟᱸ ᱠᱟᱛᱷᱟ ᱵᱤᱱ ᱢᱮᱱᱮᱜᱼᱟ ᱡᱮ ᱢᱩᱨᱛᱤ ᱠᱚ ᱵᱮᱱᱟᱣᱮᱫ ᱠᱚᱣᱟ, ᱢᱩᱨᱛᱤ ᱠᱚ ᱵᱮᱱᱟᱣᱮᱫ ᱠᱚᱣᱟ, ᱱᱩᱠᱩ ᱫᱚ ᱱᱚᱣᱟ ᱨᱮᱱᱟᱝ ᱵᱷᱮᱫ, ᱱᱚᱣᱟ ᱨᱮᱱᱟᱝ ᱜᱟᱹᱦᱤᱨ, ᱱᱚᱣᱟ ᱨᱮᱭᱟᱜ ᱫᱟᱲᱮ ᱫᱚ ᱵᱟᱹᱪᱩᱜ ᱠᱷᱟᱹᱛᱤᱨ ᱛᱮ ᱟᱡ ᱚᱠᱚᱭ ᱪᱚ ᱚᱠᱟᱭ ᱧᱮᱞ ᱠᱮᱜᱼᱟ, ᱚᱱᱟ ᱛᱮᱜᱮ ᱦᱚᱲ ᱡᱚᱛᱚ ᱩᱱᱤ ᱫᱚ ᱠᱚᱠᱞᱚᱭ ᱵᱮᱱᱟᱣᱮᱫ ᱠᱚᱣᱟ ᱟᱨ ᱩᱱᱤ ᱫᱚ ᱵᱟᱨ ᱯᱩᱭᱥᱟᱹ ᱨᱳᱡᱽᱜᱟᱨ ᱨᱮᱭᱟᱜ ᱚᱱᱟ ᱫᱚ ᱢᱤᱫᱴᱟᱝ ᱮ ᱠᱟᱹᱢᱤ ᱠᱟᱱᱟ᱾ ᱢᱮᱱᱠᱷᱟᱱ ᱟᱵᱚ ᱫᱚ ᱱᱟᱦᱟᱜ ᱯᱨᱟᱠᱨᱤᱛᱤᱠ ᱯᱩᱡᱟᱹ ᱵᱚ ᱢᱮᱱᱮᱜᱼᱟ, ᱡᱟᱦᱟᱸ ᱥᱤᱧ ᱪᱟᱸᱫᱚ ᱧᱤᱫᱟᱹ ᱪᱟᱸᱫᱚ, ᱵᱟᱠᱷᱟᱱ ᱱᱚᱣᱟ ᱫᱤᱥᱚᱢ ᱫᱷᱟᱹᱨᱛᱤ ᱨᱮ ᱡᱟᱦᱟᱸ ᱡᱤᱱᱤᱥ ᱪᱟᱸᱫᱚ ᱵᱚᱸᱜᱟᱭ ᱵᱮᱱᱟᱣ ᱠᱟᱜᱼᱟ, ᱥᱤᱨᱡᱚᱱᱤᱭᱟᱹ ᱡᱟᱦᱟᱸᱭ ᱵᱮᱱᱟᱣ ᱠᱟᱜᱼᱟ, ᱚᱱᱟ ᱢᱟᱱᱟᱣ ᱵᱟᱛᱟᱣ ᱠᱟᱛᱮ ᱜᱮ ᱛᱟᱦᱮᱱ ᱜᱮ ᱱᱟᱦᱟᱜ ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚ᱾ ᱟᱵᱚ ᱫᱚ ᱡᱟᱦᱟᱸ ᱜᱮ ᱱᱟᱦᱟᱜ ᱮᱴᱟᱜ ᱡᱟᱹᱛᱤ ᱠᱚᱠᱚ ᱵᱮᱱᱟᱣᱮᱜᱼᱟ, ᱱᱩᱠᱩ ᱫᱚ ᱟᱨᱴᱤᱯᱷᱤᱥᱤᱭᱟᱞ, ᱡᱟᱦᱟᱸ ᱪᱮ ᱱᱟᱦᱟᱜ ᱠᱚ ᱵᱮᱱᱟᱣᱮᱜᱼᱟ ᱠᱚ, ᱜᱚᱲᱦᱚᱱᱮᱜᱼᱟ ᱠᱚ᱾ ᱟᱵᱚ ᱫᱚ ᱜᱚᱲᱦᱚᱱ ᱦᱚᱲ ᱫᱚ ᱵᱟᱝ ᱠᱟᱱᱟ, ᱥᱟᱹᱨᱤᱭᱟᱜ ᱟᱨ ᱥᱚᱛᱟᱜ ᱵᱚ ᱵᱮᱱᱟᱣᱮᱜᱼᱟ᱾ ᱟᱨ ᱡᱟᱦᱟᱸ ᱱᱚᱣᱟ ᱫᱤᱥᱚᱢ ᱨᱮ ᱡᱟᱦᱟᱸ ᱪᱟᱹᱞᱩ ᱟᱠᱟᱱᱟ, ᱚᱱᱟ ᱜᱮ ᱱᱟᱦᱟᱜ ᱟᱵᱚ ᱫᱚ, ᱟᱨ ᱮᱴᱟᱜᱟᱜ ᱠᱚᱫᱚ ᱵᱟᱝ ᱠᱟᱱᱟ᱾ ᱟᱨ ᱟᱵᱚ ᱫᱚ ᱡᱟᱦᱟᱸ ᱞᱮᱠᱟ ᱠᱩᱠᱞᱤ ᱮᱢ ᱠᱮᱜᱼᱟᱭ ᱡᱮ ᱵᱟᱝᱜᱮ, ᱟᱵᱚ ᱫᱚ ᱛᱮᱦᱮᱧ ᱡᱟᱦᱟᱸ ᱠᱚ ᱢᱮᱱᱮᱫᱼᱟ ᱫᱤᱠᱩ ᱠᱷᱚᱱ, ᱫᱤᱠᱩ ᱫᱚ ᱦᱚᱞᱟ ᱢᱟᱫᱷᱮᱨ ᱠᱚ ᱵᱮᱱᱟᱣ ᱟᱠᱟᱫᱼᱟ᱾ ᱛᱮᱦᱮᱧ ᱱᱚᱣᱟ ᱫᱷᱤᱨᱤ ᱫᱷᱟᱨᱮ ᱫᱚ ᱛᱤᱥ ᱡᱩᱜᱽ ᱠᱷᱚᱱ ᱪᱚᱝ ᱵᱮᱱᱟᱣ ᱟᱠᱟᱱᱟ, ᱢᱮᱱᱠᱷᱟᱱ ᱱᱚᱣᱟ ᱢᱩᱨᱛᱤ ᱫᱚ ᱛᱤᱥ ᱵᱮᱱᱟᱣ ᱟᱠᱟᱱ ᱛᱮ? ᱪᱟᱸᱫᱚᱭ ᱵᱮᱱᱟᱣ ᱟᱠᱟᱫᱼᱟ ᱪᱮ ᱟᱵᱚ ᱵᱚ ᱵᱮᱱᱟᱣ ᱟᱠᱟᱫᱼᱟ? ᱟᱵᱚ ᱫᱚ ᱪᱟᱸᱫᱚᱭ ᱵᱮᱱᱟᱣ ᱟᱠᱟᱫ ᱵᱚᱱᱟ, ᱥᱤᱨᱡᱚᱱᱤᱭᱟᱹᱭ ᱵᱮᱱᱟᱣ ᱟᱠᱟᱫ ᱵᱚᱱᱟ᱾ ᱟᱵᱚ ᱚᱱᱟ ᱫᱚᱵᱚ ᱜᱚᱲᱦᱚᱱ ᱟᱠᱟᱫ, ᱟᱹᱰᱤ ᱞᱮᱠᱟ ᱠᱟᱛᱮ ᱵᱚ ᱵᱮᱱᱟᱣ ᱟᱠᱟᱫᱼᱟ᱾ ᱢᱮᱱᱠᱷᱟᱱ ᱫᱤᱠᱩ ᱫᱚ ᱦᱚᱞᱟ ᱢᱟᱫᱷᱮᱨ ᱠᱚ ᱵᱮᱱᱟᱣ ᱟᱠᱟᱫᱼᱟ᱾ ᱛᱮᱦᱮᱧ ᱡᱟᱦᱟᱸ ᱜᱮ ᱢᱚᱱᱫᱤᱨ ᱠᱚ ᱵᱮᱱᱟᱣ ᱟᱠᱟᱫᱼᱟ, ᱢᱚᱥᱡᱤᱫ ᱠᱚ ᱵᱮᱱᱟᱣ ᱟᱠᱟᱫᱼᱟ, ᱛᱮᱦᱮᱧ ᱡᱟᱦᱟᱸ ᱛᱤᱱᱟᱹᱜ ᱜᱮ ᱜᱩᱨᱩᱫᱩᱣᱟᱨ ᱠᱚ ᱵᱮᱱᱟᱣ ᱟᱠᱟᱫᱼᱟ, ᱚᱱᱟ ᱫᱚ ᱦᱚᱞᱟ ᱢᱟᱫᱷᱮᱨ ᱠᱚ ᱵᱮᱱᱟᱣ ᱟᱠᱟᱫᱼᱟ᱾ ᱡᱟᱦᱟᱸ ᱡᱚᱦᱚᱜ ᱥᱤᱨᱢᱤᱴ ᱨᱮᱭᱟᱜ ᱠᱟᱛᱷᱟ ᱠᱚ ᱧᱟᱢ ᱠᱮᱜᱼᱟ, ᱡᱟᱦᱟᱸ ᱡᱚᱦᱚᱜ ᱞᱳᱦᱚ ᱡᱩᱜᱽ ᱠᱚ ᱧᱟᱢ ᱠᱮᱜᱼᱟ, ᱡᱟᱦᱟᱸ ᱡᱚᱦᱚᱜ ᱟᱹᱰᱤ ᱞᱮᱠᱟᱱᱟᱜ ᱛᱚᱢᱵᱟ ᱫᱷᱟᱹᱛᱩ ᱠᱚ ᱧᱟᱢ ᱠᱮᱜᱼᱟ, ᱚᱱᱟ ᱯᱚᱨᱮ ᱠᱷᱚᱱ ᱱᱚᱣᱟ ᱫᱚᱠᱚ ᱵᱮᱱᱟᱣ ᱠᱮᱜᱼᱟ᱾ ᱢᱮᱱᱠᱷᱟᱱ ᱱᱚᱣᱟ ᱡᱟᱦᱟᱸ ᱡᱟᱦᱮᱨ ᱜᱟᱲ, ᱛᱮᱦᱮᱧ ᱡᱟᱦᱟᱸ ᱫᱟᱨᱮ ᱫᱷᱤᱨᱤ, ᱱᱚᱣᱟ ᱫᱚ ᱛᱤᱱ ᱡᱚᱦᱚᱜ ᱠᱚ ᱧᱟᱢ ᱠᱮᱜᱼᱟ? ᱱᱚᱣᱟ ᱫᱚ ᱡᱟᱦᱟᱸ ᱥᱤᱨᱡᱚᱱᱤᱭᱟᱹ ᱵᱮᱱᱟᱣ ᱠᱟᱜᱼᱟ, ᱚᱱᱟᱜᱮ᱾ ᱚᱱᱟ ᱠᱷᱚᱱ ᱜᱮ ᱟᱵᱚ ᱫᱚᱵᱚ ᱢᱟᱱᱟᱣ ᱵᱟᱛᱟᱣ ᱠᱟᱜ ᱠᱷᱟᱹᱛᱤᱨ ᱟᱵᱚ ᱫᱚ ᱱᱟᱜ ᱯᱨᱚᱠᱨᱤᱛᱤ ᱯᱩᱡᱟᱹ ᱠᱟᱱᱟ ᱵᱚ᱾ ᱟᱨ ᱟᱵᱚ ᱠᱷᱚᱱ ᱚᱠᱚᱭ ᱦᱚᱸ ᱵᱟᱠᱚ ᱢᱟᱲᱟᱝᱟ᱾ ᱟᱨ ᱱᱩᱠᱩ ᱡᱟᱦᱟᱸ ᱫᱤᱠᱩᱣᱟᱜ ᱠᱟᱛᱷᱟ ᱵᱚ ᱢᱮᱱᱮᱜᱼᱟ, ᱱᱩᱠᱩ ᱫᱚ ᱦᱚᱞᱟ ᱢᱟᱫᱷᱮᱨ ᱛᱟᱭᱚᱢᱟᱜ ᱠᱟᱛᱷᱟ ᱠᱟᱱᱟ, ᱛᱟᱭᱚᱢ ᱛᱮᱠᱚ ᱵᱮᱱᱟᱣ ᱟᱠᱟᱫᱼᱟ᱾ ᱱᱚᱣᱟ ᱥᱟᱭᱮᱱᱴᱤᱥᱴ ᱛᱤᱱ ᱡᱚᱦᱚᱜ ᱰᱮᱵᱷᱞᱚᱯ ᱠᱮᱫ, ᱩᱱ ᱡᱚᱦᱚᱜ ᱠᱚ ᱵᱮᱱᱟᱣ ᱟᱠᱟᱫᱼᱟ᱾ ᱚᱱᱟ ᱠᱷᱟᱹᱛᱤᱨ ᱛᱮ ᱡᱟᱦᱟᱸ ᱩᱱᱤ ᱠᱩᱠᱞᱤ ᱮᱢ ᱟᱠᱟᱫᱼᱟᱭ ᱡᱮ ᱵᱟᱝᱟ, ᱟᱵᱚ ᱫᱚ ᱩᱱᱠᱩᱣᱟᱜ ᱵᱚ ᱠᱚᱯᱤ ᱟᱠᱟᱫᱼᱟ, ᱚᱱᱠᱟᱱ ᱠᱟᱛᱷᱟ ᱫᱚ ᱵᱟᱝᱟ᱾ ᱟᱵᱚ ᱫᱚ ᱚᱠᱟ ᱦᱚᱸ ᱪᱮᱫ ᱦᱚᱸ ᱵᱟᱵᱚ ᱠᱚᱯᱤᱭᱟ᱾ ᱪᱟᱸᱫᱚ ᱡᱟᱦᱟᱸᱭ ᱵᱮᱱᱟᱣ ᱟᱠᱟᱫ, ᱚᱱᱟ ᱢᱟᱱᱟᱣ ᱵᱟᱛᱟᱣ ᱠᱟᱛᱮ ᱜᱮᱵᱚ ᱛᱟᱦᱮᱱᱟ᱾ ᱚᱱᱟᱜᱮ ᱟᱵᱚᱣᱟᱜ ᱯᱨᱚᱠᱨᱤᱛᱤ ᱯᱩᱡᱟᱹ᱾ ᱟᱨ ᱵᱚᱸᱜᱟ ᱚᱦᱬᱮ ᱨᱮᱫᱚ ᱚᱠᱚᱭ ᱚᱠᱟ ᱞᱮᱠᱟ ᱡᱚ ᱪᱤᱞᱤ ᱛᱮ ᱦᱤᱡᱩᱜ ᱟᱭ, ᱚᱱᱟ ᱫᱚ ᱚᱦᱬᱮ ᱟᱨ ᱢᱟᱱᱛᱟᱨ ᱟᱨ ᱵᱚᱸᱜᱟ ᱠᱚᱣᱟᱜ ᱠᱩᱥᱤ ᱨᱮᱭᱟᱜ ᱢᱟᱱᱛᱟᱨ ᱠᱟᱱᱟ᱾ ᱚᱱᱟ ᱢᱮᱱᱛᱮ ᱫᱚ ᱟᱹᱵᱤᱱ ᱚᱱᱟ ᱫᱚ ᱢᱤᱫ ᱨᱟᱦᱟ ᱫᱚ ᱵᱟᱹᱵᱤᱱ ᱵᱮᱱᱟᱣᱟ, ᱟᱨ ᱚᱱᱟ ᱵᱮᱱᱟᱣ ᱠᱟᱛᱮ ᱫᱚ ᱦᱚᱲ ᱫᱚ ᱵᱟᱹᱵᱤᱱ ᱜᱩᱞᱢᱟᱞ ᱠᱚᱣᱟ᱾ ᱮᱠᱮᱵᱟᱨᱮ᱾ ᱚᱱᱟ ᱥᱟᱶᱛᱮ ᱵᱷᱚᱵᱮᱱᱫᱨᱚ ᱜᱚᱢᱠᱮ, ᱟᱨᱚ ᱢᱤᱫ ᱠᱩᱠᱞᱤ ᱫᱚᱦᱚ ᱠᱟᱫᱟᱭ ᱦᱟᱸᱜ, ᱡᱟᱦᱟᱸ ᱫᱚ ᱦᱟᱸᱜ ᱚᱱᱟ ᱚᱸᱰᱮᱱᱤᱡ ᱵᱟᱦᱟ ᱜᱟᱲ ᱨᱤᱱᱤᱡ ᱜᱮ ᱦᱟᱸᱜ, ᱡᱟᱦᱟᱸ ᱫᱚ ᱢᱟᱹᱡᱷᱤ ᱵᱟᱵᱟ, ᱩᱱᱤ ᱱᱚᱣᱟᱭ ᱢᱮᱱᱫᱟᱭ ᱡᱮ ᱩᱱᱟᱹᱜ ᱱᱟᱭᱠᱮ ᱢᱮᱱᱟᱜ ᱠᱚ ᱛᱟᱵᱚᱱᱟ, ᱮᱱᱠᱷᱟᱱ ᱪᱮᱫᱟᱜ ᱵᱚᱸᱜᱟ ᱵᱩᱨᱩ ᱠᱚᱣᱟᱜ ᱠᱟᱛᱷᱟ ᱵᱟᱠᱚ ᱥᱚᱫᱚᱨ ᱮᱫᱟ? ᱪᱮᱫᱟᱜ ᱵᱚᱸᱜᱟ ᱵᱩᱨᱩ ᱠᱚᱣᱟᱜ ᱧᱩᱛᱩᱢ ᱵᱟᱠᱚ ᱥᱚᱫᱚᱨ ᱮᱫᱟ? ᱪᱮᱫᱟᱜ ᱵᱚᱸᱜᱟ ᱵᱩᱨᱩ ᱠᱚᱣᱟᱜ ᱯᱩᱨᱟᱹ ᱵᱩᱴᱟᱹ ᱠᱟᱛᱷᱟ ᱵᱟᱠᱚ ᱢᱮᱛᱟ ᱵᱚᱱ ᱠᱟᱱᱟ? ᱵᱟᱠᱷᱮᱲ ᱠᱚ ᱡᱟᱦᱟᱸ ᱞᱮᱠᱟ ᱢᱮᱱᱟᱜᱼᱟ, ᱱᱚᱣᱟ ᱠᱚ ᱪᱮᱫᱟᱜ ᱵᱟᱠᱚ ᱢᱮᱛᱟ ᱵᱚᱱ ᱠᱟᱱᱟ, ᱡᱩᱫᱤ ᱥᱟᱹᱨᱤᱜᱮ ᱩᱱᱟᱹᱜ ᱱᱟᱭᱠᱮ ᱢᱮᱱᱟᱜ ᱠᱚ ᱛᱟᱵᱚᱱᱟ? ᱟᱫᱚ ᱩᱱᱤ ᱱᱟᱭᱠᱮ ᱵᱟᱵᱟᱭ ᱠᱩᱠᱞᱤ ᱟᱠᱟᱫᱼᱟ ᱪᱮ ᱢᱟᱹᱡᱷᱤ ᱵᱟᱵᱟᱭ ᱠᱩᱠᱞᱤ ᱟᱠᱟᱫᱼᱟ? ᱢᱟᱹᱡᱷᱤ ᱵᱟᱵᱟᱭ ᱠᱩᱠᱞᱤ ᱫᱚᱦᱚ ᱟᱠᱟᱫᱟᱭ᱾ ᱟᱫᱚ ᱢᱟᱹᱡᱷᱤ ᱵᱟᱵᱟᱭ ᱠᱩᱠᱞᱤ ᱫᱚ ᱱᱟᱜ ᱢᱤᱫᱴᱟᱝ ᱜᱮ ᱛᱮᱞᱟ ᱞᱤᱧ ᱮᱢᱟ᱾ ᱡᱩᱫᱤ ᱱᱚᱣᱟ, ᱢᱟᱱᱮ, ᱱᱤᱛᱚᱜ ᱫᱷᱟᱹᱨᱤᱡ ᱡᱩᱫᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱩᱫᱤ ᱜᱩᱨᱩ ᱢᱮᱱᱛᱮ ᱢᱟᱱᱟᱣᱮ ᱠᱟᱱᱟ, ᱫᱤᱥᱚᱢ ᱦᱚᱲ ᱢᱟᱠᱚ ᱢᱟᱱᱟᱣ ᱠᱮᱫᱮᱭᱟ, ᱵᱷᱟᱨᱚᱛ ᱥᱚᱨᱠᱟᱨ ᱦᱚᱸᱭ ᱢᱟᱱᱟᱣ ᱠᱮᱫᱮᱭᱟ, ᱩᱲᱤᱥᱥᱟ ᱥᱚᱨᱠᱟᱨ ᱦᱚᱸᱭ ᱢᱟᱱᱟᱣ ᱠᱮᱫᱮᱭᱟ, ᱵᱮᱝᱜᱚᱞ ᱥᱚᱨᱠᱟᱨ ᱦᱚᱸᱭ ᱢᱟᱱᱟᱣ ᱠᱮᱫᱮᱭᱟ, ᱡᱷᱟᱲᱠᱷᱚᱸᱰ ᱥᱚᱨᱠᱟᱨ ᱦᱚᱸᱭ ᱢᱟᱱᱟᱣ ᱠᱮᱫᱮᱭᱟ᱾ ᱡᱩᱫᱤ ᱟᱡ ᱮ ᱢᱟᱱᱟᱣᱮ ᱠᱟᱱᱟ, ᱮᱱᱠᱷᱟᱱ ᱫᱚ ᱯᱟᱹᱨᱥᱤ ᱯᱚᱦᱟ ᱯᱚᱛᱚᱵ ᱮ ᱯᱟᱲᱦᱟᱣ ᱢᱟ᱾ ᱯᱟᱹᱨᱥᱤ ᱯᱚᱦᱟ ᱯᱚᱛᱚᱵ ᱨᱮ 12 ᱪᱟᱸᱫᱚ ᱨᱮᱱᱟᱜ ᱠᱟᱛᱷᱟᱭ ᱯᱟᱲᱦᱟᱣ ᱢᱟ᱾ ᱚᱸᱰᱮ ᱜᱮ ᱚᱞ ᱟᱠᱟᱱᱟ, ᱤᱧ ᱫᱚ ᱪᱮᱫᱟᱜ ᱮᱢ ᱠᱩᱞᱤᱭᱤᱧᱟ, ᱜᱩᱨᱩ ᱜᱚᱢᱠᱮ ᱜᱮ ᱠᱩᱞᱤᱭᱮ ᱢᱮ᱾ ᱡᱩᱫᱤ ᱚᱞᱚᱜ ᱦᱚᱲ ᱠᱟᱱᱟᱢ, ᱪᱮᱫ ᱟᱠᱟᱜ ᱟᱢ, ᱚᱞ ᱪᱤᱠᱤ ᱛᱮ ᱚᱞᱚᱜ ᱮᱢ ᱵᱟᱰᱟᱭᱟ, ᱮᱱᱠᱷᱟᱱ ᱫᱚ ᱚᱱᱟ ᱯᱚᱛᱚᱵ ᱯᱟᱲᱦᱟᱣ ᱢᱮ᱾ ᱚᱱᱟ ᱯᱟᱹᱨᱥᱤ ᱯᱚᱦᱟ ᱯᱚᱛᱚᱵ ᱨᱮ ᱟᱵᱚ ᱤᱨᱟᱹᱞ ᱥᱟᱦᱴᱟ ᱨᱮ ᱚᱞ ᱟᱠᱟᱱᱟ, ᱚᱸᱰᱮ ᱯᱟᱲᱦᱟᱣ ᱢᱟᱭ ᱟᱨᱮ ᱪᱮᱫᱚᱜ ᱢᱟ᱾ ᱪᱤᱠᱟᱹᱛᱮ ᱩᱱᱟᱹᱜ ᱢᱟᱨᱟᱝ ᱢᱟᱥᱴᱚᱨ ᱫᱚᱞᱤᱧ ᱵᱟᱝ ᱠᱟᱱᱟ, ᱵᱚᱭᱦᱟ, ᱠᱷᱟᱹᱞᱤ ᱞᱟᱹᱭ ᱜᱮᱞᱤᱧ ᱞᱟᱹᱭᱟᱭ ᱠᱟᱱᱟ᱾ ᱮᱸᱰᱮ ᱟᱢ ᱤᱱᱟᱹ ᱯᱟᱲᱦᱟᱣ ᱢᱮᱥᱮ, ᱪᱮᱫᱟᱢ, ᱟᱢ ᱛᱮᱜᱮᱢ ᱞᱟᱹᱭ ᱠᱚᱣᱟ ᱵᱚᱸᱜᱟ ᱠᱚᱠᱚ ᱚᱠᱚᱭ ᱠᱟᱱᱟ, ᱵᱚᱸᱜᱟ ᱠᱚ ᱥᱚᱫᱚᱨ ᱠᱚᱣᱟ ᱪᱮ ᱵᱟᱠᱚ ᱥᱚᱫᱚᱨ ᱠᱚᱣᱟ᱾ ᱤᱧ ᱪᱮᱫᱟᱜ ᱤᱧ ᱫᱚᱥᱚᱜᱼᱟ? ᱜᱩᱨᱩ ᱜᱚᱢᱠᱮ ᱫᱚᱥᱮ ᱜᱚᱜ ᱴᱷᱤᱠ ᱟᱠᱟᱜᱼᱟ᱾ ᱚᱱᱟᱛᱮ ᱟᱢ ᱡᱩᱫᱤ ᱪᱮᱫᱟᱜ ᱵᱟᱵᱚ ᱥᱚᱫᱚᱨᱟ, ᱪᱮᱫᱟᱜ ᱵᱟᱵᱚ ᱞᱟᱹᱭ ᱟᱠᱚᱣᱟ, ᱪᱮᱫᱟᱜ ᱵᱟᱵᱚ ᱢᱟᱱᱮ ᱵᱟᱠᱷᱮᱬ ᱵᱟᱵᱚᱱ ᱯᱟᱵᱽᱞᱤᱠᱮᱜᱼᱟ? ᱟᱨᱮ ᱵᱷᱟᱹᱭ, ᱜᱩᱨᱩ ᱜᱚᱢᱠᱮ ᱯᱟᱹᱨᱥᱤ ᱯᱚᱦᱟ ᱯᱚᱛᱚᱵ ᱯᱟᱲᱦᱟᱣ ᱢᱮ, ᱥᱟᱦᱴᱟ 8᱾ ᱵᱟᱥ, ᱟᱢᱟᱜ ᱠᱚᱥᱪᱮᱱ ᱨᱮ ᱮᱱᱥᱟᱨ ᱫᱚ ᱟᱢᱜᱤᱧ ᱞᱟᱹᱭᱟᱫ ᱢᱮᱭᱟ᱾ ᱵᱩᱭ ᱠᱚ ᱟᱹᱰᱤ ᱯᱮ ᱟᱹᱠᱷᱨᱤᱧᱮᱜᱼᱟ, ᱧᱮᱞ ᱟᱠᱟᱫ ᱯᱮᱭᱟ᱾ ᱵᱟᱰᱟᱭ ᱟᱠᱟᱫᱟᱹᱧ, ᱜᱚᱴᱟ ᱟᱢᱜᱮᱢ ᱞᱟᱹᱭ ᱟᱹᱪᱩᱨᱮᱜᱼᱟ, ᱜᱚᱴᱟ ᱦᱟᱸᱰᱮ ᱠᱚ ᱵᱩᱦᱤ ᱯᱚᱛᱚᱵ ᱧᱟᱢᱚᱜ ᱠᱟᱱᱟ, ᱦᱚᱸ ᱵᱩᱦᱤ ᱯᱚᱛᱚᱵ ᱧᱟᱢᱚᱜ ᱠᱟᱱᱟ, ᱟᱨ ᱯᱟᱹᱨᱥᱤ ᱯᱚᱦᱟ ᱵᱩᱦᱤ ᱯᱚᱛᱚᱵ ᱧᱟᱢᱚᱜ ᱠᱟᱱ ᱠᱷᱟᱱ ᱟᱢ ᱢᱟᱲᱟᱝ ᱯᱟᱲᱦᱟᱣ ᱢᱮ᱾ ᱟᱢ ᱯᱟᱲᱦᱟᱣ ᱢᱮ ᱟᱨ ᱚᱱᱟ ᱯᱚᱨᱮ ᱟᱢ ᱞᱟᱹᱭ ᱨᱤᱯᱞᱟᱭ ᱮᱢ ᱠᱷᱟᱱᱮᱢ ᱮᱢ ᱫᱟᱲᱮᱭᱟᱹᱧᱟ᱾ ᱤᱧ ᱫᱚ ᱠᱳᱱᱳ ᱤᱭᱟᱹ ᱫᱚ ᱵᱟᱢ ᱤᱢᱟᱹᱧ ᱨᱮᱦᱚᱸ ᱤᱧ ᱫᱚ ᱠᱳᱱᱳ ᱫᱚᱨᱠᱟᱨ ᱫᱚ ᱵᱟᱹᱱᱩᱜ ᱟᱹᱱᱤᱡ᱾ ᱟᱢ ᱞᱮᱠᱟᱱᱟᱜ ᱦᱚᱲᱟᱜ ᱫᱚ ᱩᱱᱟᱹᱜ ᱩᱛᱟᱹᱨ ᱫᱚ ᱵᱟᱹᱧ ᱫᱚᱨᱠᱟᱨᱚᱜ ᱠᱟᱱᱟ᱾ ᱠᱤᱱᱛᱩ ᱯᱟᱲᱦᱟᱣ ᱠᱟᱛᱮ ᱪᱮᱫ ᱢᱮ, ᱜᱩᱨᱩ ᱜᱚᱢᱠᱮ ᱪᱮᱫ ᱮ ᱢᱮᱱ ᱟᱠᱟᱫᱼᱟ᱾ ᱟᱨ ᱵᱟᱢ ᱢᱟᱱᱟᱣᱮ ᱠᱷᱟᱱ ᱜᱩᱨᱩ ᱜᱚᱢᱠᱮ, ᱮᱱᱠᱷᱟᱱ ᱫᱚ ᱱᱟᱦᱟᱜ ᱵᱟᱭ ᱨᱚᱲᱚᱜᱚᱜᱼᱟ᱾ ᱜᱩᱨᱩ ᱜᱚᱢᱠᱮ ᱢᱟᱱᱟᱣᱮ ᱢᱮ, ᱪᱮᱫ ᱮ ᱢᱮᱱ ᱟᱠᱟᱫᱼᱟ᱾ ᱮᱠᱮᱵᱟᱨᱮ ᱱᱚᱣᱟ ᱥᱟᱶᱛᱮ ᱱᱚᱣᱟ ᱠᱚ ᱤᱫᱤ ᱠᱟᱛᱮᱫ ᱜᱮ ᱦᱟᱸᱜ ᱡᱟᱦᱟᱸ ᱞᱮᱠᱟᱱᱟᱜ ᱟᱨ ᱠᱩᱠᱞᱤ ᱢᱟ ᱦᱟᱸᱜ ᱵᱟᱠᱚ ᱫᱚᱦᱚ ᱟᱠᱟᱫᱟ᱾ ᱟᱨ ᱛᱟᱭᱚᱢ ᱫᱟᱨᱟᱢ ᱱᱚᱣᱟ ᱜᱤᱧ ᱱᱮᱦᱚᱨᱚᱜᱼᱟ, ᱡᱩᱫᱤ ᱠᱩᱠᱞᱤ ᱯᱮ ᱫᱚᱦᱚᱭᱟ, ᱯᱚᱭᱮᱱᱴ ᱴᱩ ᱯᱚᱭᱮᱱᱴ ᱫᱚᱦᱚᱭ ᱛᱟᱯᱮ, ᱡᱮ ᱱᱚᱣᱟ ᱱᱚᱣᱟ ᱠᱩᱠᱞᱤ ᱛᱟᱦᱮᱱ ᱠᱟᱱᱟ᱾ ᱩᱱᱟᱹᱜ ᱚᱡᱚᱛᱷᱟ 1 ᱜᱷᱚᱱᱴᱟ ᱵᱷᱤᱰᱤᱭᱳ ᱛᱮᱭᱟᱨ ᱠᱟᱛᱮ ᱠᱳᱱᱳ ᱞᱟᱵᱷ ᱵᱟᱹᱪᱩᱜ ᱟᱱᱟ, ᱪᱮᱫᱟᱜ ᱥᱮ ᱠᱩᱠᱞᱤ ᱜᱮ ᱵᱟᱹᱪᱩᱜ ᱛᱟᱯᱮᱭᱟ ᱚᱱᱟ ᱵᱷᱤᱰᱤᱭᱳ ᱨᱮ, ᱟᱨ ᱡᱩᱠᱛᱤ ᱢᱚᱛᱚ ᱠᱟᱛᱷᱟ ᱜᱮ ᱵᱟᱹᱪᱩᱜ ᱛᱟᱯᱮᱭᱟ᱾ ᱥᱩᱫᱷᱩ ᱱᱚᱣᱟ ᱜᱤᱧ ᱱᱮᱦᱚᱨ ᱟᱯᱮᱭᱟ, ᱡᱩᱫᱤ ᱟᱯᱮ ᱮᱱᱠᱷᱟᱱ ᱠᱩᱠᱞᱤ ᱯᱮ ᱫᱚᱦᱚᱭᱟ, ᱯᱚᱭᱮᱱᱴ ᱴᱩ ᱯᱚᱭᱮᱱᱴ ᱫᱚᱦᱚᱭ ᱯᱮ, ᱚᱱᱟ ᱥᱟᱵ ᱨᱟᱠᱟᱵ ᱨᱮᱱᱟᱜ ᱫᱟᱭᱤᱵᱷᱟᱨ ᱤᱧ᱾ ᱟᱨ ᱡᱩᱫᱤ ᱟᱯᱮ ᱥᱟᱹᱨᱤᱜᱮ ᱚᱱᱠᱟ ᱢᱟᱱᱮ ᱠᱩᱠᱞᱤ ᱨᱮ ᱛᱮᱞᱟ ᱮᱢ ᱥᱟᱱᱟᱭᱮᱫ ᱯᱮᱭᱟ, ᱛᱟᱦᱚᱞᱮ ᱦᱤᱡᱩᱜ ᱛᱟᱵᱚᱱ ᱯᱮ ᱡᱩᱠᱛᱤ ᱛᱚᱨᱠᱚ ᱨᱮ, ᱮᱱᱠᱷᱟᱱ ᱜᱮ ᱦᱟᱸᱜ ᱵᱟᱲᱟᱭᱚᱜᱼᱟ᱾ ᱢᱩᱪᱟᱹᱫ ᱨᱮ ᱱᱤᱞᱚᱢᱚᱱᱤ ᱜᱚᱢᱠᱮ, ᱪᱮᱫ ᱢᱮᱥᱮᱡᱽ ᱵᱤᱱ ᱮᱢᱟ ᱠᱚᱣᱟ ᱫᱤᱥᱚᱢ ᱦᱚᱲ ᱠᱚ? ᱛᱮᱦᱮᱧᱟᱜ ᱡᱟᱦᱟᱸ ᱞᱮᱠᱟ ᱱᱟᱭᱠᱮ ᱤᱫᱤ ᱠᱟᱛᱮ ᱵᱚᱱ ᱠᱟᱛᱷᱟᱭᱮᱱᱟ, ᱱᱟᱭᱠᱮᱭᱟᱜ ᱠᱨᱟᱭᱴᱮᱨᱤᱭᱟ ᱠᱚ ᱠᱟᱛᱮ ᱵᱚᱱ ᱠᱟᱛᱷᱟᱭᱮᱱᱟ, ᱮᱱᱠᱷᱟᱱ ᱱᱚᱣᱟ ᱠᱚ ᱤᱫᱤ ᱠᱟᱛᱮ, ᱢᱟᱥᱮ ᱫᱤᱥᱚᱢ ᱱᱟᱭᱠᱮ ᱤᱫᱤ ᱠᱟᱛᱮ ᱦᱚᱸᱵᱚᱱ ᱠᱟᱛᱷᱟᱭᱮᱱᱟ, ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱫᱤᱥᱚᱢ ᱦᱚᱲ ᱠᱚ? ᱢᱩᱪᱟᱹᱫ ᱨᱮ ᱱᱟᱦᱟᱜ ᱱᱤᱱᱟᱹᱜ ᱠᱟᱛᱷᱟ ᱞᱤᱧ ᱢᱮᱱᱟ ᱡᱮ ᱟᱵᱚ ᱛᱮᱦᱮᱧ ᱡᱟᱦᱟᱸ ᱱᱟᱭᱠᱮ ᱠᱟᱛᱷᱟ ᱵᱚ ᱜᱟᱯᱟᱞᱢᱟᱨᱟᱣ ᱮᱱᱟ, ᱱᱚᱣᱟ ᱫᱤᱥᱚᱢ ᱫᱷᱟᱹᱨᱛᱤ ᱨᱮᱫᱚ ᱟᱵᱚ ᱡᱟᱹᱛᱤ ᱨᱮᱱ ᱦᱚᱲ ᱥᱟᱢᱴᱟᱣ ᱨᱮᱭᱟᱜ ᱫᱚ ᱟᱵᱚ ᱡᱩᱫᱤ ᱯᱮᱭᱟ ᱱᱟᱭᱠᱮ ᱵᱚ ᱢᱮᱦᱱᱚᱛ ᱠᱚᱣᱟ, ᱢᱤᱫᱴᱟᱝ ᱫᱚ ᱱᱟᱦᱟᱜ ᱮᱱᱟᱝ ᱨᱮᱜᱮ ᱞᱤᱧ ᱞᱟᱹᱭ ᱠᱮᱫ, ᱚᱱᱟ ᱞᱤᱧ ᱫᱚᱦᱲᱟ ᱧᱚᱜᱮᱜᱼᱟ, ᱚᱱᱟ ᱠᱟᱛᱷᱟ ᱜᱮ ᱱᱟᱦᱟᱜ ᱞᱤᱧ ᱞᱟᱹᱭ ᱟᱠᱚᱣᱟ ᱡᱮ ᱚᱲᱟᱜ ᱨᱮᱱ ᱡᱟᱦᱟᱸ ᱱᱟᱭᱠᱮ ᱱᱟᱦᱟᱜ ᱡᱚᱛᱚ ᱦᱚᱲ ᱜᱮ ᱚᱲᱟᱜ ᱨᱮᱜᱮ ᱟᱵᱚ ᱦᱟᱺᱰᱤ ᱠᱚᱵᱚ ᱵᱚᱸᱜᱟᱭᱮᱜᱼᱟ ᱟᱨ ᱯᱚᱨᱚᱵᱽ ᱯᱩᱱᱟᱹᱭ ᱨᱮᱵᱚ ᱵᱚᱸᱜᱟᱭᱮᱜᱼᱟ ᱟᱹᱰᱤ ᱞᱮᱠᱟᱱᱟᱜ, ᱡᱟᱦᱟᱸ ᱜᱮ ᱱᱟᱦᱟᱜ ᱟᱵᱚ ᱚᱲᱟᱜ ᱨᱮ ᱵᱚᱸᱜᱟ ᱛᱟᱵᱚᱱ ᱢᱮᱱᱟᱜᱼᱟ, ᱚᱱᱟ ᱦᱚᱸ ᱱᱟᱭᱠᱮ ᱱᱤᱨᱵᱟᱨᱟᱱ ᱦᱚᱲ ᱞᱮᱠᱟ ᱛᱮᱜᱮ ᱱᱟᱭᱠᱮ ᱞᱮᱠᱟ ᱵᱚᱸᱜᱟ ᱞᱮᱠᱷᱟᱱ ᱜᱮ ᱟᱵᱚ ᱫᱚ ᱚᱲᱟᱜ ᱠᱷᱚᱱ ᱦᱚᱸ ᱡᱟᱦᱟᱸ ᱛᱤᱱᱟᱹᱜ ᱜᱮ ᱦᱤᱥᱟᱹᱵᱟᱹᱫᱤ ᱨᱩᱣᱟᱹ ᱨᱟᱵᱟᱝ ᱟᱹᱰᱤ ᱜᱟᱱ ᱟᱵᱚᱣᱟᱜ ᱵᱚᱸᱜᱟ ᱵᱩᱨᱩ ᱨᱮ ᱪᱮᱛᱟᱱ ᱨᱮ ᱡᱟᱦᱟᱸ ᱢᱮᱱᱟᱜᱼᱟ, ᱱᱚᱣᱟ ᱛᱮᱜᱮ ᱵᱚ ᱫᱟᱨᱟᱢᱚᱜᱼᱟ᱾ ᱟᱨ ᱟᱵᱚ ᱦᱚᱸ ᱱᱤᱨᱵᱟᱨ ᱵᱚ ᱛᱟᱦᱮᱸ ᱞᱮᱱ ᱠᱷᱟᱱ ᱜᱮ ᱟᱵᱚᱣᱟᱜ ᱡᱟᱦᱟᱸ ᱜᱮ ᱡᱤᱣᱤ ᱦᱚᱲᱢᱚ ᱨᱮᱱᱟᱜ ᱥᱩᱥᱟᱹᱨ ᱢᱟᱨᱥᱟᱞ ᱱᱟᱯᱟᱭ ᱛᱮᱵᱚ ᱛᱟᱦᱮᱱᱟ᱾ ᱮᱱᱠᱷᱟᱱ ᱜᱮ ᱟᱵᱚ ᱰᱟᱹᱱ ᱵᱷᱩᱛ ᱵᱟᱠᱚ ᱡᱚᱢ ᱵᱚᱱᱟ, ᱟᱨ ᱮᱱᱠᱷᱟᱱ ᱜᱮ ᱟᱵᱚᱨᱮᱱ ᱟᱹᱜᱤᱞ ᱦᱟᱯᱲᱟᱢ ᱠᱚᱠᱚ ᱩᱢᱩᱞ ᱟᱵᱚᱱᱟ᱾ ᱡᱟᱦᱟᱸ ᱤᱫᱤ ᱠᱟᱛᱮ ᱛᱮᱦᱮᱧ ᱱᱚᱣᱟ ᱫᱤᱥᱚᱢ ᱨᱮ ᱟᱵᱚᱨᱮᱱ ᱦᱚᱲ ᱠᱚ ᱮᱴᱟᱜ ᱫᱷᱚᱨᱚᱢ ᱫᱚ ᱟᱫᱚ ᱵᱟᱵᱚ ᱪᱟᱞᱟᱜᱼᱟ᱾ ᱢᱮᱱᱠᱷᱟᱱ ᱱᱩᱠᱩ ᱡᱟᱦᱟᱸ ᱛᱤᱱᱟᱹᱜ ᱱᱟᱭᱠᱮ ᱠᱚ ᱟᱵᱚᱣᱟᱜ ᱚᱲᱟᱜ ᱫᱩᱣᱟᱹᱨ ᱨᱮᱭᱟᱜ, ᱵᱟᱠᱷᱟᱱ ᱟᱵᱚᱨᱮᱱ ᱚᱲᱟᱜ ᱨᱮᱱ ᱦᱚᱲ ᱠᱚ ᱵᱚᱸᱜᱟ ᱵᱩᱨᱩ ᱵᱟᱵᱚ ᱡᱚᱛᱷᱟᱛᱮᱫ ᱠᱷᱟᱹᱛᱤᱨ ᱛᱮᱜᱮ ᱛᱮᱦᱮᱧ ᱟᱵᱚ ᱫᱚ ᱟᱹᱰᱤ ᱞᱮᱠᱟᱱ ᱱᱟᱲᱟ ᱯᱤᱲᱟᱹ ᱧᱟᱢ ᱟᱵᱚᱱ ᱠᱟᱱᱟ᱾ ᱟᱵᱚ ᱮᱴᱟᱜ ᱚᱡᱷᱟ ᱥᱚᱠᱟ ᱴᱷᱮᱱ ᱵᱚ ᱫᱟᱹᱲᱮᱜᱼᱟ ᱟᱨ ᱟᱹᱰᱤ ᱞᱮᱠᱟ ᱵᱚ ᱟᱡᱟᱨ ᱵᱮᱢᱟᱨᱚᱜ ᱠᱟᱱᱟ, ᱟᱹᱰᱤ ᱞᱮᱠᱟ ᱵᱚ ᱵᱟᱹᱲᱤᱡᱚᱜ ᱠᱟᱱᱟ᱾ ᱚᱱᱟᱛᱮ ᱟᱵᱚᱭᱤᱡ ᱜᱩᱨᱩ ᱜᱚᱢᱠᱮ ᱱᱚᱣᱟ ᱠᱟᱛᱷᱟᱭ ᱢᱮᱱ ᱞᱮᱜᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮ ᱧᱮᱞ ᱢᱮ᱾ ᱮᱱᱠᱷᱟᱱ ᱱᱚᱰᱮ ᱫᱚ ᱴᱷᱟᱹᱣᱠᱟᱹ ᱠᱟᱛᱷᱟ ᱜᱩᱨᱩ ᱜᱚᱢᱠᱮ ᱢᱮᱱ ᱟᱠᱟᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ᱾ ᱮᱱᱠᱷᱟᱱ ᱟᱢᱟᱜ ᱚᱲᱟᱜ ᱫᱚ ᱚᱠᱟ ᱠᱟᱱᱟ? ᱟᱢᱟᱜ ᱚᱲᱟᱜ ᱨᱮᱭᱟᱜ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱢᱮᱱᱠᱷᱟᱱ ᱚᱲᱟᱜ ᱫᱩᱣᱟᱹᱨ ᱧᱮᱞ ᱥᱟᱶᱛᱮ ᱟᱢᱟᱜ ᱟᱹᱥᱩᱞᱚᱜ, ᱟᱢᱟᱜ ᱚᱞᱚᱜ ᱯᱟᱲᱦᱟᱣ, ᱟᱢᱨᱮᱱ ᱜᱤᱫᱽᱨᱟᱹ ᱯᱤᱫᱽᱨᱟᱹ, ᱟᱢᱨᱮᱱ ᱵᱚᱭᱦᱟ ᱢᱤᱥᱨᱟ, ᱟᱢᱨᱮᱱ ᱵᱟᱯᱞᱟ ᱵᱤᱦᱟ, ᱟᱢᱨᱮᱱ ᱪᱷᱩᱛ ᱪᱷᱟᱹᱴᱭᱟᱹᱨ, ᱡᱟᱦᱟᱸ ᱛᱤᱱᱟᱹᱜ ᱜᱮ ᱱᱟᱦᱟᱜ, ᱡᱟᱦᱟᱸ ᱞᱮᱠᱟᱱᱟᱜ ᱜᱮ ᱠᱟᱹᱢᱤ ᱢᱮᱱᱟᱜ, ᱚᱱᱟ ᱫᱚ ᱱᱤᱨᱵᱟᱨ ᱛᱮ ᱟᱨ ᱱᱟᱯᱟᱭ ᱛᱮ ᱱᱟᱭᱠᱮ ᱞᱮᱠᱟᱛᱮᱢ ᱠᱟᱹᱢᱤ ᱞᱮ ᱮᱱᱟᱝ ᱚᱲᱟᱜ ᱫᱩᱣᱟᱹᱨ ᱥᱟᱢᱴᱟᱣᱜᱼᱟ᱾ ᱟᱨ ᱩᱱᱠᱩ ᱦᱟᱯᱲᱟᱢ ᱵᱚᱸᱜᱟ ᱤᱫᱤ ᱠᱟᱛᱮ ᱜᱮ ᱚᱱᱟ ᱚᱲᱟᱜ ᱫᱩᱣᱟᱹᱨᱮᱢ ᱛᱟᱦᱮᱱ ᱠᱷᱟᱱ, ᱟᱢ ᱫᱚ ᱚᱱᱟ ᱚᱲᱟᱜ ᱫᱩᱣᱟᱹᱨ ᱨᱮ ᱡᱟᱦᱟᱸ ᱞᱮᱠᱟᱱ ᱜᱮ ᱠᱩᱞ ᱵᱟᱱᱟ ᱦᱩᱭᱩᱜ, ᱡᱟᱦᱟᱸ ᱞᱮᱠᱟ ᱵᱤᱧ ᱠᱤᱫᱤᱧ ᱦᱩᱭᱩᱜ, ᱡᱟᱦᱟᱸ ᱞᱮᱠᱟᱱ ᱴᱷᱮᱨ ᱵᱚᱡᱚᱨ ᱠᱷᱚᱱᱮᱢ ᱵᱟᱧᱪᱟᱣᱜᱼᱟ ᱟᱨ ᱡᱤᱣᱤ ᱦᱚᱸ ᱱᱟᱯᱟᱭ ᱜᱮ ᱛᱟᱦᱮᱱᱟ᱾ ᱛᱚᱵᱮ ᱱᱚᱣᱟ ᱨᱮᱱᱟᱜ ᱡᱟᱦᱟᱸ ᱛᱤᱱᱟᱹᱜ ᱜᱮ ᱵᱩᱜᱤ ᱵᱟᱹᱲᱤᱡ, ᱚᱱᱟ ᱞᱟᱹᱜᱤᱫ ᱛᱮᱫᱚ ᱜᱩᱥᱴᱤ ᱱᱟᱭᱠᱮ ᱠᱚ ᱢᱮᱱᱟᱜ ᱟᱠᱟᱫ ᱠᱚᱣᱟ᱾ ᱛᱮᱦᱮᱧ ᱜᱩᱥᱴᱤ ᱠᱚ ᱡᱟᱦᱟᱸ ᱟᱹᱛᱩ ᱫᱤᱥᱚᱢ ᱨᱮᱠᱚ ᱛᱟᱦᱮᱱ ᱠᱟᱱᱟ, ᱱᱩᱠᱩ ᱜᱩᱥᱴᱤ ᱠᱚᱫᱚ ᱛᱮᱦᱮᱧ ᱜᱩᱥᱴᱤ ᱱᱟᱭᱠᱮ ᱵᱚ ᱡᱟᱦᱟᱸ ᱵᱚ ᱥᱟᱵ ᱠᱟᱭ ᱠᱟᱱᱟ, ᱩᱱᱤ ᱱᱟᱭᱠᱮ ᱟᱱ ᱛᱮᱜᱮ ᱡᱟᱦᱟᱸ ᱡᱟᱦᱟᱸ ᱚᱲᱟᱜ ᱠᱚᱨᱮ ᱡᱟᱦᱟᱱᱟᱜ ᱵᱩᱜᱤ ᱵᱟᱹᱲᱤᱡ, ᱚᱱᱟ ᱦᱚᱸᱠᱚ ᱛᱩᱞᱟᱹ ᱢᱟᱢᱞᱟᱭᱟ᱾ ᱚᱱᱟ ᱥᱟᱶᱛᱮ ᱡᱟᱦᱟᱸ ᱜᱩᱥᱴᱤ ᱨᱮ ᱟᱠᱚᱣᱟᱜ ᱡᱟᱦᱟᱸ ᱛᱤᱱᱟᱹᱜ ᱜᱮ ᱱᱟᱦᱟᱜ ᱚᱲᱟᱜ ᱵᱚᱸᱜᱟ ᱢᱮᱱᱟᱜ, ᱜᱚᱲᱟ ᱵᱚᱸᱜᱟ ᱢᱮᱱᱟᱜ, ᱟᱨ ᱵᱟᱝ ᱴᱟᱺᱰᱤ ᱵᱚᱸᱜᱟ, ᱡᱟᱦᱟᱸ ᱜᱮ ᱱᱟᱦᱟᱜ ᱵᱩᱱᱩᱢ ᱫᱟᱱᱟᱝ ᱵᱚᱸᱜᱟ ᱠᱚ ᱢᱮᱱᱟᱜ, ᱱᱚᱣᱟ ᱵᱚᱸᱜᱟ ᱫᱚ ᱜᱩᱥᱴᱤ ᱱᱟᱭᱠᱮ ᱜᱮ ᱥᱟᱢᱵᱲᱟᱣᱟᱭ᱾ ᱩᱱᱤᱭᱟᱱ ᱛᱮᱜᱮ ᱡᱟᱦᱟᱸ ᱛᱤᱱᱟᱹᱜ ᱜᱮ ᱵᱟᱦᱨᱮ ᱨᱮᱱᱟᱜ ᱦᱚᱭ ᱦᱤᱸᱥᱤᱫ, ᱚᱱᱟ ᱜᱩᱥᱴᱤ ᱪᱮᱛᱟᱱ ᱨᱮ, ᱚᱱᱟ ᱚᱲᱟᱜ ᱪᱮᱛᱟᱱ ᱨᱮ, ᱚᱱᱟ ᱪᱮᱛᱟᱱ ᱨᱮ ᱡᱟᱦᱟᱸ ᱞᱮᱠᱟᱱᱟᱜ ᱮᱴᱠᱮᱴᱚᱬᱮ ᱜᱮ, ᱩᱱᱤ ᱫᱚ ᱚᱱᱟ ᱜᱮ ᱥᱟᱢᱵᱲᱟᱣᱟᱭ᱾ ᱩᱱᱠᱩ ᱫᱚ ᱡᱚᱢᱟᱜ ᱧᱩᱣᱟᱜ ᱠᱷᱚᱱ ᱟᱨ ᱥᱮᱸᱫᱽᱨᱟ ᱠᱟᱨᱠᱟ ᱠᱷᱚᱱ ᱟᱨ ᱡᱟᱦᱟᱸ ᱞᱮᱠᱟᱱᱟᱜ ᱜᱮ ᱮᱴᱠᱮᱴᱚᱬᱮ ᱵᱟᱹᱲᱤᱡᱟᱜ ᱠᱚ ᱢᱮᱱᱟᱜ, ᱱᱚᱣᱟ ᱠᱚᱫᱚ ᱥᱚᱡᱷᱮᱭᱟ ᱩᱱᱤ ᱜᱮ᱾ ᱚᱱᱟ ᱥᱟᱶᱛᱮ ᱡᱟᱦᱟᱸ ᱱᱟᱦᱟᱜ ᱱᱟᱭᱠᱮ ᱠᱟᱛᱷᱟ ᱮᱱᱟᱱ ᱨᱮ ᱢᱤᱫᱴᱟᱝ ᱵᱚ ᱢᱮᱱ ᱠᱮᱜᱼᱟ, ᱛᱮᱦᱮᱧ ᱜᱚᱨᱟᱢ ᱨᱤᱱ ᱱᱟᱭᱠᱮ ᱡᱟᱦᱟᱸᱭ ᱠᱚ ᱛᱟᱦᱮᱱ ᱠᱟᱱᱟ, ᱱᱩᱠᱩ ᱱᱟᱭᱠᱮ ᱟᱱ ᱛᱮᱜᱮ ᱟᱹᱛᱩ ᱜᱚᱨᱟᱢ ᱡᱚᱛᱚᱣᱟᱜ ᱛᱟᱦᱮᱱ ᱠᱟᱱᱟ ᱟᱨ ᱩᱱᱠᱩ ᱟᱱ ᱛᱮᱜᱮ ᱟᱹᱛᱩ ᱫᱤᱥᱚᱢ ᱨᱮ ᱡᱚᱛᱚᱣᱟᱜ ᱵᱩᱜᱤᱜ ᱠᱟᱱᱟ ᱟᱨ ᱟᱹᱛᱩ ᱫᱤᱥᱚᱢ ᱨᱮᱭᱟᱜ ᱵᱩᱜᱤ ᱞᱟᱹᱜᱤᱫ ᱛᱮ ᱩᱱᱠᱩᱣᱟᱜ ᱦᱚᱸ ᱡᱚᱛᱚᱣᱟᱜ ᱫᱟᱭᱤᱛᱛᱚ ᱛᱟᱦᱮᱱ ᱠᱟᱱᱟ᱾ ᱚᱱᱟᱛᱮ ᱱᱩᱠᱩ ᱡᱟᱦᱟᱸ ᱛᱤᱱ ᱡᱚᱦᱚᱜ ᱯᱮᱭᱟ ᱱᱟᱭᱠᱮ ᱟᱹᱛᱩ ᱫᱤᱥᱚᱢ ᱵᱟᱠᱚ ᱥᱟᱢᱵᱲᱟᱣᱟ, ᱟᱹᱛᱩ ᱫᱤᱥᱚᱢ ᱵᱟᱠᱚ ᱧᱮᱞᱟ, ᱟᱹᱛᱩ ᱫᱤᱥᱚᱢ ᱨᱮ ᱠᱟᱛᱷᱟ ᱴᱷᱤᱠ ᱵᱟᱭ ᱛᱟᱦᱮᱱᱟ, ᱱᱮᱭᱟᱭ ᱞᱮᱠᱟᱛᱮ ᱵᱟᱠᱚ ᱠᱟᱹᱢᱤᱭᱟ, ᱩᱱ ᱵᱷᱳᱨ ᱫᱚ ᱟᱵᱚ ᱟᱹᱛᱩ ᱫᱤᱥᱚᱢ ᱨᱤᱱ ᱡᱟᱹᱛᱤ ᱨᱤᱱ ᱵᱤᱨᱟᱹᱫ ᱨᱤᱱ ᱵᱚᱭᱦᱟ ᱠᱚᱫᱚ ᱮᱴᱟᱜ ᱡᱟᱹᱛᱤ ᱫᱷᱚᱨᱚᱢ ᱥᱮᱫ ᱜᱮ ᱟᱨ ᱵᱟᱦᱨᱮ ᱥᱮᱫ ᱠᱚ ᱪᱟᱞᱟᱜᱼᱟ᱾ ᱚᱱᱟ ᱛᱮᱜᱮ ᱱᱟᱦᱟᱜ ᱵᱚᱱ ᱱᱟᱲᱟ ᱯᱤᱲᱟᱹᱜ ᱠᱟᱱ ᱠᱷᱟᱹᱛᱤᱨ ᱛᱮᱜᱮ ᱛᱮᱦᱮᱧ ᱟᱵᱚᱨᱮᱱ ᱦᱚᱲ ᱠᱚᱫᱚ ᱮᱴᱟᱜ ᱫᱷᱚᱨᱚᱢ ᱠᱚ ᱢᱟᱱᱟᱣᱮᱫᱼᱟ᱾ ᱵᱟᱠᱷᱟᱱ ᱫᱚ ᱟᱢᱟᱜ ᱨᱮᱜᱮ ᱡᱚᱛᱚᱣᱟᱜ ᱢᱮᱱᱟᱜᱼᱟ, ᱟᱢ ᱴᱷᱮᱱ ᱜᱮ ᱡᱚᱛᱚᱣᱟᱜ ᱵᱟᱧᱪᱟᱣ ᱰᱟᱦᱟᱨ ᱢᱮᱱᱟᱜᱼᱟ᱾ ᱟᱢ ᱛᱮᱜᱮᱢ ᱵᱟᱧᱪᱟᱣᱜᱼᱟ ᱟᱨ ᱮᱴᱟᱜ ᱡᱟᱹᱛᱤ, ᱮᱴᱟᱜ ᱫᱷᱚᱨᱚᱢ ᱥᱮᱫ ᱦᱚᱸ ᱵᱟᱢ ᱪᱟᱞᱟᱜᱼᱟ᱾ ᱚᱱᱟ ᱵᱟᱠᱚ ᱩᱭᱦᱟᱹᱨ ᱟᱠᱟᱫ ᱠᱟᱱ ᱠᱷᱟᱹᱛᱤᱨ ᱛᱮᱦᱮᱧ ᱟᱵᱚ ᱡᱟᱦᱟᱸ ᱜᱮ ᱟᱵᱚ ᱡᱟᱹᱛᱤ ᱨᱮᱱ ᱦᱚᱲ ᱠᱚ ᱟᱹᱰᱤ ᱜᱟᱱ ᱮᱴᱟᱜ ᱫᱷᱚᱨᱚᱢ ᱠᱚᱠᱚ ᱢᱟᱱᱟᱣ ᱟᱠᱟᱫᱼᱟ, ᱩᱱᱠᱩ ᱫᱚ ᱱᱚᱣᱟ ᱠᱚᱠᱚ ᱦᱤᱲᱤᱧ ᱟᱠᱟᱫᱼᱟ, ᱦᱮᱲᱟ ᱟᱠᱟᱫᱼᱟ ᱠᱚ ᱟᱨ ᱠᱚ ᱰᱷᱤᱞᱟᱹᱣ ᱟᱠᱟᱫᱼᱟ᱾ ᱱᱚᱣᱟ ᱠᱷᱟᱹᱛᱤᱨ ᱛᱮᱜᱮ ᱟᱵᱚᱨᱮᱱ ᱦᱚᱲ ᱫᱚ ᱠᱚ ᱵᱟᱹᱲᱤᱡ ᱟᱠᱟᱱᱟ᱾ ᱚᱱᱟ ᱛᱮᱜᱮ ᱱᱤᱛᱚᱜ ᱫᱚ ᱠᱟᱛᱷᱟ ᱵᱟᱵᱚ ᱯᱚᱴᱟᱜ ᱠᱟᱱᱟ᱾ ᱟᱨ ᱡᱟᱦᱟᱸ ᱜᱮ ᱱᱤᱛᱚᱜ ᱱᱚᱣᱟ ᱨᱮᱭᱟᱜ ᱠᱩᱠᱞᱤ ᱯᱮ ᱟᱹᱜᱩ ᱟᱠᱟᱫᱼᱟ, ᱡᱟᱦᱟᱸ ᱛᱤᱱᱟᱹᱜ ᱜᱮ ᱞᱤᱧ ᱞᱟᱹᱭ ᱠᱮᱜᱼᱟ, ᱱᱚᱣᱟ ᱠᱟᱛᱷᱟ ᱠᱚ ᱡᱚᱛᱚ ᱵᱤᱪᱟᱹᱨ ᱢᱟ᱾ ᱟᱨ ᱵᱤᱪᱟᱹᱨ ᱠᱟᱛᱮ ᱡᱟᱦᱟᱸ ᱜᱮ ᱫᱤᱥᱚᱢ ᱦᱚᱲ ᱠᱚ ᱢᱮᱱᱟᱜ ᱟᱠᱟᱫ ᱠᱚᱣᱟ, ᱱᱤᱡᱮ ᱱᱤᱡᱮᱛᱮ ᱱᱤᱡᱮᱨᱟᱜ ᱚᱲᱟᱜ ᱫᱩᱣᱟᱹᱨ ᱢᱟᱲᱟᱝ ᱥᱟᱢᱵᱲᱟᱣ ᱢᱟ, ᱱᱤᱡᱮᱨᱟᱜ ᱡᱟᱹᱛᱤ ᱥᱟᱶᱛᱟ ᱢᱟᱲᱟᱝ ᱥᱟᱢᱵᱲᱟᱣ ᱢᱟ᱾ ᱟᱨ ᱪᱤᱠᱟᱛᱮ ᱟᱵᱚ ᱵᱟᱵᱚ ᱡᱩᱢᱤᱫᱚᱜᱼᱟ, ᱟᱨ ᱪᱤᱠᱟᱛᱮ ᱟᱵᱚ ᱵᱟᱵᱚ ᱱᱟᱯᱟᱭᱚᱜᱼᱟ, ᱟᱨ ᱪᱤᱠᱟᱛᱮ ᱟᱵᱚ ᱡᱚᱛᱚ ᱞᱮᱠᱟᱱᱟᱜ ᱛᱮ ᱵᱟᱵᱚ ᱞᱟᱦᱟ ᱫᱟᱲᱮᱭᱟᱜᱼᱟ, ᱱᱚᱣᱟ ᱠᱟᱛᱷᱟ ᱢᱟ ᱥᱟᱱᱟᱢ ᱦᱚᱲ ᱴᱷᱮᱱᱤᱧ ᱫᱚᱦᱚ ᱠᱮᱜᱼᱟ᱾ ᱟᱭᱢᱟ ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣ ᱮᱱᱟ ᱛᱮᱦᱮᱧ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱡᱟᱦᱟᱸ ᱞᱮᱠᱟ ᱱᱟᱭᱠᱮ ᱤᱫᱤ ᱠᱟᱛᱮ ᱠᱟᱛᱷᱟ ᱠᱚ ᱫᱚᱦᱚ ᱞᱟᱹᱜᱤᱫ ᱛᱮ, ᱚᱱᱟ ᱥᱟᱶᱛᱮ ᱫᱤᱥᱚᱢ ᱱᱟᱭᱠᱮ, ᱚᱱᱟ ᱥᱟᱶᱛᱮ ᱡᱟᱦᱟᱸ ᱞᱮᱠᱟ ᱢᱟᱹᱡᱷᱤ ᱵᱟᱵᱟ ᱤᱫᱤ ᱠᱟᱛᱮ ᱢᱤᱫᱴᱟᱝ ᱜᱮ ᱠᱩᱠᱞᱤᱧ ᱫᱚᱦᱚᱭᱟ, ᱡᱟᱦᱟᱸ ᱞᱮᱠᱟ ᱟᱹᱵᱤᱱ ᱦᱟᱸᱜ ᱠᱤᱥᱠᱩ ᱨᱟᱡᱟᱜ ᱪᱤᱛᱟᱹᱨ ᱵᱤᱱ ᱛᱮᱭᱟᱨ ᱟᱠᱟᱫᱟ, ᱩᱱ ᱦᱤᱞᱳᱜ ᱦᱚᱸ ᱤᱧ ᱠᱩᱠᱞᱤᱧ ᱫᱚᱦᱚ ᱞᱮᱫᱟ, ᱢᱮᱱᱠᱷᱟᱱ ᱠᱩᱠᱞᱤ ᱨᱮᱱᱟᱜ ᱛᱮᱞᱟ ᱵᱟᱝ ᱤᱧ ᱧᱟᱢ ᱟᱠᱟᱫᱟ᱾ ᱮᱱᱠᱷᱟᱱ ᱛᱮᱦᱮᱧ ᱦᱚᱸ ᱤᱧ ᱚᱱᱟ ᱠᱩᱠᱞᱤᱧ ᱫᱚᱦᱚᱭᱮᱫᱟ, ᱡᱟᱦᱟᱸ ᱞᱮᱠᱟ ᱫᱚ ᱟᱹᱵᱤᱱ ᱠᱤᱥᱠᱩ ᱨᱟᱡᱟᱜ ᱪᱤᱛᱟᱹᱨ ᱵᱤᱱ ᱧᱟᱢ ᱟᱠᱟᱫᱟ, ᱫᱷᱮᱭᱟᱱ ᱛᱚᱯᱚᱥᱟ ᱠᱟᱛᱮ ᱥᱮ ᱠᱩᱠᱢᱩ ᱠᱟᱛᱮ, ᱵᱟᱝ ᱤᱧ ᱵᱟᱲᱟᱭᱟ᱾ ᱚᱱᱠᱟ ᱜᱮ ᱡᱟᱦᱟᱸ ᱞᱮᱠᱟ ᱠᱤᱥᱠᱩ ᱨᱟᱡᱟᱜ ᱪᱤᱛᱟᱹᱨ ᱵᱤᱱ ᱧᱟᱢ ᱟᱠᱟᱫᱟ, ᱚᱱᱠᱟ ᱜᱮ ᱠᱤᱥᱠᱩ ᱨᱟᱡᱟᱜ ᱡᱟᱦᱟᱸ ᱡᱟᱱᱟᱢ ᱢᱟᱦᱟ ᱠᱟᱱᱟ, ᱚᱱᱟ ᱦᱚᱸ ᱫᱤᱥᱚᱢ ᱦᱚᱲ ᱛᱟᱞᱟᱨᱮ ᱞᱟᱹᱭ ᱵᱩᱴᱟᱹᱭ ᱵᱤᱱ᱾ ᱫᱷᱮᱭᱟᱱ ᱛᱚᱯᱚᱥᱟ ᱠᱟᱛᱮ ᱵᱤᱱ ᱞᱟᱹᱭ ᱠᱮᱫ, ᱠᱩᱠᱢᱩ ᱛᱮᱵᱤᱱ ᱞᱟᱹᱭ ᱠᱮᱫ, ᱡᱟᱦᱟᱸ ᱞᱮᱠᱟ ᱛᱮᱜᱮ ᱛᱤᱥ ᱛᱟᱭ ᱡᱟᱱᱟᱢ ᱢᱟᱦᱟ, ᱚᱱᱟ ᱦᱚᱸ ᱞᱟᱹᱭ ᱵᱩᱴᱟᱹᱭ ᱵᱤᱱ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱱᱟ ᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱤᱡᱩᱜ ᱠᱟᱱᱟ ᱟᱨᱦᱚᱸ ᱮᱴᱟᱜ ᱱᱟᱣᱟ ᱥᱟᱛᱟᱢ ᱨᱮᱵᱚᱱ ᱧᱟᱯᱟᱢᱟ ᱦᱟᱸᱜ᱾ ᱡᱚᱦᱟᱨ᱾ ᱡᱚᱦᱟᱨ, ᱡᱚᱦᱟᱨ᱾